ᱮᱱᱮᱢᱤᱡ ᱥᱚᱱᱚᱛ ᱤᱥᱥᱚᱨ ᱵᱟᱵᱟ, ᱟᱹᱰᱤ ᱜᱩᱱᱢᱟᱱ ᱡᱚᱦᱟᱨ ᱟᱨ ᱥᱟᱨᱦᱟᱣ ᱞᱮ ᱮᱢᱟᱢ ᱠᱟᱱᱟ ᱯᱨᱚᱵᱷᱩ᱾ ᱮᱱᱛᱮ ᱛᱤᱦᱤᱧ ᱱᱚᱣᱟ ᱢᱟᱱᱛᱷᱞᱤ ᱯᱨᱮᱭᱟᱨ ᱢᱤᱴᱤᱝ ᱨᱮ ᱯᱮᱱᱮ ᱫᱤᱥᱚᱢ ᱨᱮᱱ ᱟᱢᱨᱮᱱ ᱜᱤᱫᱽᱨᱟᱹ ᱠᱚᱢ ᱡᱟᱨᱣᱟ ᱢᱤᱫ ᱦᱚᱪᱚ ᱟᱠᱟᱫ ᱞᱮᱭᱟ, ᱚᱱᱟᱛᱮ ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ᱾ ᱟᱢᱟᱜ ᱜᱮ ᱢᱟᱱ ᱟᱨ ᱴᱷᱚᱱᱚᱠ ᱟᱨ ᱥᱟᱵᱟᱥᱤ ᱦᱩᱭᱩᱜ ᱛᱟᱢᱟ ᱯᱨᱚᱵᱷᱩ᱾ ᱛᱮᱦᱮᱧᱟᱜ ᱟᱞᱮᱭᱟᱜ ᱱᱚᱣᱟ ᱠᱚᱭ ᱡᱚᱝ ᱚᱠᱛᱮ ᱨᱮ ᱯᱨᱚᱵᱷᱩ, ᱥᱟᱱᱟᱢᱟᱜ ᱞᱮᱠᱟᱱᱟᱜ ᱵᱟᱫᱷᱟ ᱵᱤᱯᱚᱛᱛᱤ ᱟᱢᱟᱜ ᱛᱤ ᱨᱮᱞᱮ ᱡᱤᱢᱟᱹᱭᱮᱫᱟ᱾ ᱡᱮᱢᱚᱱ ᱤᱞᱮᱠᱴᱨᱚᱱᱤᱠ ᱰᱤᱵᱷᱟᱭᱤᱥ, ᱟᱭᱢᱟ ᱞᱮᱠᱟᱱᱟᱜ ᱥᱚᱢᱚᱥᱥᱟ ᱦᱩᱭ ᱫᱟᱲᱮᱭᱟᱜᱼᱟ ᱯᱨᱚᱵᱷᱩ ᱱᱤᱭᱟᱹ ᱚᱠᱛᱮ, ᱢᱮᱱᱠᱷᱟᱱ ᱡᱚᱛᱚ ᱞᱮᱠᱟᱱ ᱥᱚᱢᱚᱥᱥᱟ ᱟᱢ ᱫᱚ ᱥᱚᱢᱟᱫᱷᱟᱱ ᱮᱢ ᱢᱮ᱾ ᱟᱨ ᱡᱮᱢᱚᱱ ᱢᱚᱡᱽ ᱛᱮ ᱟᱨ ᱵᱤᱱᱟᱹ ᱡᱷᱟᱢᱮᱞᱟ ᱪᱷᱟᱲᱟ ᱜᱮ ᱱᱚᱣᱟ ᱛᱮᱦᱮᱧᱟᱜ ᱢᱤᱴᱤᱝ ᱞᱮ ᱯᱩᱨᱟᱹᱣ ᱫᱟᱲᱮᱭᱟᱜ ᱟᱨ ᱞᱮ ᱟᱢ ᱥᱮᱱ ᱟᱨᱦᱚᱸ ᱰᱷᱮᱨ ᱞᱮ ᱥᱩᱨ ᱫᱟᱲᱮᱭᱟᱜ᱾ ᱛᱮᱦᱮᱧᱟᱜ ᱫᱤᱱ ᱨᱮ ᱚᱠᱚᱭ ᱠᱚᱫᱚᱢ ᱵᱟᱪᱷᱟᱣ ᱵᱷᱮᱜᱟᱨ ᱟᱠᱟᱫ ᱠᱚᱣᱟ ᱯᱨᱚᱵᱷᱩ, ᱛᱮᱦᱮᱧᱟᱜ ᱱᱚᱣᱟ ᱢᱤᱴᱤᱝ ᱨᱮ ᱯᱨᱚᱵᱷᱩ ᱠᱟᱛᱷᱟ ᱠᱚ ᱨᱚᱲᱟ, ᱠᱚᱭ ᱡᱚᱝ ᱠᱚ ᱟᱹᱭᱩᱨᱟ, ᱥᱟᱱᱟᱢ ᱠᱚ ᱟᱢᱟᱜ ᱛᱤ ᱨᱮᱞᱮ ᱡᱤᱢᱟᱹ᱾ ᱟᱢᱟᱜ ᱥᱟᱱᱟ ᱞᱮᱠᱟ ᱜᱮ ᱵᱟᱲᱮ ᱥᱟᱱᱟᱢᱟᱜ ᱦᱩᱭᱩᱜ ᱢᱟ᱾ ᱱᱤᱭᱟᱹ ᱠᱚᱭ ᱡᱚᱝ ᱟᱸᱡᱚᱢ ᱛᱟᱞᱮ ᱢᱮ, ᱡᱤᱥᱩ ᱢᱟᱹᱥᱤ ᱧᱩᱛᱩᱢ ᱛᱮ, ᱟᱢᱮᱱ᱾ ᱴᱷᱤᱠ ᱜᱮᱭᱟ, ᱱᱤᱭᱟᱹ ᱚᱠᱛᱮ ᱣᱚᱨᱥᱤᱯ ᱥᱚᱢᱚᱭ ᱠᱟᱱ ᱛᱟᱵᱚᱱᱟ᱾ ᱟᱫᱚ ᱱᱮᱯᱟᱞ ᱨᱮᱱ ᱠᱷᱚᱱ ᱴᱤᱢ ᱢᱮᱱᱟᱜ ᱠᱚᱣᱟ᱾ ᱱᱤᱭᱟᱹ ᱚᱠᱛᱮ ᱫᱚ ᱣᱚᱨᱥᱤᱯ ᱴᱟᱭᱤᱢ ᱠᱟᱱ ᱛᱟᱵᱚᱱᱟ᱾ ᱟᱹᱰᱤ ᱱᱟᱯᱟᱭ ᱥᱮᱨᱮᱧ, ᱟᱹᱰᱤ ᱪᱮᱦᱨᱟ ᱮᱢᱚᱜ ᱨᱮᱭᱟᱜ ᱢᱤᱫᱴᱮᱱ ᱥᱮᱨᱮᱧ᱾ ᱟᱭᱢᱟ ᱥᱟᱨᱦᱟᱣ ᱵᱚᱱ ᱮᱢᱟ ᱠᱚᱣᱟ ᱱᱚᱣᱟ ᱢᱚᱡᱽ ᱣᱚᱨᱥᱤᱯ ᱥᱮᱨᱮᱧ ᱧᱩᱛᱩᱢ ᱛᱮ᱾ ᱛᱚ ᱫᱮᱞᱟ ᱵᱚᱱ ᱟᱨᱦᱚᱸ ᱞᱟᱦᱟ ᱥᱮᱫ ᱵᱚᱱ ᱪᱟᱞᱟᱜᱼᱟ᱾ ᱱᱤᱭᱟᱹ ᱚᱠᱛᱮ ᱤᱧ ᱱᱮᱦᱚᱨᱟᱭ ᱠᱟᱱᱟ ᱟᱵᱚᱨᱮᱱ ᱛᱮᱦᱮᱧ ᱚᱠᱚᱭ ᱥᱯᱤᱠᱟᱨ ᱠᱟᱱ ᱛᱟᱵᱚᱱᱟᱭ, ᱩᱱᱤ ᱩᱯᱨᱩᱢ ᱮᱢ ᱞᱟᱹᱜᱤᱫ ᱵᱚᱭᱦᱟ ᱠᱟᱹᱱᱩ ᱢᱩᱨᱢᱩ ᱤᱱᱰᱤᱭᱟ ᱠᱷᱚᱱ, ᱩᱱᱤ ᱱᱮᱦᱚᱨᱟᱭ ᱠᱟᱱᱟ ᱡᱮᱢᱚᱱ ᱟᱵᱚᱨᱮᱱ ᱛᱮᱦᱮᱧ ᱨᱮᱱ ᱥᱯᱤᱠᱟᱨᱟᱜ ᱛᱷᱚᱲᱟ ᱯᱚᱨᱤᱪᱚᱭ ᱫᱚᱭ ᱮᱢ ᱛᱟᱵᱚᱱ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱢᱟᱦᱟᱥᱚᱭ᱾ ᱟᱨ ᱛᱮᱦᱮᱧ ᱟᱵᱚ ᱛᱟᱞᱟᱨᱮ ᱚᱠᱚᱭ ᱤᱥᱚᱨ ᱵᱟᱵᱟᱣᱟᱜ ᱠᱟᱛᱷᱟᱭ ᱡᱟᱹᱦᱤᱨ, ᱩᱱᱤ ᱫᱚ ᱢᱟᱦᱟᱥᱚᱭ ᱢᱟᱱᱚᱛᱟᱱ ᱦᱤᱞᱟᱨᱤᱭᱟᱥ ᱠᱤᱥᱠᱩ ᱠᱟᱱᱟᱭ᱾ ᱟᱨ ᱩᱱᱤ ᱫᱚ ᱡᱷᱟᱲᱠᱷᱚᱸᱰ ᱥᱴᱮᱴ ᱠᱷᱚᱱᱟᱜ ᱡᱟᱢᱛᱟᱲᱟ ᱰᱤᱥᱴᱨᱤᱠᱴ ᱨᱮᱭᱟᱜ ᱫᱩᱫᱷᱠᱮᱣᱲᱟ ᱟᱛᱳ ᱠᱚ ᱢᱮᱛᱟᱜᱼᱟ, ᱚᱸᱰᱮ ᱠᱷᱚᱱᱟᱜ ᱧᱟᱢᱚᱜᱚᱜ ᱠᱟᱱᱟ᱾ ᱟᱨ ᱩᱱᱤ ᱨᱮᱱ ᱢᱤᱫ ᱵᱟᱹᱵᱩ, ᱢᱮᱛᱟᱭᱟ ᱠᱚ ᱠᱟᱞᱤᱵ, ᱩᱱᱤ ᱫᱚ ᱠᱞᱟᱥ 1 ᱨᱮ ᱯᱟᱲᱦᱟᱜ ᱠᱟᱱᱟ᱾ ᱟᱨ ᱵᱤᱴᱤ ᱢᱮᱱᱟᱭᱟ, ᱩᱱᱤ ᱫᱚ ᱥᱱᱮᱦᱟ ᱠᱚ ᱢᱮᱛᱟᱭᱟ, ᱟᱨ ᱠᱞᱟᱥ 6 ᱨᱮ ᱩᱱᱤ ᱫᱚ ᱯᱟᱲᱦᱟᱜ ᱠᱟᱱᱟ᱾ ᱟᱨ ᱩᱱᱤ ᱢᱟᱦᱟᱥᱚᱭ ᱫᱚ 2012 ᱠᱷᱚᱱ 2014 ᱵᱤᱦᱟᱨ ᱨᱮᱭᱟᱜ OM school ᱨᱮ ᱢᱟᱦᱟᱥᱚᱭ ᱠᱟᱱ ᱛᱟᱦᱮᱱᱟ᱾ ᱟᱨ 2014 ᱠᱷᱚᱱ 2016 ᱫᱚ ᱩᱱᱤ ᱫᱚ ᱪᱟᱨᱪ ᱯᱞᱟᱱᱴᱤᱝ ᱮ ᱮᱦᱚᱵ ᱠᱮᱫᱟ ᱟᱭᱟᱜ ᱟᱛᱳ ᱨᱮᱜᱮ, ᱠᱚ ᱢᱮᱛᱟᱜ ᱫᱩᱫᱷᱠᱮᱣᱲᱟ ᱟᱛᱳ ᱨᱮ᱾ ᱟᱨ ᱤᱱᱟᱹ ᱛᱟᱭᱚᱢ ᱥᱟᱱᱛᱷᱟᱞ ᱤᱱᱤᱥᱤᱭᱮᱴᱤᱵᱷ ᱥᱚᱸᱜᱮ ᱡᱚᱲᱟᱣ ᱮᱱᱟ᱾ ᱟᱨ ᱡᱚᱲᱟᱣ ᱠᱟᱛᱮ ᱟᱨ ᱩᱱᱤ ᱫᱚ ᱱᱤᱛᱚᱜ ᱫᱚ ᱯᱮᱭᱟ ᱜᱤᱨᱡᱟᱹ ᱢᱮᱱᱟᱜ ᱛᱟᱭᱟ᱾ ᱡᱩᱫᱤ ᱵᱚᱱ ᱢᱮᱱ ᱠᱷᱟᱱ 2017 ᱨᱮ ᱡᱚᱲᱟᱣ ᱞᱮᱱᱟ ᱥᱟᱱᱛᱷᱟᱞ ᱤᱱᱤᱥᱤᱭᱮᱴᱤᱵᱷ ᱨᱮ᱾ ᱟᱨ ᱱᱤᱛᱚᱜ ᱫᱚ ᱦᱟᱱᱛᱮ ᱱᱟᱛᱮ ᱤᱥᱚᱨᱟᱜ ᱠᱟᱛᱷᱟ ᱡᱟᱦᱟᱸ ᱨᱮᱠᱚ ᱦᱚᱦᱚᱣᱟᱭ ᱠᱟᱱ ᱚᱸᱰᱮ ᱜᱮ ᱡᱟᱹᱦᱤᱨᱮ ᱪᱟᱞᱟᱜ ᱠᱟᱱᱟ ᱥᱮ ᱪᱮᱪᱮᱫ ᱟᱠᱚᱭ ᱪᱟᱞᱟᱜ ᱠᱟᱱᱟ᱾ ᱟᱫᱚ ᱢᱟ ᱛᱚᱵᱮ ᱱᱚᱜᱼᱚ ᱱᱚᱣᱟ ᱠᱟᱹᱴᱤᱡ ᱩᱯᱨᱩᱢ ᱛᱟᱦᱮᱸ ᱠᱟᱱ ᱛᱟᱭᱟ ᱦᱤᱞᱟᱨᱤᱭᱟᱥ ᱢᱟᱦᱟᱥᱚᱭᱟᱜ ᱫᱚ ᱰᱷᱮᱨ ᱰᱷᱮᱨ ᱛᱟᱦᱮᱸ ᱠᱟᱱᱟ᱾ ᱟᱨᱮ ᱚᱠᱟ ᱦᱤᱞᱳᱜ ᱪᱚᱞᱮ ᱴᱤᱠᱤᱴ ᱞᱮᱫᱟ, ᱦᱮᱸ᱾ ᱚᱱᱟ ᱟᱨᱦᱚᱸ ᱠᱚ ᱯᱷᱳᱱ ᱠᱮᱫᱟ ᱵᱚᱞᱮ ᱠᱮᱱᱥᱮᱞ ᱜᱮ᱾ ᱦᱮᱸ᱾ ᱮᱞᱳᱥᱤᱥ, ᱵᱟᱝ ᱟᱸᱡᱚᱢᱚᱜ ᱠᱟᱱ ᱛᱟᱢᱟ᱾ ᱴᱷᱤᱠ ᱜᱮᱭᱟ, ᱵᱚᱭᱦᱟ ᱠᱟᱹᱱᱩ ᱢᱩᱨᱢᱩ, ᱟᱭᱢᱟ ᱥᱟᱨᱦᱟᱣ ᱯᱚᱨᱤᱪᱚᱭ ᱮᱢ ᱧᱩᱛᱩᱢ ᱛᱮ᱾ ᱟᱫᱚ ᱱᱤᱛᱚᱜ ᱫᱚ ᱥᱚᱢᱚᱭ ᱠᱟᱱᱟ ᱯᱟᱥᱴᱚᱨ, ᱢᱟᱱᱚᱛᱟᱱ ᱯᱟᱥᱴᱚᱨ ᱤᱞᱟᱨᱤᱭᱟᱥ ᱠᱤᱥᱠᱩᱣᱟᱜ᱾ ᱡᱤᱥᱩ ᱢᱟᱨᱟᱝ ᱡᱚᱛᱚ ᱠᱚ᱾ ᱡᱤᱥᱩ ᱢᱟᱨᱟᱝ᱾ ᱫᱮᱞᱟ ᱛᱚᱵᱮ, ᱤᱥᱚᱨᱟᱜ ᱠᱟᱛᱷᱟ ᱟᱸᱡᱚᱢ ᱞᱟᱦᱟᱨᱮ ᱠᱷᱟᱴᱚ ᱛᱮ ᱤᱥᱚᱨ ᱵᱚᱱ ᱥᱟᱨᱦᱟᱣᱮᱭᱟ ᱵᱚᱱ᱾ ᱚᱛ ᱟᱨ ᱥᱮᱨᱢᱟ ᱨᱮᱱ ᱡᱩᱛ ᱤᱥᱚᱨ ᱵᱟᱵᱟ, ᱞᱮ ᱥᱟᱨᱦᱟᱣ ᱢᱮ ᱠᱟᱱᱟ ᱱᱚᱣᱟ ᱥᱚᱢᱚᱭ ᱞᱟᱹᱜᱤᱫ᱾ ᱟᱨ ᱱᱤᱛᱚᱜ ᱱᱚᱣᱟ ᱛᱷᱚᱲᱟ ᱥᱚᱢᱚᱭ ᱞᱟᱹᱜᱤᱫ ᱟᱢᱟᱜ ᱡᱟᱸᱜᱟ ᱵᱩᱴᱟᱹ ᱨᱮᱞᱮ ᱦᱮᱡ ᱠᱟᱱᱟ᱾ ᱫᱮᱞᱮ ᱢᱤᱫ ᱠᱚ ᱜᱚᱲᱚ ᱟᱞᱮ ᱢᱮ ᱯᱨᱚᱵᱷᱩ ᱡᱤ᱾ ᱱᱤᱛᱚᱜ ᱱᱚᱣᱟ ᱟᱢᱟᱜ ᱥᱟᱥᱛᱚ ᱠᱟᱛᱷᱟ ᱛᱮ ᱟᱞᱮ ᱢᱤᱫ ᱠᱚ ᱩᱥᱠᱩᱨ ᱞᱮᱢ᱾ ᱡᱟᱣᱜᱮ ᱱᱤᱛᱚᱜ ᱢᱟᱹᱦᱱᱟᱹ ᱨᱮ ᱢᱤᱫ ᱫᱚᱢ ᱞᱮ ᱧᱟᱯᱟᱢᱚᱜ ᱠᱟᱱᱟ᱾ ᱟᱨ ᱡᱟᱦᱟᱸ ᱵᱤᱥᱮᱥ ᱧᱩᱛᱩᱢ ᱛᱮᱞᱮ ᱧᱟᱯᱟᱢᱚᱜ ᱠᱟᱱᱟ, ᱚᱱᱟ ᱠᱚ ᱱᱤᱛ ᱟᱢ ᱞᱮ ᱥᱟᱨᱦᱟᱣ ᱢᱮ ᱠᱟᱱᱟ ᱟᱨ ᱟᱞᱮ ᱢᱤᱫ ᱠᱚᱢ ᱜᱚᱲᱚ ᱞᱮᱭᱟ᱾ ᱛᱮᱦᱮᱧᱟᱜ ᱥᱟᱥᱛᱨᱚ ᱠᱟᱛᱷᱟ ᱛᱮ ᱟᱞᱮ ᱢᱤᱫ ᱠᱚᱢ ᱩᱥᱠᱩᱨ ᱞᱮᱭᱟ᱾ ᱢᱟᱱᱚᱛ ᱢᱚᱦᱤᱢᱟ ᱥᱟᱵᱟᱥᱤ ᱟᱢ ᱞᱮ ᱮᱢᱟᱢ ᱠᱟᱱᱟ᱾ ᱠᱚᱭ ᱫᱟᱞᱮ ᱡᱤᱥᱩ ᱢᱟᱹᱥᱤ ᱧᱩᱛᱩᱢ ᱛᱮ, ᱟᱢᱮᱱ᱾ ᱟᱢᱮᱱ᱾ ᱟᱹᱰᱤ ᱥᱟᱨᱦᱟᱣ, ᱯᱟᱥᱴᱚᱨ ᱠᱟᱹᱱᱩ᱾ ᱟᱪᱪᱷᱟ, ᱫᱮᱞᱟ ᱛᱚᱵᱮ, ᱵᱟᱝ ᱵᱤᱞᱚᱢ ᱠᱟᱛᱮ, ᱟᱹᱰᱤ ᱥᱚᱢᱚᱭ ᱠᱚᱢ ᱜᱮᱭᱟ, ᱚᱱᱟ ᱤᱭᱟᱹᱛᱮ ᱫᱮᱞᱟ ᱤᱥᱚᱨᱟᱜ ᱠᱟᱛᱷᱟ ᱨᱮᱵᱚᱱ ᱪᱟᱞᱟᱜᱼᱟ᱾ ᱟᱫᱚ ᱡᱟᱣᱜᱮ ᱟᱵᱚ ᱵᱚᱱ ᱧᱟᱯᱟᱢᱚᱜ ᱠᱟᱱᱟ ᱢᱟᱹᱦᱱᱟᱹ ᱨᱮ, ᱟᱨ ᱱᱚᱣᱟ ᱫᱚ ᱵᱤᱥᱮᱥ ᱨᱩᱯ ᱛᱮ ᱵᱚᱱ ᱠᱚᱭ ᱡᱚᱝ ᱫᱟᱵᱚᱱ, ᱟᱨ ᱵᱤᱥᱮᱥ ᱢᱟᱠᱥᱟᱫ ᱟᱛᱮ ᱵᱚᱱ ᱧᱟᱯᱟᱢᱚᱜ ᱠᱟᱱᱟ᱾ ᱟᱫᱚ ᱚᱱᱟᱛᱮ ᱛᱮᱦᱮᱧ ᱡᱟᱦᱟᱸ ᱠᱟᱛᱷᱟ ᱠᱟᱱ, ᱚᱱᱟ ᱫᱚ ᱵᱚᱱ ᱧᱮᱞᱟ ᱠᱚᱭᱡᱚᱝ ᱵᱟᱵᱚᱫ ᱛᱮ᱾ ᱟᱨ ᱠᱚᱭᱡᱚᱝ ᱵᱟᱵᱚᱫ ᱛᱮᱵᱚᱱ ᱧᱮᱞ ᱞᱮᱠᱷᱟᱡ ᱫᱚ ᱮᱱᱛᱮ ᱟᱭᱢᱟ ᱚᱱᱟ ᱠᱚᱨᱮ ᱠᱟᱛᱷᱟ ᱠᱚ ᱧᱟᱢᱚᱜᱚᱜ ᱠᱟᱱᱟ ᱠᱚᱭᱡᱚᱝ ᱨᱮ᱾ ᱟᱨ ᱠᱚᱭᱡᱚᱝ ᱫᱚᱵᱚᱱ ᱧᱮᱞ ᱞᱮᱠᱷᱟᱡ ᱟᱵᱚ ᱢᱟᱹᱥᱤ ᱡᱤᱭᱚᱱ ᱨᱮ ᱟᱹᱰᱤ ᱡᱟᱹᱨᱩᱲ ᱜᱮᱭᱟ᱾ ᱪᱮᱫ ᱞᱮᱠᱟ ᱵᱚᱱ ᱵᱟᱰᱟᱭᱟ, ᱥᱟᱥᱛᱚᱨ ᱠᱟᱛᱷᱟ ᱫᱚ ᱟᱵᱚ ᱞᱟᱹᱜᱤᱫ ᱡᱚᱢᱟᱜ ᱠᱟᱱᱟ᱾ ᱚᱱᱠᱟ ᱵᱚᱱ ᱢᱮᱱ ᱫᱟᱲᱮᱭᱟᱜᱼᱟ, ᱠᱚᱭᱡᱚᱝ ᱫᱚ ᱟᱵᱚ ᱞᱟᱹᱜᱤᱫ ᱥᱟᱶᱦᱮᱫ ᱠᱟᱱᱟ᱾ ᱵᱤᱱᱟᱹ ᱠᱚᱭᱡᱚᱝ ᱛᱮ ᱟᱵᱚ ᱫᱚ ᱚᱦᱚ ᱜᱮᱵᱚᱱ ᱛᱟᱦᱮᱸ ᱫᱟᱲᱮᱭᱟᱜᱼᱟ᱾ ᱪᱮᱫ ᱞᱮᱠᱟ ᱥᱟᱶᱦᱮᱫ ᱟᱵᱚ ᱞᱟᱹᱜᱤᱫ ᱟᱹᱰᱤ ᱡᱟᱹᱨᱩᱲ ᱜᱮᱭᱟ, ᱚᱱᱠᱟ ᱜᱮ ᱠᱚᱭᱡᱚᱝ ᱦᱚᱸ ᱟᱹᱰᱤ ᱡᱟᱹᱨᱩᱲ ᱢᱮᱱᱟᱜᱼᱟ ᱟᱵᱚ ᱢᱟᱹᱥᱤ ᱡᱤᱭᱚᱱ ᱨᱮ᱾ ᱟᱵᱚ ᱧᱮᱞ ᱞᱮᱠᱷᱟᱡ, ᱡᱩᱫᱤ ᱟᱵᱚ ᱢᱟᱹᱥᱤ ᱡᱤᱭᱚᱱ ᱨᱮ ᱠᱚᱭᱡᱚᱝ ᱱᱚᱝᱠᱟ ᱫᱚ ᱟᱹᱰᱤ ᱜᱮ ᱢᱩᱥᱠᱤᱞ ᱜᱮᱭᱟ ᱡᱮ ᱢᱟᱹᱥᱤ ᱡᱤᱭᱚᱱ ᱨᱮ ᱠᱚᱭᱡᱚᱝ ᱵᱟᱝ ᱦᱩᱭᱩᱜ᱾ ᱯᱨᱚᱛᱮᱠ ᱢᱟᱹᱥᱤ ᱡᱤᱭᱚᱱ ᱨᱮᱫᱚ ᱵᱚᱱ ᱧᱮᱞᱮᱫ ᱠᱟᱱᱟ, ᱥᱟᱱᱟᱢ ᱚᱠᱛᱮ ᱨᱮ, ᱥᱟᱱᱟᱢ ᱡᱟᱭᱜᱟ ᱨᱮ ᱠᱚᱭᱡᱚᱝ ᱛᱮᱜᱮ ᱮᱦᱚᱵ ᱦᱩᱭᱩᱜ ᱠᱟᱱᱟ ᱟᱨ ᱢᱩᱪᱟᱹᱫ ᱦᱚᱸ ᱠᱚᱭᱡᱚᱝ ᱛᱮᱜᱮ ᱢᱩᱪᱟᱹᱫᱚᱜ ᱠᱟᱱᱟ᱾ ᱛᱚ ᱚᱱᱟ ᱛᱮᱵᱚᱱ ᱧᱮᱞ ᱫᱟᱲᱮᱭᱟᱜ ᱠᱟᱱᱟ, ᱠᱚᱭᱡᱚᱝ ᱵᱚᱞᱮ ᱟᱵᱚ ᱞᱟᱹᱜᱤᱫ ᱟᱹᱰᱤ ᱡᱟᱹᱨᱩᱲᱟᱜ ᱠᱟᱱᱟ᱾ ᱟᱨ ᱢᱤᱫ ᱞᱮᱠᱟ ᱛᱮᱵᱚᱱ ᱢᱮᱱ ᱫᱟᱲᱮᱭᱟᱜᱼᱟ, ᱱᱚᱣᱟ ᱫᱚ ᱟᱵᱚ ᱞᱟᱹᱜᱤᱫ ᱥᱟᱶᱦᱮᱫ ᱠᱟᱱᱟ᱾ ᱟᱫᱚ ᱠᱚᱭᱡᱚᱝ ᱵᱟᱨᱮᱛᱮ ᱟᱭᱢᱟ ᱞᱮᱠᱟᱱ ᱠᱩᱠᱞᱤ ᱦᱚᱸ ᱦᱩᱭ ᱫᱟᱲᱮᱭᱟᱜᱼᱟ ᱟᱨ ᱟᱭᱢᱟ ᱞᱮᱠᱟᱱᱟᱜ ᱠᱟᱛᱷᱟ ᱠᱚᱵᱚᱱ ᱢᱮᱱ ᱫᱟᱲᱮᱭᱟᱜᱼᱟ ᱡᱮ ᱠᱚᱭᱡᱚᱝ ᱫᱚ ᱪᱮᱫ ᱠᱟᱱᱟ, ᱪᱮᱫ ᱞᱟᱹᱜᱤᱫ ᱠᱚᱭᱡᱚᱝ, ᱪᱮᱫ ᱞᱮᱠᱟ ᱠᱚᱭᱡᱚᱝ ᱦᱩᱭᱩᱜᱼᱟ, ᱟᱨ ᱠᱚᱭᱡᱚᱝ ᱨᱮᱭᱟᱜ ᱟᱵᱚ ᱚᱱᱟ ᱨᱮᱭᱟᱜ ᱡᱚ ᱵᱚᱱ ᱧᱟᱢ ᱫᱟᱲᱮᱭᱟᱜᱼᱟ, ᱠᱚᱭᱡᱚᱝ ᱨᱮᱭᱟᱜ ᱡᱚ ᱵᱟᱵᱚᱱ ᱧᱟᱢ ᱫᱟᱲᱮᱭᱟᱜᱼᱟ᱾ ᱟᱭᱢᱟ ᱞᱮᱠᱟᱱ ᱱᱚᱝᱠᱟᱱᱟᱜ ᱠᱩᱠᱞᱤ ᱠᱚ ᱢᱮᱱᱟᱜᱼᱟ ᱥᱮ ᱦᱩᱭ ᱫᱟᱲᱮᱭᱟᱜᱼᱟ᱾ ᱟᱫᱚ ᱚᱱᱟᱛᱮ ᱡᱟᱥᱴ ᱛᱮᱦᱮᱧ ᱫᱚ ᱢᱤᱫᱴᱮᱡ ᱠᱟᱛᱷᱟ ᱨᱮ ᱵᱚᱱ ᱜᱟᱞᱢᱟᱨᱟᱣᱟ ᱟᱨ ᱚᱱᱟ ᱠᱟᱛᱷᱟ ᱛᱮ ᱛᱮᱦᱮᱧ ᱫᱚᱵᱚᱱ ᱩᱥᱠᱩᱨᱚᱜᱼᱟ ᱵᱚᱱ᱾ ᱯᱟᱹᱛᱭᱟᱹᱣ ᱛᱮᱭᱟᱜ ᱠᱚᱭᱡᱚᱝ ᱛᱮᱭᱟᱜ ᱡᱟᱦᱟᱸ ᱠᱟᱛᱷᱟ ᱠᱟᱱ, ᱚᱱᱟ ᱫᱚ ᱠᱟᱱᱟ ᱯᱟᱹᱛᱭᱟᱹᱣ ᱛᱮᱭᱟᱜ ᱠᱚᱭᱡᱚᱝ᱾ ᱟᱫᱚ ᱫᱮᱞᱟ ᱵᱚᱱ ᱛᱷᱚᱲᱟ ᱜᱟᱱ ᱠᱟᱛᱷᱟ ᱵᱚᱱ ᱧᱮᱞᱟ᱾ ᱢᱟᱨᱠᱮ ᱚᱞ ᱠᱟᱜ ᱵᱷᱟᱜᱮ ᱥᱚᱢᱵᱟᱫ, ᱚᱱᱟ ᱨᱮᱭᱟᱜ 11 ᱦᱟᱹᱴᱤᱧ ᱟᱨ 22 ᱠᱷᱚᱱ 24 ᱠᱟᱹᱞᱤ ᱦᱟᱹᱵᱤᱡ ᱵᱚᱱ ᱧᱮᱞᱟ᱾ ᱢᱟᱨᱠᱮ ᱚᱞ ᱠᱟᱜ ᱵᱷᱟᱜᱮ ᱥᱚᱢᱵᱟᱫ 11 ᱨᱮᱭᱟᱜ 22 ᱠᱷᱚᱱ 24᱾ ᱡᱩᱫᱤ ᱡᱟᱦᱟᱸᱭᱴᱟᱜ ᱯᱮ ᱧᱟᱢ ᱠᱟᱜ ᱛᱟᱵᱚᱱ ᱠᱷᱟᱡ ᱯᱮ ᱯᱟᱲᱦᱟᱣ ᱫᱟᱲᱮᱭᱟᱜᱼᱟ᱾ ᱴᱷᱤᱠ ᱜᱮᱭᱟ, ᱟᱭᱢᱟ ᱥᱟᱨᱦᱟᱣ, ᱯᱟᱲᱦᱟᱣ ᱫᱟᱹᱧ᱾ ᱢᱟᱨᱠ 11:22 ᱠᱷᱚᱱ 24᱾ ᱦᱮᱸ, 11 ᱨᱮᱭᱟᱜ 22 ᱠᱷᱚᱱ 24᱾ ᱩᱱᱨᱮ ᱡᱤᱥᱩᱭ ᱢᱮᱛᱟᱫ ᱠᱚᱣᱟ, ᱤᱥᱚᱨ ᱨᱮ ᱵᱤᱥᱣᱟᱹᱥ ᱛᱟᱦᱮᱱ ᱛᱟᱯᱮ ᱢᱟ᱾ ᱥᱟᱹᱨᱤᱜᱮᱧ ᱢᱮᱛᱟᱯᱮ ᱠᱟᱱᱟ, ᱡᱟᱦᱟᱸᱭ ᱜᱮ ᱵᱮᱜᱚᱨ ᱫᱤᱜᱽᱫᱷᱟᱹ ᱛᱮ ᱱᱚᱣᱟ ᱵᱩᱨᱩᱭ ᱢᱮᱛᱟᱜ, ᱱᱚᱰᱮ ᱠᱷᱚᱱ ᱩᱴᱷᱟᱹᱜ ᱛᱮ ᱡᱟᱞᱟᱯᱩᱨᱤ ᱨᱮ ᱠᱷᱟᱫᱽᱞᱮᱜ ᱢᱮ, ᱟᱨᱮ ᱯᱟᱹᱛᱭᱟᱹᱣ ᱵᱟᱝᱢᱟ ᱚᱠᱟᱭ ᱢᱮᱱᱮᱫ ᱚᱱᱟ ᱫᱚ ᱦᱩᱭᱩᱜᱼᱟ ᱢᱮᱱᱛᱮ, ᱮᱸᱰᱮᱠᱷᱟᱱ ᱩᱱᱤ ᱞᱟᱹᱜᱤᱫ ᱫᱚ ᱦᱩᱭᱩᱜ ᱜᱮᱭᱟ᱾ ᱚᱱᱟᱛᱮᱧ ᱢᱮᱛᱟᱯᱮ ᱠᱟᱱᱟ, ᱡᱟᱦᱟᱱᱟᱜ ᱜᱮᱯᱮ ᱠᱚᱭ ᱟᱨ ᱯᱮ ᱠᱷᱚᱡᱽ, ᱯᱟᱹᱛᱭᱟᱹᱜ ᱯᱮ, ᱟᱯᱮ ᱫᱚ ᱚᱱᱟ ᱯᱮ ᱧᱟᱢ ᱟᱠᱟᱫᱟ, ᱟᱨ ᱟᱯᱮ ᱞᱟᱹᱜᱤᱫ ᱚᱱᱟ ᱫᱚ ᱦᱩᱭᱩᱜ ᱛᱟᱯᱮᱭᱟ᱾ ᱟᱢᱮᱱ᱾ ᱟᱢᱮᱱ᱾ ᱤᱥᱚᱨ ᱵᱟᱵᱟᱣᱟᱜ ᱥᱟᱨᱦᱟᱣ ᱦᱩᱭᱩᱜ ᱛᱟᱭᱢᱟ᱾ ᱟᱫᱚ ᱱᱚᱰᱮ ᱢᱤᱫᱴᱮᱡ ᱠᱟᱛᱷᱟ ᱡᱟᱦᱟᱸ ᱵᱚᱱ ᱧᱮᱞᱮᱫ ᱠᱟᱱ, ᱯᱟᱹᱛᱭᱟᱹᱣ ᱛᱮᱭᱟᱜ ᱠᱚᱭ ᱡᱚᱝ, ᱪᱮᱫ ᱞᱮᱠᱟ ᱞᱟᱦᱟᱨᱮᱧ ᱢᱮᱱ ᱠᱮᱫᱟ, ᱠᱚᱭ ᱡᱚᱝ ᱟᱭᱢᱟ ᱞᱮᱠᱟ ᱵᱚᱱ ᱜᱟᱞᱢᱟᱨᱟᱣ ᱫᱟᱲᱮᱭᱟᱜᱼᱟ ᱠᱚᱭ ᱡᱚᱝ ᱵᱟᱨᱮᱛᱮ᱾ ᱟᱫᱚ ᱩᱱᱟᱹᱜ ᱠᱟᱛᱷᱟ ᱫᱚ ᱵᱟᱵᱚᱱ ᱧᱮᱞᱮᱫ ᱠᱟᱱᱟ, ᱛᱮᱦᱮᱧ ᱫᱚ ᱢᱤᱫᱴᱮᱡ ᱠᱟᱛᱷᱟ ᱜᱮᱵᱚᱱ ᱧᱮᱞᱟ, ᱦᱮᱸ, ᱯᱟᱹᱛᱭᱟᱹᱣ ᱛᱮᱭᱟᱜ ᱠᱚᱭ ᱡᱚᱝ᱾ ᱟᱫᱚ ᱱᱚᱰᱮ ᱪᱮᱫ ᱞᱮᱠᱟ ᱵᱚᱱ ᱧᱮᱞᱮᱫ ᱠᱟᱱᱟ, ᱥᱟᱥᱛᱨᱚ ᱠᱟᱛᱷᱟ ᱨᱮ ᱵᱚᱞᱮ ᱯᱟᱹᱛᱭᱟᱹᱣ ᱛᱮᱭᱟᱜ ᱠᱚᱭ ᱡᱚᱝ ᱨᱮ ᱪᱮᱫ ᱪᱮᱫ ᱠᱚ ᱵᱚᱱ ᱧᱟᱢ ᱫᱟᱲᱮᱭᱟᱜᱼᱟ᱾ ᱟᱫᱚ ᱟᱹᱰᱤ ᱡᱟᱹᱨᱩᱲ ᱠᱟᱱ ᱜᱮᱭᱟ ᱯᱟᱹᱛᱭᱟᱹᱣ ᱛᱮᱭᱟᱜ ᱠᱚᱭ ᱡᱚᱝ᱾ ᱟᱨ ᱯᱟᱹᱛᱭᱟᱹᱣ ᱛᱮᱭᱟᱜ ᱠᱚᱭ ᱡᱚᱝ ᱨᱮ ᱢᱤᱫᱴᱮᱡ ᱯᱟᱹᱦᱤᱞ ᱠᱟᱛᱷᱟ ᱫᱚᱵᱚᱱ ᱧᱮᱞᱟ ᱵᱚᱞᱮ ᱟᱯᱱᱟᱨ ᱞᱟᱹᱜᱤᱫ ᱪᱮᱫ ᱦᱩᱭ ᱫᱟᱲᱮᱭᱟᱜᱼᱟ? ᱯᱟᱹᱛᱭᱟᱹᱣ ᱥᱟᱞᱟᱜ ᱡᱩᱫᱤ ᱵᱚᱱ ᱠᱚᱭ ᱡᱚᱝᱟ, ᱚᱱᱟᱨᱮ ᱟᱯᱱᱟᱨ ᱞᱟᱹᱜᱤᱫ ᱪᱮᱫ ᱦᱩᱭᱩᱜᱼᱟ? ᱟᱫᱚ ᱚᱱᱟ ᱵᱚᱱ ᱧᱮᱞᱟ ᱢᱟᱛᱷᱟᱭ ᱚᱞ ᱟᱠᱟᱫ ᱵᱷᱟᱜᱮ ᱥᱚᱢᱵᱟᱫ ᱚᱱᱟ ᱨᱮᱭᱟᱜ 9 ᱨᱮᱭᱟᱜ 22᱾ ᱢᱟᱛᱷᱟᱭ ᱚᱞ ᱟᱠᱟᱫ ᱵᱷᱟᱜᱮ ᱥᱚᱢᱵᱟᱫ ᱚᱱᱟ ᱨᱮᱭᱟᱜ 9 ᱨᱮᱭᱟᱜ 22᱾ ᱡᱟᱦᱟᱸᱭᱴᱟᱜ ᱯᱟᱲᱦᱟᱣ ᱛᱟᱵᱚᱱ ᱯᱮ᱾ ᱡᱤᱥᱩ ᱫᱚ ᱟᱹᱪᱩᱨᱮᱱ ᱛᱮ ᱩᱱᱤ ᱧᱮᱞ ᱧᱟᱢ ᱠᱮᱫᱮ ᱛᱮᱭᱮ ᱢᱮᱛᱟᱫᱮᱭᱟ, "ᱮ ᱢᱟᱹᱭ, ᱫᱤᱞ ᱡᱚᱝ ᱢᱮ, ᱟᱢᱟᱜ ᱯᱟᱹᱛᱭᱟᱹᱣ ᱜᱮᱭᱮ ᱵᱩᱜᱤ ᱟᱠᱟᱫ ᱢᱮᱭᱟ᱾" ᱟᱨ ᱤᱱᱟᱹ ᱜᱷᱩᱲᱤ ᱠᱷᱚᱱ ᱜᱮ ᱢᱟᱹᱭᱡᱤᱣ ᱫᱚᱭ ᱵᱩᱜᱤ ᱩᱛᱟᱹᱨ ᱮᱱᱟ᱾ ᱟᱢᱮᱱ᱾ ᱦᱮᱸ, ᱱᱚᱰᱮ ᱢᱤᱫᱴᱮᱱ ᱩᱱᱤ ᱢᱟᱹᱭᱡᱤᱭᱟᱜ ᱠᱚᱭ ᱡᱚᱝ ᱵᱟᱨᱮ ᱛᱮᱵᱚᱱ ᱧᱮᱞᱮᱫ ᱠᱟᱱᱟ, ᱩᱱᱤᱭᱟᱜ ᱯᱟᱹᱛᱭᱟᱹᱣ ᱛᱮᱭᱟᱜ, ᱦᱮᱸ, ᱟᱨ ᱩᱱᱤ ᱫᱚᱭ ᱫᱤᱞ ᱡᱚᱝ ᱮᱱᱟ, ᱡᱤᱥᱩ ᱡᱟᱦᱟᱸᱭ ᱢᱮᱛᱟᱭ ᱠᱟᱱ, ᱦᱮᱸ, ᱟᱨ ᱤᱱᱟᱹ ᱜᱷᱟᱹᱲᱤ ᱨᱮᱜᱮ ᱵᱚᱱ ᱧᱮᱞᱮᱫ ᱠᱟᱱᱟ ᱩᱱᱤ ᱫᱚᱭ ᱵᱩᱜᱤᱭᱮᱱᱟ᱾ ᱟᱫᱚ ᱯᱟᱹᱛᱭᱟᱹᱣ ᱛᱮᱭᱟᱜ ᱠᱚᱭ ᱡᱚᱝ ᱨᱮᱵᱚᱱ ᱧᱮᱞ ᱫᱟᱲᱮᱭᱟᱜᱼᱟ ᱵᱚᱞᱮ ᱟᱯᱱᱟᱨ ᱞᱟᱹᱜᱤᱫ, ᱦᱮᱸ, ᱟᱯᱱᱟᱨ ᱞᱟᱹᱜᱤᱫ ᱟᱵᱚ ᱡᱟᱦᱟᱸ ᱵᱚᱱ ᱢᱮᱱ, ᱚᱱᱟ ᱯᱟᱹᱛᱭᱟᱹᱣ ᱥᱟᱞᱟᱜ ᱡᱩᱫᱤ ᱤᱥᱚᱨ ᱴᱷᱮᱡ ᱵᱚᱱ ᱥᱩᱨᱮᱫ ᱠᱟᱱ ᱠᱷᱟᱡ, ᱥᱮ ᱯᱟᱹᱛᱭᱟᱹᱣ ᱥᱟᱞᱟᱜ ᱤᱥᱚᱨ ᱴᱷᱮᱡ ᱵᱚᱱ ᱦᱤᱡᱩᱜ ᱠᱟᱱ ᱠᱷᱟᱡ, ᱚᱱᱟ ᱟᱵᱚ ᱞᱟᱹᱜᱤᱫ ᱚᱱᱟ ᱦᱩᱭᱩᱜᱼᱟ᱾ ᱟᱨ ᱱᱚᱣᱟ ᱢᱤᱫᱴᱮᱱ ᱱᱚᱢᱩᱱᱟ ᱠᱟᱱᱟ, ᱡᱟᱦᱟᱸ ᱫᱚ ᱱᱩᱭ ᱢᱟᱹᱡᱷᱤ ᱟᱡ ᱞᱟᱹᱜᱤᱫ ᱡᱟᱦᱟᱸ ᱯᱟᱹᱛᱭᱟᱹᱣ ᱥᱟᱞᱟᱜ ᱮ ᱠᱚᱭ ᱠᱮᱫ, ᱟᱨ ᱚᱱᱟ ᱟᱡ ᱞᱟᱹᱜᱤᱫ ᱦᱩᱭᱱᱟ, ᱩᱱᱤ ᱫᱚᱭ ᱵᱩᱜᱤᱭᱮᱱᱟ᱾ ᱚᱱᱠᱟ ᱞᱮᱠᱟᱜᱮ ᱫᱚᱥᱟᱨᱟᱜ ᱵᱚᱱ ᱧᱮᱞᱟ, ᱚᱱᱟ ᱢᱟᱛᱷᱟᱭ ᱚᱞ ᱠᱟᱜ, ᱚᱱᱟ ᱫᱚ 15 ᱨᱮᱭᱟᱜ 28 ᱦᱟᱹᱴᱤᱧ ᱨᱮ ᱵᱚᱱ ᱧᱮᱞᱟ᱾ ᱚᱱᱟ ᱢᱟᱛᱷᱟᱭ ᱦᱟᱹᱴᱤᱧ ᱜᱮ 15 ᱨᱮᱭᱟᱜ 28, ᱚᱱᱟ ᱛᱷᱚᱲᱟ ᱯᱟᱲᱦᱟᱣ ᱛᱟᱵᱚᱱ ᱯᱮ᱾ ᱩᱱᱨᱮ ᱡᱤᱥᱩᱭ ᱢᱮᱱ ᱠᱮᱫᱟ, "ᱮ ᱜᱚ, ᱥᱟᱹᱨᱤᱜᱮ ᱟᱢᱟᱜ ᱯᱟᱹᱛᱭᱟᱹᱣ ᱫᱚ ᱰᱷᱮᱨ ᱜᱮᱭᱟ᱾ ᱟᱢᱮᱢ ᱠᱷᱚᱡᱽ ᱠᱟᱱ ᱞᱮᱠᱟ ᱵᱟᱲᱮ ᱦᱩᱭᱩᱜ ᱢᱟ᱾" ᱟᱨ ᱩᱱ ᱨᱮᱜᱮ ᱩᱱᱤ ᱨᱮᱱ ᱦᱚᱯᱚᱱ ᱮᱨᱟ ᱫᱚᱭ ᱵᱩᱜᱤᱭᱮᱱᱟ᱾ ᱱᱚᱰᱮ ᱵᱚᱱ ᱧᱮᱞᱮᱫ ᱠᱟᱱᱟ, ᱱᱚᱰᱮ ᱫᱚ ᱩᱱᱤ ᱜᱚᱜᱚ ᱦᱚᱲ ᱟᱡ ᱨᱮᱱ ᱦᱚᱯᱚᱱ ᱮᱨᱟ ᱞᱟᱹᱜᱤᱫ ᱮ ᱠᱷᱚᱡᱽ ᱠᱮᱫᱟᱭ᱾ ᱦᱮᱸ, ᱟᱨ ᱩᱱᱤ ᱵᱩᱜᱤᱭᱮᱱᱟᱭ᱾ ᱟᱨ ᱱᱚᱣᱟ ᱛᱮᱵᱚᱱ ᱵᱟᱲᱟᱭ ᱫᱟᱲᱮᱭᱟᱜ ᱠᱟᱱᱟ, ᱵᱚᱞᱮ, ᱫᱚᱥᱟᱨᱟᱜ ᱫᱚ, ᱵᱚᱞᱮ, ᱡᱟᱦᱟᱸ ᱜᱮ ᱟᱵᱚ ᱢᱤᱫᱴᱟᱜ ᱜᱮ ᱞᱟᱹᱜᱤᱫ ᱵᱚᱱ ᱠᱚᱭᱟ, ᱢᱤᱫᱴᱟᱜ ᱜᱮ ᱞᱟᱹᱜᱤᱫ ᱡᱩᱫᱤ ᱯᱟᱹᱛᱭᱟᱹᱣ ᱥᱟᱞᱟᱜ ᱵᱚᱱ ᱤᱥᱚᱨ ᱴᱷᱮᱡ ᱵᱚᱱ ᱥᱩᱨᱩᱜᱼᱟ, ᱚᱱᱟ ᱵᱚᱱ ᱠᱚᱭᱮᱭᱟ, ᱛᱚ ᱡᱟᱦᱟᱸᱭ ᱞᱟᱹᱜᱤᱫ ᱵᱚᱱ ᱠᱚᱭᱮᱫ ᱠᱟᱱ, ᱚᱱᱟ ᱤᱥᱚᱨ ᱵᱟᱵᱟ ᱟᱵᱚ ᱮᱢᱟ ᱵᱚᱱᱟᱭ, ᱥᱮ ᱚᱱᱟ ᱠᱚᱭ ᱡᱚᱝ ᱤᱥᱚᱨ ᱵᱟᱵᱟᱭ ᱟᱸᱡᱚᱢᱟ, ᱟᱨ ᱤᱥᱚᱨ ᱵᱟᱵᱟ ᱫᱚ ᱟᱵᱚ ᱞᱟᱹᱜᱤᱫ ᱮ ᱦᱩᱭ ᱦᱚᱪᱚᱭᱟ, ᱡᱟᱦᱟᱸᱭ ᱞᱟᱹᱜᱤᱫ ᱟᱵᱚ ᱵᱚᱱ ᱠᱚᱭᱮᱫ ᱠᱟᱱ᱾ ᱪᱮ ᱵᱚᱞᱮ ᱟᱵᱚ ᱫᱚ ᱟᱯᱱᱟᱨ ᱞᱟᱹᱜᱤᱫ ᱦᱚᱸᱵᱚᱱ ᱡᱟᱹᱨᱩᱲ ᱢᱮᱱᱟᱜ ᱛᱟᱵᱚᱱᱟ, ᱟᱨ ᱢᱤᱫᱴᱟᱜ ᱞᱟᱹᱜᱤᱫ ᱦᱚᱸ ᱡᱟᱹᱨᱩᱲ ᱢᱮᱱᱟᱜ ᱛᱟᱵᱚᱱᱟ᱾ ᱛᱮᱦᱮᱧ ᱟᱵᱚ ᱱᱚᱣᱟ ᱠᱚᱭᱡᱚᱝ ᱦᱚᱛᱮ ᱛᱮ ᱟᱵᱚᱣᱟᱜ ᱢᱤᱫᱴᱮᱱ ᱢᱟᱠᱥᱟᱫ ᱛᱮᱵᱚᱱ ᱡᱟᱨᱣᱟ ᱠᱟᱱᱟ, ᱥᱮ ᱢᱤᱫᱴᱟᱜ ᱞᱟᱹᱜᱤᱫ ᱵᱚᱱ ᱠᱚᱭᱡᱚᱝᱮᱫ ᱠᱟᱱᱟ, ᱡᱟᱦᱟᱸ ᱞᱟᱹᱜᱤᱫ ᱫᱚ ᱟᱵᱚ ᱟᱹᱰᱤ ᱡᱟᱹᱨᱩᱲ ᱵᱚᱱ ᱵᱩᱡᱷᱟᱹᱣ ᱟᱠᱟᱫ᱾ ᱟᱨ ᱚᱱᱟ ᱡᱟᱹᱨᱩᱲᱟᱜ ᱠᱚ ᱟᱵᱚ ᱫᱚ ᱤᱥᱚᱨ ᱴᱷᱮᱱ ᱵᱚᱱ ᱥᱟᱢᱟᱝ ᱮᱫ ᱠᱟᱱᱟ᱾ ᱚᱱᱟᱛᱮ ᱵᱚᱱ ᱧᱮᱞ ᱫᱟᱲᱮᱭᱟᱜ ᱠᱟᱱᱟ, ᱵᱚᱞᱮ, ᱤᱥᱚᱨᱟᱜ ᱠᱟᱛᱷᱟ ᱛᱮ ᱟᱵᱚ ᱵᱚᱱ ᱵᱟᱲᱟᱭ ᱫᱟᱲᱮᱭᱟᱜ ᱠᱟᱱᱟ, ᱡᱟᱦᱟᱸ ᱟᱵᱚᱣᱟᱜ ᱯᱟᱹᱛᱭᱟᱹᱣ ᱦᱮᱱᱟᱜ ᱟᱨ ᱯᱟᱹᱛᱭᱟᱹᱣ ᱥᱟᱞᱟᱜ ᱡᱟᱦᱟᱸ ᱵᱚᱱ ᱠᱷᱚᱡᱮᱫ ᱠᱟᱱ, ᱪᱟᱦᱮ ᱟᱯᱱᱟᱨ ᱞᱟᱹᱜᱤᱫ ᱥᱮ ᱢᱤᱫ ᱮᱴᱟᱜᱤᱡ ᱞᱟᱹᱜᱤᱫ᱾ ᱚᱱᱟᱨᱮ ᱟᱹᱰᱤ ᱡᱟᱹᱨᱩᱲ ᱠᱟᱛᱷᱟ ᱫᱚ ᱠᱟᱱᱟ, ᱯᱟᱹᱛᱭᱟᱹᱣ ᱦᱩᱭᱩᱜ ᱡᱟᱹᱨᱩᱲ ᱠᱟᱱᱟ᱾ ᱟᱨ ᱪᱮᱫ ᱞᱮᱠᱟ ᱮᱦᱚᱵ ᱨᱮᱵᱚᱱ ᱧᱮᱞ ᱠᱮᱫ ᱞᱮᱠᱟ, ᱦᱮᱸ, ᱡᱟᱦᱟᱸ ᱯᱮ ᱠᱚᱭ, ᱟᱯᱮ ᱫᱚ ᱚᱱᱟᱨᱮ ᱯᱟᱹᱛᱭᱟᱹᱜ ᱯᱮ, ᱚᱱᱟ ᱫᱚᱯᱮ ᱧᱟᱢ ᱠᱮᱫᱟ ᱢᱮᱱᱛᱮ᱾ ᱟᱫᱚ ᱚᱱᱟᱛᱮ ᱡᱟᱦᱟᱸ ᱟᱵᱚ ᱯᱟᱹᱛᱭᱟᱹᱣ ᱥᱟᱞᱟᱜ ᱢᱤᱫ ᱮᱴᱟᱜᱤᱡ ᱞᱟᱹᱜᱤᱫ ᱵᱚᱱ ᱠᱚᱭᱟ, ᱚᱱᱟ ᱫᱚ ᱟᱵᱚ ᱞᱟᱹᱜᱤᱫ ᱦᱩᱭᱩᱜ ᱜᱮᱭᱟ᱾ ᱛᱮᱥᱟᱨᱟᱜ ᱵᱚᱱ ᱧᱮᱞᱟ, ᱚᱱᱟ ᱦᱚᱸ ᱢᱟᱛᱷᱟᱭ ᱚᱞ ᱟᱠᱟᱫ ᱵᱷᱟᱹᱜᱤ ᱥᱚᱢᱵᱟᱫ ᱨᱮᱜᱮ, ᱚᱱᱟ 17 ᱨᱮᱭᱟᱜ 20 ᱟᱜ ᱦᱟᱹᱴᱤᱧ ᱨᱮ᱾ ᱢᱟᱥᱮ ᱡᱟᱦᱟᱸᱭᱴᱟᱜ ᱢᱤᱫᱴᱮᱡ ᱟᱨᱦᱚᱸ ᱯᱟᱲᱦᱟᱣ ᱛᱟᱵᱚᱱ ᱯᱮ᱾ ᱢᱤᱫᱴᱮᱡ ᱠᱟᱹᱞᱤ᱾ ᱡᱤᱥᱩᱭ ᱢᱮᱛᱟᱫ ᱠᱚᱣᱟ, "ᱟᱯᱮᱭᱟᱜ ᱱᱟᱥᱮ ᱯᱟᱹᱛᱭᱟᱹᱣ ᱤᱭᱟᱹᱛᱮ ᱵᱟᱯᱮ ᱫᱟᱲᱮᱭᱟᱫᱟ᱾ ᱥᱟᱹᱨᱤᱜᱤᱧ ᱢᱮᱛᱟᱯᱮ ᱠᱟᱱᱟ, ᱛᱩᱲᱤ ᱡᱟᱝ ᱤᱱᱟᱹᱜ ᱦᱚᱸ ᱵᱤᱥᱣᱟᱹᱥ ᱛᱟᱦᱮᱱ ᱛᱟᱯᱮ ᱟᱨ ᱱᱚᱣᱟ ᱵᱩᱨᱩ ᱯᱮ ᱢᱮᱛᱟᱜ, 'ᱱᱚᱰᱮ ᱠᱷᱚᱱ ᱦᱟᱸᱰᱮ ᱩᱪᱟᱹᱲᱚᱜ ᱢᱮ,' ᱮᱸᱰᱮᱠᱷᱟᱱ ᱚᱱᱟ ᱫᱚ ᱩᱪᱟᱹᱲᱚᱜ ᱜᱮᱭᱟ᱾" ᱟᱢᱮᱱ᱾ ᱛᱚ ᱱᱚᱰᱮ ᱦᱚᱸᱵᱚᱱ ᱧᱮᱞᱮᱫ ᱠᱟᱱᱟ, ᱡᱩᱫᱤ ᱡᱤᱥᱩ ᱢᱟᱥᱤ ᱢᱟᱱᱮ ᱩᱫᱟᱦᱚᱨᱚᱱᱮ ᱱᱚᱰᱮ ᱪᱮᱞᱟ ᱠᱚᱭ ᱮᱢᱟ ᱠᱚ ᱠᱟᱱᱟᱭ, ᱵᱚᱞᱮ ᱯᱟᱹᱛᱭᱟᱹᱣ ᱵᱟᱨᱮᱛᱮ, ᱵᱚᱞᱮ ᱛᱩᱲᱤ ᱡᱟᱝ ᱞᱮᱠᱟ, ᱦᱮᱸ, ᱡᱩᱫᱤ ᱯᱟᱹᱛᱭᱟᱹᱣ ᱛᱟᱦᱮᱱ ᱛᱟᱯᱮ, ᱛᱚ ᱚᱱᱟᱛᱮ ᱛᱤᱱᱟᱹᱜ ᱢᱟᱨᱟᱝ ᱠᱟᱹᱢᱤ ᱟᱯᱮ ᱯᱮ ᱫᱟᱲᱮᱭᱟᱜᱼᱟ᱾ ᱡᱟᱦᱟᱸ ᱠᱟᱹᱢᱤ ᱫᱚ ᱟᱹᱰᱤ ᱢᱩᱥᱠᱤᱞ ᱜᱮᱭᱟ, ᱦᱮᱸ, ᱟᱯᱮ ᱦᱚᱛᱮ ᱛᱮ ᱟᱹᱰᱤ ᱵᱟᱝ ᱫᱟᱲᱮᱜ ᱞᱮᱠᱟᱱᱟᱜ ᱠᱟᱹᱢᱤ ᱠᱟᱱᱟ, ᱢᱮᱱᱠᱷᱟᱱ ᱟᱯᱮᱭᱟᱜ ᱯᱟᱹᱛᱭᱟᱹᱣ ᱨᱮ ᱡᱩᱫᱤ ᱯᱟᱹᱛᱭᱟᱹᱣ ᱢᱮᱱᱟᱜ ᱛᱟᱯᱮ ᱠᱷᱟᱡ, ᱱᱚᱝᱠᱟᱱ ᱦᱟᱦᱟᱲᱟ ᱥᱮ ᱱᱚᱝᱠᱟᱱ ᱢᱟᱨᱟᱝ ᱥᱮ ᱚᱥᱚᱢᱵᱷᱚᱵ ᱠᱟᱹᱢᱤ ᱯᱮ ᱠᱟᱹᱢᱤ ᱫᱟᱲᱮᱭᱟᱜᱼᱟ᱾ ᱟᱫᱚ ᱚᱱᱟᱛᱮ ᱟᱹᱰᱤ ᱡᱟᱹᱨᱩᱲ ᱠᱟᱱ ᱜᱮᱭᱟ, ᱵᱚᱞᱮ ᱯᱟᱹᱛᱭᱟᱹᱣ ᱥᱟᱞᱟᱜ ᱠᱚᱭ ᱡᱚᱝ, ᱡᱟᱦᱟᱱᱟᱜ ᱜᱮᱵᱚᱱ ᱠᱚᱭ ᱡᱚᱝ᱾ ᱪᱮᱫ ᱞᱮᱠᱟ ᱱᱚᱰᱮ ᱵᱚᱱ ᱧᱮᱞ ᱠᱮᱫᱟ ᱱᱚᱣᱟ ᱯᱮᱭᱟ ᱠᱟᱛᱷᱟ, ᱦᱮᱸ, ᱟᱯᱱᱟᱨ ᱞᱟᱹᱜᱤᱫ ᱠᱚᱭ ᱡᱚᱝ, ᱢᱤᱫᱴᱟᱜᱮ ᱞᱟᱹᱜᱤᱫ ᱠᱚᱭ ᱡᱚᱝ, ᱟᱨ ᱡᱟᱦᱟᱱ ᱟᱹᱰᱤ ᱢᱩᱥᱠᱤᱞᱟᱜ ᱡᱩᱫᱤ ᱵᱚᱱ ᱧᱮᱞᱮᱫ ᱠᱟᱱ, ᱦᱮᱸ, ᱚᱱᱟ ᱞᱟᱹᱜᱤᱫ ᱠᱚᱭ ᱡᱚᱝ᱾ ᱛᱚ ᱱᱚᱣᱟ ᱯᱟᱹᱛᱭᱟᱹᱣ ᱥᱟᱞᱟᱜ ᱡᱩᱫᱤ ᱟᱯᱱᱟᱨ ᱞᱟᱹᱜᱤᱫ ᱵᱚᱱ ᱠᱚᱭ ᱡᱚᱝᱮᱫ ᱠᱟᱱ, ᱡᱟᱦᱟᱸ ᱟᱵᱚ ᱞᱟᱹᱜᱤᱫ ᱡᱟᱹᱨᱩᱲ ᱢᱮᱱᱟᱜ, ᱚᱱᱟ ᱟᱵᱚ ᱞᱟᱹᱜᱤᱫ ᱦᱩᱭᱩᱜᱼᱟ᱾ ᱟᱨ ᱢᱤᱫ ᱮᱴᱟᱜᱤᱡ ᱞᱟᱹᱜᱤᱫ ᱦᱚᱸ ᱡᱟᱦᱟᱸ ᱟᱹᱰᱤ ᱡᱟᱹᱨᱩᱲᱟᱜ ᱵᱚᱱ ᱧᱮᱞᱮᱫ ᱠᱟᱱ, ᱟᱨ ᱯᱟᱹᱛᱭᱟᱹᱣ ᱥᱟᱞᱟᱜ ᱡᱩᱫᱤ ᱚᱱᱟ ᱵᱚᱱ ᱠᱚᱭᱮᱫ ᱠᱟᱱ ᱠᱷᱟᱡ, ᱚᱱᱟ ᱦᱚᱸ ᱧᱟᱢᱚᱜᱼᱟ᱾ ᱟᱨ ᱡᱩᱫᱤ ᱱᱚᱝᱠᱟᱱ ᱟᱹᱰᱤ ᱚᱥᱚᱢᱵᱷᱚᱵ ᱠᱟᱹᱢᱤ ᱠᱟᱱᱟ, ᱢᱮᱱᱠᱷᱟᱱ ᱚᱱᱟ ᱦᱚᱸ ᱡᱩᱫᱤ ᱯᱟᱹᱛᱭᱟᱹᱣ ᱥᱟᱞᱟᱜ ᱵᱚᱱ ᱠᱚᱭᱮᱫ ᱠᱟᱱ, ᱛᱚ ᱚᱱᱟ ᱦᱚᱸ ᱟᱵᱚ ᱥᱟᱶᱛᱮ ᱦᱩᱭᱩᱜᱼᱟ᱾ ᱱᱚᱣᱟ ᱯᱮᱭᱟ ᱠᱟᱛᱷᱟ ᱵᱚᱱ ᱧᱮᱞ ᱫᱟᱲᱮᱭᱟᱜ ᱠᱟᱱᱟ, ᱵᱚᱞᱮ ᱯᱟᱹᱛᱭᱟᱹᱣ ᱥᱟᱞᱟᱜ ᱟᱯᱱᱟᱨ ᱞᱟᱹᱜᱤᱫ ᱠᱚᱭ ᱡᱚᱝ, ᱯᱟᱹᱛᱭᱟᱹᱣ ᱥᱟᱞᱟᱜ ᱢᱤᱫ ᱮᱴᱟᱜᱤᱡ ᱞᱟᱹᱜᱤᱫ ᱠᱚᱭ ᱡᱚᱝ, ᱟᱨ ᱯᱟᱹᱛᱭᱟᱹᱣ ᱥᱟᱞᱟᱜ ᱡᱟᱦᱟᱸ ᱫᱚ ᱟᱹᱰᱤ ᱚᱥᱚᱢᱵᱷᱚᱵ ᱠᱟᱹᱢᱤ ᱠᱟᱱ, ᱚᱱᱟ ᱞᱟᱹᱜᱤᱫ ᱠᱚᱭ ᱡᱚᱝ ᱟᱹᱰᱤ ᱜᱮ ᱡᱟᱹᱨᱩᱲ ᱜᱮᱭᱟ᱾ ᱟᱨ ᱡᱟᱣᱜᱮ ᱟᱵᱚ ᱵᱚᱱ ᱡᱟᱨᱣᱟᱜ ᱠᱟᱱᱟ ᱵᱚᱱ, ᱟᱨ ᱢᱤᱫᱴᱮᱡ ᱢᱟᱠᱥᱚᱫ ᱡᱟᱹᱨᱩᱲ ᱢᱮᱱᱟᱜ ᱛᱟᱵᱚᱱᱟ, ᱡᱟᱦᱟᱸ ᱜᱮᱵᱚᱱ ᱠᱚᱭ ᱡᱚᱝ ᱫᱟ᱾ ᱢᱮᱱᱠᱷᱟᱱ ᱥᱟᱥᱛᱚᱨ ᱠᱟᱛᱷᱟ ᱟᱵᱚ ᱱᱚᱣᱟᱭ ᱩᱥᱠᱩᱨᱮᱫ ᱵᱚᱱ ᱠᱟᱱᱟ, ᱵᱚᱞᱮ ᱛᱤᱨᱮ ᱟᱵᱚ ᱱᱚᱣᱟ ᱠᱚᱭ ᱡᱚᱝ ᱨᱮᱵᱚᱱ ᱦᱩᱭᱩᱜ, ᱪᱟᱦᱮ ᱟᱯᱱᱟᱨ ᱞᱟᱹᱜᱤᱫ ᱵᱚᱱ ᱠᱚᱭ ᱡᱚᱝ, ᱪᱟᱦᱮ ᱢᱤᱫ ᱮᱴᱟᱜᱤᱡ ᱞᱟᱹᱜᱤᱫ ᱵᱚᱱ ᱠᱚᱭ ᱡᱚᱝ, ᱥᱮ ᱪᱟᱦᱮ ᱱᱚᱝᱠᱟᱱ ᱠᱟᱹᱢᱤ ᱡᱟᱦᱟᱸ ᱫᱚ ᱟᱹᱰᱤ ᱚᱥᱚᱢᱵᱷᱚᱵ ᱜᱮᱭᱟ ᱟᱵᱚ ᱞᱟᱹᱜᱤᱫ, ᱚᱱᱟ ᱚᱱᱠᱟᱱᱟᱜ ᱞᱟᱹᱜᱤᱫ ᱡᱩᱫᱤ ᱠᱚᱭ ᱡᱚᱝ ᱠᱟᱱ ᱠᱷᱟᱱ, ᱥᱟᱱᱟᱢ ᱠᱚᱭ ᱡᱚᱝ ᱜᱮ ᱡᱩᱫᱤ ᱯᱟᱹᱛᱭᱟᱹᱣ ᱥᱟᱞᱟᱜ ᱵᱚᱱ ᱤᱥᱚᱨ ᱵᱟᱵᱟ ᱴᱷᱮᱡ ᱵᱚᱱ ᱥᱟᱢᱟᱝ ᱮᱫ ᱠᱟᱱ ᱟᱨ ᱵᱚᱱ ᱥᱩᱨᱮᱫ ᱠᱟᱱ ᱠᱷᱟᱡ, ᱤᱥᱚᱨ ᱵᱟᱵᱟ ᱫᱚ ᱟᱵᱚᱭ ᱚᱱᱟ ᱠᱚᱭ ᱡᱚᱝ ᱮ ᱟᱸᱡᱚᱢ ᱛᱟᱵᱚᱱᱟ᱾ ᱟᱨ ᱚᱱᱟᱛᱮ ᱱᱚᱣᱟ ᱠᱚ ᱫᱚ ᱠᱟᱛᱷᱟ ᱠᱟᱱᱟ, ᱡᱟᱦᱟᱸ ᱦᱚᱛᱮ ᱛᱮ ᱟᱵᱚ ᱵᱚᱱ ᱧᱮᱞ ᱫᱟᱲᱮᱭᱟᱜ ᱠᱟᱱ, ᱵᱚᱞᱮ ᱪᱮᱫ ᱞᱮᱠᱟ ᱟᱯᱱᱟᱨ ᱛᱮᱭᱟᱜ ᱠᱚᱭ ᱡᱚᱝ ᱨᱮᱦᱚᱸ ᱤᱥᱚᱨ ᱵᱟᱵᱟᱭ ᱜᱚᱲᱚ ᱠᱟᱱᱟ, ᱚᱱᱟ ᱨᱮᱭᱟᱜ ᱡᱚᱭ ᱮᱢ ᱠᱟᱱᱟ᱾ ᱪᱮᱫ ᱞᱮᱠᱟ ᱢᱤᱫ ᱮᱴᱟᱜᱤᱡ ᱞᱟᱹᱜᱤᱫ ᱠᱚᱭ ᱡᱚᱝ, ᱚᱱᱟ ᱨᱮᱦᱚᱸ ᱤᱥᱚᱨ ᱵᱟᱵᱟ ᱡᱚᱭ ᱮᱢ ᱠᱟᱱᱟ᱾ ᱟᱨ ᱪᱮᱫ ᱞᱮᱠᱟ ᱟᱹᱰᱤ ᱦᱟᱦᱟᱲᱟᱣᱟᱜ ᱠᱟᱹᱢᱤ, ᱦᱮᱸ, ᱚᱱᱟ ᱨᱮᱦᱚᱸ ᱤᱥᱚᱨ ᱵᱟᱵᱟ ᱪᱮᱫ ᱞᱮᱠᱟᱛᱮ ᱟᱵᱚᱭ ᱜᱚᱲᱚ ᱫᱟᱲᱮᱭᱟᱵᱚᱱᱟ, ᱚᱱᱟ ᱨᱮᱭᱟᱜ ᱦᱚᱸ ᱱᱚᱣᱟ ᱱᱚᱰᱮ ᱤᱥᱚᱨ ᱵᱟᱵᱟᱭ ᱞᱟᱹᱭ ᱠᱟᱫᱟ᱾ ᱟᱫᱚ ᱚᱱᱟᱛᱮ ᱫᱮᱞᱟ ᱵᱚᱱ ᱩᱥᱠᱩᱨᱚᱜ ᱢᱟ᱾ ᱦᱮᱸ, ᱟᱹᱰᱤ ᱠᱚᱭ ᱡᱚᱝ ᱫᱚ ᱟᱹᱰᱤ ᱥᱟᱫᱷᱟᱨᱚᱱ ᱠᱟᱹᱢᱤ ᱫᱚ ᱵᱟᱝ ᱠᱟᱱᱟ, ᱟᱹᱰᱤ ᱢᱩᱥᱠᱤᱞ ᱜᱮᱭᱟ᱾ ᱪᱮᱫᱟᱜ ᱵᱚᱞᱮ ᱠᱚᱭ ᱡᱚᱝ ᱞᱟᱹᱜᱤᱫ ᱥᱟᱫᱷᱟᱨᱚᱱ ᱠᱚᱭ ᱡᱚᱝ ᱟᱨ ᱯᱟᱹᱛᱭᱟᱹᱣ ᱥᱟᱞᱟᱜ ᱠᱚᱭ ᱡᱚᱝ ᱨᱮᱫᱚ ᱟᱹᱰᱤ ᱛᱚᱯᱷᱟᱛ ᱢᱮᱱᱟᱜᱼᱟ᱾ ᱯᱟᱹᱛᱭᱟᱹᱣ ᱥᱟᱞᱟᱜ ᱛᱮᱵᱚᱱ ᱠᱚᱭ ᱡᱚᱝ ᱫᱟ, ᱛᱚ ᱚᱱᱟ ᱨᱮᱭᱟᱜ ᱨᱮᱡᱟᱞᱴ ᱱᱚᱰᱮ ᱵᱚᱱ ᱧᱮᱞ ᱫᱟᱲᱮᱭᱟᱜ ᱠᱟᱱᱟ, ᱵᱚᱞᱮ ᱪᱮᱫ ᱞᱮᱠᱟ ᱦᱩᱭ ᱫᱟᱲᱮᱭᱟᱜᱼᱟ? ᱟᱫᱚ ᱚᱱᱟᱛᱮ ᱤᱥᱚᱨ ᱵᱟᱵᱟᱭ ᱜᱚᱲᱚ ᱟᱵᱚᱱ ᱢᱟ, ᱡᱮᱢᱚᱱ ᱛᱤᱨᱮ ᱠᱚᱭ ᱡᱚᱝ ᱨᱮᱵᱚᱱ ᱦᱤᱡᱩᱜ, ᱡᱮᱢᱚᱱ ᱡᱟᱦᱟᱸ ᱵᱚᱱ ᱠᱚᱭ ᱡᱚᱝ ᱠᱟᱱ ᱚᱱᱟ ᱨᱮ ᱱᱚᱝᱠᱟ ᱯᱟᱹᱛᱭᱟᱹᱣ ᱡᱮᱢᱚᱱ ᱟᱵᱚ ᱦᱩᱭᱩᱜ ᱛᱟᱵᱚᱱ, ᱦᱮᱸ, ᱱᱚᱣᱟ ᱫᱚ ᱤᱥᱚᱨ ᱵᱟᱵᱟᱭ ᱮᱢᱟᱣᱟᱞᱮᱭᱟ, ᱥᱮ ᱱᱚᱣᱟ ᱫᱚ ᱤᱥᱚᱨ ᱵᱟᱵᱟᱭ ᱮᱢᱟᱣᱟᱹᱧᱟᱹ, ᱟᱨ ᱚᱱᱟ ᱞᱮᱠᱟᱛᱮ ᱤᱥᱚᱨ ᱵᱟᱵᱟ ᱴᱷᱮᱱ ᱵᱚᱱ ᱥᱩᱨᱩᱜ᱾ ᱛᱚ ᱱᱤᱭᱟᱹ ᱠᱷᱟᱴᱚ ᱠᱟᱛᱷᱟ ᱛᱮᱜᱮ ᱤᱥᱚᱨ ᱵᱟᱵᱟᱭ ᱜᱚᱲᱚ ᱟᱨ ᱵᱷᱚᱨ ᱟᱵᱚᱱ ᱢᱟ, ᱟᱨ ᱵᱚᱱ ᱩᱥᱠᱩᱨᱚᱜ ᱢᱟ, ᱟᱨ ᱡᱟᱣᱜᱮ ᱱᱚᱣᱟ ᱯᱟᱹᱛᱭᱟᱹᱣ ᱨᱮᱭᱟᱜ ᱠᱚᱭ ᱡᱚᱝ ᱡᱮᱢᱚᱱ ᱟᱵᱚᱣᱟᱜ ᱡᱤᱭᱚᱱ ᱨᱮ ᱦᱩᱭᱩᱜ ᱛᱟᱵᱚᱱ ᱢᱟ᱾ ᱤᱥᱚᱨ ᱵᱟᱵᱟ ᱜᱚᱲᱚ ᱟᱨ ᱵᱷᱚᱨ ᱟᱵᱚᱱ ᱢᱟ᱾ ᱟᱢᱮᱱ᱾ ᱟᱢᱮᱱ᱾ ᱴᱷᱤᱠ ᱜᱮᱭᱟ, ᱟᱭᱢᱟ ᱥᱟᱨᱦᱟᱣ ᱟᱵᱚᱨᱮᱱ ᱢᱟᱱᱚᱛᱟᱱ ᱯᱟᱥᱴᱚᱨ ᱦᱤᱞᱟᱨᱤᱭᱟᱥ ᱠᱤᱥᱠᱩ᱾ ᱟᱹᱰᱤ ᱢᱚᱡᱽ ᱵᱟᱭᱵᱮᱞ ᱨᱮᱭᱟᱜ ᱠᱟᱛᱷᱟ ᱠᱚᱛᱮ ᱩᱥᱠᱩᱨ ᱟᱠᱟᱫ ᱵᱚᱱᱟ᱾ ᱟᱨ ᱟᱥᱤᱧ ᱫᱚᱦᱚᱭᱟ ᱟᱵᱚ ᱥᱟᱱᱟᱢ ᱠᱚ ᱢᱚᱱ ᱥᱮᱫ ᱛᱮᱵᱚᱱ ᱩᱥᱠᱩᱨ ᱟᱠᱟᱱᱟ᱾ ᱟᱨ ᱩᱱᱤᱭᱟᱜ ᱚᱱᱟ ᱠᱟᱛᱷᱟ ᱟᱵᱚ ᱚᱱᱛᱚᱨ ᱨᱮᱵᱚᱱ ᱨᱮᱵᱮᱫ ᱫᱚᱦᱚᱭᱮᱫᱟ᱾ ᱟᱫᱚ ᱩᱱᱤ ᱞᱟᱹᱜᱤᱫ, ᱟᱨ ᱩᱱᱤ ᱚᱠᱟ ᱟᱵᱚ ᱢᱮᱥᱮᱡᱽ ᱛᱮᱦᱮᱧ ᱮᱢᱟᱜ ᱵᱚᱱ, ᱚᱱᱟ ᱫᱤᱥᱟᱹ ᱫᱚᱦᱚᱭ, ᱚᱱᱟ ᱞᱮᱠᱟ ᱪᱟᱞᱟᱜ, ᱱᱚᱣᱟ ᱞᱟᱹᱜᱤᱫ ᱟᱨ ᱟᱵᱚᱨᱮᱱ ᱢᱟᱱᱚᱛᱟᱱ ᱯᱟᱥᱴᱚᱨᱟᱜ ᱯᱚᱨᱤᱵᱟᱨ ᱞᱟᱹᱜᱤᱫ, ᱩᱱᱤ ᱞᱟᱹᱜᱤᱫ, ᱩᱱᱤᱭᱟᱜ ᱥᱮᱵᱟ ᱠᱟᱹᱢᱤ ᱠᱚ ᱞᱟᱹᱜᱤᱫ ᱠᱚᱭ ᱡᱚᱝ ᱞᱟᱹᱜᱤᱫ ᱤᱧ ᱱᱮᱦᱚᱨᱟᱭ ᱠᱟᱱᱟ ᱨᱩᱛᱷ ᱢᱩᱱᱤ ᱴᱩᱰᱩ, ᱵᱟᱝᱞᱟᱫᱮᱥ ᱠᱷᱚᱱ᱾ ᱨᱩᱛᱷ ᱢᱩᱱᱤ ᱴᱩᱰᱩ, ᱵᱟᱝᱞᱟᱫᱮᱥ ᱠᱷᱚᱱ, ᱡᱩᱫᱤ, ᱦᱮᱸ᱾ ᱴᱷᱤᱠ ᱜᱮᱭᱟ, ᱟᱭᱢᱟ ᱡᱚᱦᱟᱨ᱾ ᱮᱢ ᱧᱩᱛᱩᱢ ᱛᱮ ᱠᱚᱭ ᱟᱵᱚᱱ᱾ ᱟᱹᱰᱤ ᱟᱭᱢᱟ ᱥᱟᱨᱦᱟᱣ ᱞᱮ ᱮᱢᱟᱢ ᱠᱟᱱᱟ, ᱮ ᱟᱞᱮᱨᱮᱱ ᱥᱮᱨᱢᱟ ᱨᱮᱱ ᱵᱟᱵᱟ᱾ ᱟᱢ ᱫᱚ ᱟᱞᱮᱨᱮᱱ ᱥᱤᱥᱤᱨᱡᱟᱹᱣᱤᱡ ᱠᱟᱱᱟᱢ ᱯᱨᱚᱵᱷᱩ᱾ ᱟᱢ ᱫᱚ ᱟᱞᱮᱨᱮᱱ ᱵᱟᱵᱟᱧᱪᱟᱣᱤᱡ ᱤᱥᱥᱚᱨ ᱠᱟᱱ ᱛᱟᱞᱮᱭᱟᱢ ᱵᱟᱵᱟ᱾ ᱟᱢᱟᱜ ᱚᱱᱟ ᱧᱩᱛᱩᱢ ᱞᱮ ᱥᱟᱨᱦᱟᱣᱮᱫ ᱠᱟᱱ ᱛᱟᱢᱟ ᱯᱨᱚᱵᱷᱩ᱾ ᱟᱢ ᱫᱚ ᱮᱱᱛᱮ ᱱᱚᱣᱟ ᱜᱚᱴᱟ ᱫᱷᱟᱹᱨᱛᱤ ᱯᱨᱚᱵᱷᱩ ᱟᱢᱮᱢ ᱥᱤᱨᱡᱟᱹᱣ ᱟᱠᱟᱫᱼᱟ᱾ ᱥᱮᱨᱢᱟ ᱟᱨ ᱚᱛ ᱯᱨᱚᱵᱷᱩ ᱟᱢᱮᱢ ᱥᱤᱨᱡᱟᱹᱣ ᱟᱠᱟᱫᱟ᱾ ᱟᱨ ᱚᱱᱟ ᱛᱟᱞᱟᱨᱮ ᱯᱨᱚᱵᱷᱩ ᱟᱞᱮ ᱢᱟᱱᱣᱟ ᱠᱚᱢ ᱥᱤᱨᱡᱟᱹᱣ ᱟᱠᱟᱫ ᱞᱮᱭᱟ ᱵᱟᱵᱟ᱾ ᱟᱨ ᱱᱩᱱᱟᱹᱜ ᱟᱸᱴᱮᱢ ᱫᱩᱞᱟᱹᱲ ᱟᱠᱟᱫ ᱞᱮᱭᱟ ᱯᱨᱚᱵᱷᱩ, ᱟᱢᱨᱮᱱ ᱦᱚᱯᱚᱱ ᱡᱤᱥᱩ ᱠᱷᱨᱤᱥᱴ ᱮᱢ ᱮᱢ ᱟᱠᱟᱫ ᱞᱮᱭᱟ᱾ ᱟᱨ ᱩᱱᱤᱭᱟᱜ ᱢᱟᱭᱟᱢ ᱛᱮᱜᱮ ᱯᱨᱚᱵᱷᱩ ᱟᱢ ᱫᱚ ᱟᱞᱮᱢ ᱠᱤᱨᱤᱧ ᱪᱷᱟᱰᱟᱣ ᱟᱠᱟᱫ ᱞᱮᱭᱟ᱾ ᱚᱱᱟ ᱧᱩᱛᱩᱢ ᱛᱮ ᱯᱨᱚᱵᱷᱩ ᱟᱹᱰᱤ ᱟᱭᱢᱟ ᱡᱚᱦᱟᱨ ᱞᱮ ᱮᱢᱟᱢ ᱠᱟᱱᱟ ᱡᱤᱥᱩ᱾ ᱦᱮᱸ ᱯᱨᱚᱵᱷᱩ, ᱥᱟᱨᱦᱟᱣ ᱞᱮ ᱮᱢᱟᱢ ᱠᱟᱱᱟ ᱯᱨᱚᱵᱷᱩ᱾ ᱮᱱᱛᱮ ᱟᱢ ᱫᱚ ᱟᱞᱮᱨᱮᱱ ᱥᱚᱠᱛᱤ ᱫᱟᱛᱟ ᱤᱥᱥᱚᱨ, ᱢᱩᱠᱛᱤ ᱫᱟᱛᱟ ᱤᱥᱥᱚᱨ ᱠᱟᱱᱟᱢ ᱯᱨᱚᱵᱷᱩ᱾ ᱟᱢᱟᱜ ᱧᱩᱛᱩᱢ ᱡᱤᱦᱳᱵᱵᱟ ᱥᱟᱞᱚᱢ, ᱟᱢᱟᱜ ᱧᱩᱛᱩᱢ ᱡᱤᱦᱳᱵᱵᱟ ᱨᱟᱯᱷᱟ, ᱚᱱᱟ ᱫᱟᱲᱮᱭᱟᱱᱟᱜ ᱧᱩᱛᱩᱢ ᱯᱨᱚᱵᱷᱩ ᱞᱮ ᱥᱟᱨᱦᱟᱣᱮᱫ ᱠᱟᱱ ᱛᱟᱢᱟ ᱵᱟᱵᱟ᱾ ᱱᱤᱭᱟᱹ ᱚᱠᱛᱮ ᱨᱮ ᱟᱢ ᱴᱷᱮᱱ ᱞᱮ ᱡᱤᱢᱟᱹᱜ ᱠᱟᱱᱟ ᱯᱨᱚᱵᱷᱩ, ᱟᱞᱮ ᱱᱚᱰᱮ ᱛᱤᱱᱟᱹᱜ ᱞᱮ ᱦᱮᱡ ᱟᱠᱟᱱ, ᱡᱚᱛᱚ ᱦᱚᱲ ᱯᱨᱚᱵᱷᱩ ᱟᱢᱟᱜ ᱛᱤ ᱨᱮᱜᱮ ᱞᱮ ᱡᱤᱢᱟᱹᱜ ᱠᱟᱱᱟ ᱵᱟᱵᱟ᱾ ᱟᱢᱨᱮᱱ ᱥᱚᱱᱚᱛ ᱡᱤᱣ ᱛᱮᱢ ᱟᱹᱭᱩᱨ ᱞᱮᱭᱟ ᱯᱨᱚᱵᱷᱩ, ᱟᱢᱨᱮᱱ ᱥᱚᱱᱚᱛ ᱡᱤᱣ ᱛᱮᱢ ᱯᱮᱨᱮᱡ ᱞᱮᱭᱟ ᱯᱨᱚᱵᱷᱩ ᱡᱤᱥᱩ᱾ ᱱᱤᱭᱟᱹ ᱚᱠᱛᱮ ᱨᱮ ᱯᱨᱚᱵᱷᱩ ᱟᱢ ᱴᱷᱮᱱ ᱞᱮ ᱱᱮᱦᱚᱨᱚᱜ ᱠᱟᱱᱟ ᱵᱟᱵᱟ, ᱡᱩᱫᱤ ᱨᱮᱦᱚᱸ ᱟᱢᱮᱢ ᱫᱩᱞᱟᱹᱲᱮᱫ ᱞᱮ ᱠᱟᱱᱟ ᱯᱨᱚᱵᱷᱩ, ᱮᱱ ᱨᱮᱦᱚᱸ ᱯᱨᱚᱵᱷᱩ ᱟᱞᱮ ᱫᱚ ᱟᱢᱟᱜ ᱠᱟᱛᱷᱟ ᱞᱮᱠᱟ ᱵᱟᱞᱮ ᱪᱟᱞᱟᱜ ᱠᱟᱱᱟ᱾ ᱟᱭᱢᱟ ᱚᱠᱛᱮ ᱨᱮ ᱯᱨᱚᱵᱷᱩ ᱞᱮ ᱞᱮᱸᱡᱮᱫᱚᱜ ᱠᱟᱱᱟ, ᱜᱷᱟᱹᱲᱤ ᱜᱷᱟᱹᱲᱤ ᱯᱨᱚᱵᱷᱩ ᱞᱮ ᱛᱚᱦᱚᱫ ᱵᱷᱤᱸᱫᱟᱹᱲᱚᱜ ᱠᱟᱱᱟ ᱯᱨᱚᱵᱷᱩ ᱡᱤᱥᱩ᱾ ᱫᱟᱭᱟ ᱠᱟᱛᱮ ᱯᱨᱚᱵᱷᱩ ᱟᱢᱟᱜ ᱥᱚᱱᱚᱛ ᱢᱟᱭᱟᱢ ᱛᱮ ᱟᱹᱨᱩᱵ ᱥᱟᱯᱷᱟ ᱞᱮᱢᱮ ᱟᱨ ᱟᱢᱨᱮᱱ ᱦᱚᱯᱚᱱ ᱦᱩᱭᱩᱜ ᱞᱟᱹᱜᱤᱫ ᱟᱹᱭᱫᱟᱹᱨᱤ ᱮᱢᱟ ᱞᱮᱢᱮ᱾ ᱵᱟᱵᱟ, ᱱᱤᱭᱟᱹ ᱚᱠᱛᱮ ᱨᱮ ᱱᱩᱭ ᱫᱟᱫᱟ ᱞᱟᱹᱜᱤᱫ ᱯᱨᱚᱵᱷᱩᱧ ᱱᱮᱦᱚᱨᱟᱢ ᱠᱟᱱᱟ, ᱢᱟᱱᱚᱛᱟᱱ ᱯᱟᱥᱴᱚᱨ ᱦᱤᱞᱟᱨᱤᱭᱩᱥ ᱫᱟᱫᱟ ᱞᱟᱹᱜᱤᱫ ᱯᱨᱚᱵᱷᱩ, ᱟᱹᱰᱤ ᱢᱚᱡᱽ ᱢᱤᱫᱴᱮᱡ ᱢᱚᱱᱮᱢ ᱮᱢ ᱟᱠᱟᱣᱫᱮᱭᱟ ᱯᱨᱚᱵᱷᱩ, ᱟᱨᱮᱢ ᱢᱚᱱᱳᱱᱤᱛᱚ ᱟᱠᱟᱫᱮᱭᱟ ᱵᱟᱵᱟ᱾ ᱚᱱᱟ ᱧᱩᱛᱩᱢ ᱛᱮ ᱟᱹᱰᱤ ᱟᱭᱢᱟ ᱡᱚᱦᱟᱨ ᱞᱮ ᱮᱢᱟᱢ ᱠᱟᱱᱟ ᱯᱨᱚᱵᱷᱩ ᱡᱤᱥᱩ᱾ ᱡᱤᱥᱩ, ᱠᱚᱭᱮᱫ ᱢᱮ ᱠᱟᱱᱟᱞᱮ ᱯᱨᱚᱵᱷᱩ, ᱩᱱᱤᱭᱟᱜ ᱡᱤᱭᱚᱱ ᱨᱮ ᱞᱟᱹᱜᱤᱫ, ᱩᱱᱤᱭᱟᱜ ᱜᱷᱟᱨᱚᱸᱡᱽ ᱨᱮ ᱞᱟᱹᱜᱤᱫ ᱯᱨᱚᱵᱷᱩ, ᱩᱱᱤᱭᱟᱜ ᱜᱷᱟᱨᱚᱸᱡᱽ ᱨᱮᱱ ᱜᱤᱫᱽᱨᱟᱹ ᱠᱚ ᱞᱟᱹᱜᱤᱫ ᱯᱨᱚᱵᱷᱩ, ᱟᱢᱜᱮ ᱟᱢᱟᱜ ᱫᱟᱲᱮ ᱛᱮ, ᱟᱢᱟᱜ ᱡᱤᱣ ᱛᱮ ᱟᱹᱭᱩᱨ ᱠᱚᱢ ᱵᱟᱵᱟ᱾ ᱡᱚᱛᱚ ᱞᱮᱠᱟᱱᱟᱜ ᱵᱟᱹᱲᱤᱡᱟᱜ ᱠᱚ ᱠᱷᱚᱱ ᱟᱢᱜᱮ ᱨᱩᱠᱷᱤᱭᱟᱹ ᱟᱨ ᱵᱟᱧᱪᱟᱣ ᱠᱚᱢ ᱯᱨᱚᱵᱷᱩ ᱡᱤᱥᱩ᱾ ᱮᱱᱛᱮ ᱯᱨᱚᱵᱷᱩ, ᱟᱢᱮᱢ ᱠᱟᱛᱷᱟᱣ ᱠᱟᱫᱟ ᱵᱟᱵᱟ, ᱜᱤᱛ ᱨᱮᱭᱟᱜ 91 ᱚᱫᱷᱭᱟᱭ ᱨᱮ ᱯᱨᱚᱵᱷᱩ, 14-15 ᱯᱚᱫ ᱨᱮ ᱯᱨᱚᱵᱷᱩ ᱟᱢᱮᱢ ᱢᱮᱱ ᱟᱠᱟᱫᱟ, ᱚᱠᱚᱭ ᱤᱧ ᱠᱚ ᱫᱩᱞᱟᱹᱲ ᱤᱫᱤᱧ ᱠᱟᱱ ᱩᱱᱠᱩ ᱫᱚᱧ ᱨᱩᱠᱷᱤᱭᱟᱹ ᱠᱚᱣᱟ ᱟᱨ ᱥᱟᱱᱟᱢ ᱜᱷᱟᱹᱲᱤᱡ ᱨᱮᱧ ᱵᱟᱧᱪᱟᱣ ᱠᱚᱣᱟ, ᱡᱚᱛᱚ ᱚᱠᱛᱮ ᱨᱮᱧ ᱜᱚᱲᱚ ᱟᱠᱚᱣᱟ᱾ ᱯᱨᱚᱵᱷᱩ, ᱚᱱᱟ ᱵᱟᱠᱠᱚ ᱛᱮ ᱯᱨᱚᱵᱷᱩ ᱛᱮᱦᱮᱧ ᱞᱮ ᱜᱷᱳᱥᱚᱱᱟᱭᱮᱫ ᱠᱟᱱᱟ, ᱟᱨ ᱩᱱᱤᱭᱟᱜ ᱜᱷᱟᱨᱚᱸᱡᱽ ᱨᱮᱭᱟᱜ ᱡᱚᱛᱚ ᱞᱮᱠᱟᱱᱟᱜ ᱢᱩᱥᱠᱤᱞ ᱟᱱᱟᱜ ᱠᱷᱚᱱ ᱯᱨᱚᱵᱷᱩ ᱟᱢᱜᱮᱢ ᱨᱩᱠᱷᱤᱭᱟᱹ ᱟᱨᱮᱢ ᱵᱟᱧᱪᱟᱣ ᱠᱚᱣᱟ, ᱡᱚᱛᱚ ᱚᱠᱛᱮ ᱨᱮᱢ ᱜᱚᱲᱚ ᱟᱠᱚᱣᱟ ᱯᱨᱚᱵᱷᱩ, ᱟᱨ ᱟᱢᱟᱜ ᱰᱟᱦᱟᱨ ᱨᱮᱢ ᱟᱹᱭᱩᱨ ᱟᱨᱮᱢ ᱥᱩᱛᱩᱜ ᱠᱚᱣᱟ ᱯᱨᱚᱵᱷᱩ ᱡᱤᱥᱩ᱾ ᱡᱤᱥᱩ, ᱟᱢᱟᱜ ᱥᱚᱱᱚᱛ ᱢᱟᱭᱟᱢ ᱛᱮ ᱩᱱᱤᱭᱟᱜ ᱯᱚᱨᱤᱵᱟᱨ ᱞᱮ ᱯᱚᱛᱟᱣᱮᱫ ᱠᱟᱱᱟ ᱯᱨᱚᱵᱷᱩ, ᱟᱢᱟᱜ ᱥᱚᱱᱚᱛ ᱢᱟᱭᱟᱢ ᱛᱮᱞᱮ ᱛᱚᱞ ᱠᱟᱜ ᱠᱟᱱᱟ ᱯᱨᱚᱵᱷᱩ᱾ ᱩᱱᱤ ᱥᱚᱭᱛᱟᱱᱟᱜ ᱡᱚᱛᱚ ᱮᱠᱛᱤᱭᱟᱹᱨᱤ ᱡᱤᱥᱩ ᱧᱩᱛᱩᱢ ᱛᱮᱞᱮ ᱫᱷᱚᱝᱥᱚᱭᱮᱫ ᱠᱟᱱᱟ, ᱟᱨ ᱟᱢᱜᱮ ᱯᱨᱚᱵᱷᱩ ᱩᱱᱠᱩ ᱥᱟᱶ ᱨᱮᱢ ᱛᱟᱦᱮᱱᱟ, ᱪᱮᱫ ᱞᱮᱠᱟᱢ ᱠᱟᱛᱷᱟ ᱟᱠᱟᱫ ᱯᱨᱚᱵᱷᱩ, ᱚᱱᱠᱟ ᱞᱮᱠᱟ ᱜᱮ ᱵᱟᱵᱟ᱾ ᱱᱤᱭᱟᱹ ᱚᱠᱛᱮ ᱨᱮ ᱯᱨᱚᱵᱷᱩ, ᱚᱱᱟ ᱵᱟᱠᱠᱚ ᱠᱷᱚᱱ ᱚᱠᱟᱭ ᱟᱸᱡᱚᱢ ᱦᱚᱪᱚ ᱠᱮᱫ ᱞᱮ ᱯᱨᱚᱵᱷᱩ, ᱚᱱᱟ ᱫᱚ ᱟᱢᱟᱜ ᱠᱟᱛᱷᱟ ᱠᱟᱱᱟ ᱯᱨᱚᱵᱷᱩ᱾ ᱩᱱᱤᱭᱟᱜ ᱢᱚᱪᱟ ᱠᱷᱚᱱ ᱟᱢᱮᱢ ᱨᱚᱲ ᱟᱠᱟᱫᱟ, ᱱᱚᱣᱟ ᱞᱮ ᱯᱟᱹᱛᱭᱟᱹᱜ ᱠᱟᱱᱟ ᱵᱟᱵᱟ᱾ ᱠᱚᱭ ᱡᱚᱝ ᱵᱟᱵᱚᱫ ᱛᱮ ᱚᱠᱟᱴᱟᱜ ᱞᱮ ᱵᱟᱰᱟᱭ ᱠᱮᱫ ᱯᱨᱚᱵᱷᱩ, ᱥᱟᱹᱨᱤᱜᱮ ᱯᱨᱚᱵᱷᱩ, ᱟᱞᱮᱭᱟᱜ ᱯᱟᱹᱛᱭᱟᱹᱣ ᱫᱚ ᱱᱤᱡᱚᱨ ᱜᱮᱭᱟ ᱵᱟᱵᱟ᱾ ᱟᱢᱜᱮ ᱜᱚᱲᱚ ᱟᱞᱮ ᱢᱮ ᱯᱨᱚᱵᱷᱩ, ᱡᱮᱱᱚ ᱚᱱᱠᱟᱜᱮ ᱠᱮᱴᱮᱡ ᱯᱟᱹᱛᱭᱟᱹᱣ ᱫᱚ ᱛᱟᱦᱮᱱ ᱛᱟᱞᱮ, ᱟᱨ ᱞᱮ ᱯᱟᱹᱛᱭᱟᱹᱜ ᱯᱨᱚᱵᱷᱩ, ᱟᱢ ᱚᱠᱟ ᱞᱮ ᱠᱚᱭ ᱟᱠᱟᱫ ᱢᱮ, ᱚᱱᱟ ᱫᱚᱞᱮ ᱧᱟᱢ ᱟᱠᱟᱫᱟ ᱢᱮᱱᱛᱮ᱾ ᱯᱨᱚᱵᱷᱩ ᱡᱤᱥᱩ, ᱜᱚᱲᱚ ᱟᱨ ᱵᱷᱚᱨ ᱟᱞᱮ ᱢᱮ ᱯᱨᱚᱵᱷᱩ, ᱚᱱᱟ ᱞᱮᱠᱟ ᱪᱟᱞᱟᱜ ᱞᱟᱹᱜᱤᱫ᱾ ᱛᱤᱱᱟᱹᱜ ᱫᱚ ᱱᱚᱰᱮ ᱚᱱᱞᱟᱭᱤᱱ ᱨᱮ ᱯᱨᱚᱵᱷᱩ ᱞᱮ ᱦᱮᱡ ᱟᱠᱟᱱ ᱟᱢᱟᱜ ᱠᱟᱛᱷᱟ ᱟᱸᱡᱚᱢ ᱞᱟᱹᱜᱤᱫ ᱯᱨᱚᱵᱷᱩ, ᱱᱚᱣᱟ ᱡᱮᱱᱚ ᱟᱞᱮᱭᱟᱜ ᱡᱤᱭᱚᱱ ᱨᱮᱞᱮ ᱨᱮᱵᱮᱫ ᱫᱚᱦᱚ ᱫᱟᱲᱮᱭᱟᱜ, ᱟᱞᱮᱭᱟᱜ ᱡᱤᱭᱚᱱ ᱨᱮ ᱯᱨᱚᱵᱷᱩ ᱞᱮ ᱯᱨᱚᱭᱳᱜᱽ ᱫᱟᱲᱮᱭᱟᱜ, ᱟᱨ ᱚᱱᱠᱟ ᱞᱮᱠᱟᱛᱮ ᱯᱨᱚᱵᱷᱩ ᱟᱢᱟᱜ ᱥᱮᱨᱢᱟ ᱨᱟᱡᱽ ᱨᱮᱞᱮ ᱥᱮᱱ ᱥᱮᱴᱮᱨ ᱫᱟᱲᱮᱭᱟᱜ ᱯᱨᱚᱵᱷᱩ᱾ ᱢᱩᱪᱟᱹᱫ ᱦᱟᱹᱵᱤᱡ ᱡᱮᱱᱚ ᱟᱞᱮᱭᱟᱜ ᱚᱱᱟ ᱯᱟᱹᱛᱭᱟᱹᱣ ᱠᱮᱴᱮᱡ ᱛᱟᱦᱮᱱ ᱛᱟᱞᱮ ᱯᱨᱚᱵᱷᱩ, ᱟᱨ ᱟᱢᱜᱮ ᱜᱚᱲᱚ ᱟᱨ ᱵᱷᱚᱨᱟ ᱞᱮᱢᱮ᱾ ᱟᱞᱮᱭᱟᱜ ᱢᱤᱢᱤᱫ ᱠᱟᱹᱢᱤ ᱠᱚᱨᱮ ᱟᱢᱜᱮ ᱟᱹᱭᱩᱨ ᱟᱨ ᱥᱩᱛᱩᱜ ᱞᱮᱢ ᱯᱨᱚᱵᱷᱩ ᱡᱤᱥᱩ᱾ ᱪᱮᱫ ᱞᱟᱹᱜᱤᱫ ᱟᱢ ᱱᱚᱰᱮᱢ ᱱᱮᱣᱛᱟ ᱟᱠᱟᱫ ᱞᱮ ᱯᱨᱚᱵᱷᱩ, ᱱᱚᱣᱟ ᱡᱮᱱᱚ ᱞᱮ ᱟᱴᱠᱟᱨ ᱫᱟᱲᱮᱭᱟᱜ ᱯᱨᱚᱵᱷᱩ, ᱟᱢᱨᱮᱱ ᱥᱚᱱᱚᱛ ᱡᱤᱣ ᱛᱮ ᱥᱯᱚᱨᱥᱚ ᱞᱮᱢ᱾ ᱱᱚᱣᱟᱧ ᱠᱚᱭᱮᱫ ᱢᱮ ᱠᱟᱱᱟ ᱟᱢᱨᱮᱱ ᱦᱚᱯᱚᱱ, ᱟᱞᱮᱨᱮᱱ ᱯᱨᱚᱵᱷᱩ ᱡᱤᱥᱩ ᱠᱷᱨᱤᱥᱴ ᱧᱩᱛᱩᱢ ᱛᱮ᱾ ᱟᱢᱮᱱ᱾ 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 ᱟᱭᱢᱟ ᱟᱭᱢᱟ ᱥᱟᱨᱦᱟᱣ᱾ ᱥᱮᱠᱮᱱᱰ ᱣᱟᱨᱞᱰ ᱣᱟᱨ 1940 ᱠᱷᱚᱱ 1945 ᱚᱠᱛᱮ ᱨᱮ ᱤᱝᱞᱮᱱᱰ ᱨᱮᱱ ᱯᱨᱚᱫᱷᱟᱱ ᱢᱚᱱᱛᱨᱤ ᱣᱤᱱᱥᱴᱚᱱ ᱪᱟᱨᱪᱤᱞ ᱨᱮᱱ ᱮᱰᱵᱷᱟᱭᱡᱟᱨ ᱥᱮ ᱥᱟᱞᱟᱦᱠᱟᱨ ᱫᱚ ᱤᱝᱞᱮᱱᱰ ᱨᱮᱱ ᱵᱤᱥᱣᱟᱹᱥᱤ ᱠᱚ ᱡᱩᱫᱟᱹ ᱡᱩᱫᱟᱹ ᱫᱚᱞ ᱨᱮ ᱢᱤᱫ ᱛᱮ ᱢᱤᱫ ᱥᱚᱢᱚᱭ ᱨᱮ 1 ᱢᱤᱱᱤᱴ ᱞᱟᱹᱜᱤᱫ ᱤᱝᱞᱮᱱᱰ ᱟᱨ ᱚᱱᱟ ᱨᱮᱱ ᱦᱚᱲ ᱠᱚᱣᱟᱜ ᱨᱩᱠᱷᱤᱭᱟᱹ ᱟᱨ ᱥᱩᱨᱩᱠ ᱞᱟᱹᱜᱤᱫ ᱠᱚᱭᱡᱚᱝ ᱨᱮᱭ ᱟᱹᱭᱩᱨ ᱞᱮᱫ ᱠᱚᱣᱟ᱾ ᱟᱨ ᱠᱚᱭᱡᱚᱝ ᱨᱮᱭᱟᱜ ᱨᱚᱲ ᱨᱩᱣᱟᱹᱲ ᱞᱮᱠᱟᱛᱮ, ᱩᱱᱠᱩ ᱫᱚ ᱡᱟᱨᱢᱟᱱᱤ ᱦᱤᱴᱞᱟᱨ ᱨᱮᱱ ᱯᱟᱞᱴᱚᱱ ᱠᱚ, ᱚᱠᱚᱭ ᱫᱚ ᱩᱱᱠᱩ ᱠᱷᱚᱱ ᱟᱹᱰᱤ ᱥᱚᱨᱚᱥ ᱜᱮᱠᱚ ᱧᱮᱞᱚᱜ ᱠᱟᱱ ᱛᱟᱦᱮᱸ ᱠᱟᱱ, ᱟᱹᱰᱤ ᱦᱟᱦᱟᱲᱟ ᱞᱮᱠᱟᱛᱮ ᱠᱚ ᱵᱷᱟᱜᱟᱣ ᱠᱮᱫ ᱠᱚᱣᱟ ᱟᱨ ᱢᱟᱨᱟᱝ ᱢᱩᱥᱠᱤᱞ ᱠᱷᱚᱱ ᱠᱚ ᱵᱟᱧᱪᱟᱣ ᱮᱱᱟ᱾ ᱱᱚᱣᱟ ᱠᱟᱛᱷᱟ ᱟᱸᱡᱚᱢ ᱠᱟᱛᱮ ᱟᱨ ᱱᱚᱣᱟ ᱵᱟᱰᱟᱭ ᱠᱟᱛᱮ ᱡᱮ ᱱᱚᱣᱟ ᱜᱷᱚᱴᱱᱟ ᱫᱚ ᱢᱟᱛᱷᱟᱭ 18 ᱦᱟᱹᱴᱤᱧ 19 ᱟᱫᱷᱟᱨ ᱛᱮ ᱯᱩᱨᱟᱹᱣ ᱮᱱᱟ, ᱚᱠᱟ ᱨᱮᱫᱚ ᱚᱞ ᱟᱠᱟᱱ ᱡᱮ ᱟᱯᱮ ᱢᱩᱫᱽ ᱨᱮ ᱵᱟᱨ ᱦᱚᱲ ᱫᱷᱟᱹᱨᱛᱤ ᱨᱮ ᱡᱟᱦᱟᱱᱟᱜ ᱨᱮᱭᱟᱜ ᱢᱤᱫ ᱢᱚᱱ ᱠᱟᱛᱮ ᱠᱤᱱ ᱠᱚᱭ ᱞᱮᱠᱷᱟᱱ, ᱥᱮᱨᱢᱟ ᱨᱮ ᱢᱮᱱᱟᱭ ᱟᱹᱯᱩᱧ ᱥᱮᱡ ᱠᱷᱚᱱ ᱦᱩᱭᱩᱜ ᱜᱮᱛᱟ ᱠᱤᱱᱟ᱾ ᱱᱚᱣᱟ ᱩᱥᱠᱩᱨ ᱵᱚᱱ ᱧᱟᱢ ᱮᱫᱟ ᱡᱮ ᱪᱮᱫᱟᱜ ᱵᱟᱝ ᱟᱵᱚ ᱦᱚᱸ ᱟᱵᱚᱨᱮᱱ ᱦᱚᱲ ᱦᱚᱯᱚᱱ ᱠᱚ ᱞᱟᱹᱜᱤᱫ ᱢᱤᱫ ᱢᱚᱱ ᱠᱟᱛᱮ ᱵᱚᱱ ᱠᱚᱭ ᱢᱟ᱾ ᱟᱵᱚ ᱡᱚᱛᱚ ᱵᱚᱱ ᱵᱟᱰᱟᱭ ᱜᱮᱭᱟ ᱡᱮ ᱟᱵᱚᱨᱮᱱ ᱦᱚᱲ ᱦᱚᱯᱚᱱ ᱠᱚ ᱟᱭᱢᱟ ᱨᱚᱠᱚᱢᱟᱜ ᱟᱹᱫᱷᱤᱱ ᱟᱨ ᱜᱚᱵᱚᱞ ᱨᱮ ᱢᱮᱱᱟᱜ ᱵᱚᱱᱟ᱾ ᱡᱮᱞᱮᱠᱟ ᱵᱚᱱ ᱢᱮᱱ ᱠᱮᱭᱟ, ᱧᱩ ᱵᱩᱞᱩᱜ, ᱟᱸᱫᱷᱟ ᱯᱟᱹᱛᱭᱟᱹᱣ, ᱵᱮ ᱚᱞᱚᱜ ᱯᱟᱲᱦᱟᱜ, ᱟᱭᱢᱟ ᱨᱚᱠᱚᱢᱟᱜ ᱦᱮᱱᱚᱥᱛᱟ ᱟᱨ ᱠᱚᱪᱞᱚᱱ᱾ ᱛᱚᱵᱮ ᱱᱚᱣᱟ ᱠᱚ ᱠᱷᱚᱱ ᱪᱷᱟᱰᱟᱜ ᱞᱟᱹᱜᱤᱫ ᱫᱚ ᱤᱧ ᱫᱚ ᱮᱠᱮᱱ ᱢᱤᱫᱴᱮᱡ ᱩᱯᱟᱹᱭ ᱜᱤᱧ ᱧᱮᱞ ᱧᱟᱢ ᱮᱫᱟ, ᱚᱱᱟ ᱫᱚ ᱠᱟᱱᱟ ᱠᱚᱭ ᱡᱚᱝ᱾ ᱮᱱᱛᱮ ᱠᱚ ᱢᱮᱱ ᱟᱠᱟᱫᱟ, ᱡᱩᱫᱤ ᱟᱵᱚ ᱵᱚᱱ ᱠᱟᱹᱢᱤ, ᱛᱚᱵᱮ ᱟᱵᱚ ᱵᱚᱱ ᱠᱟᱹᱢᱤᱭᱟ, ᱢᱮᱱᱠᱷᱟᱱ ᱡᱩᱫᱤ ᱟᱵᱚ ᱵᱚᱱ ᱠᱚᱭ ᱡᱚᱝ, ᱛᱚᱵᱮ ᱫᱚ ᱤᱥᱚᱨᱮ ᱠᱟᱹᱢᱤᱭᱟ᱾ ᱡᱚᱦᱚᱱ 8 ᱦᱟᱹᱴᱤᱧ, ᱚᱱᱟ ᱨᱮᱱᱟᱜ 34 ᱠᱟᱹᱞᱤ ᱨᱮ ᱚᱞ ᱟᱠᱟᱱᱟ, ᱡᱮ ᱠᱟᱹᱭᱮᱫ ᱠᱟᱱ ᱢᱤᱫ ᱠᱮ ᱢᱤᱫ ᱦᱚᱲ ᱫᱚ ᱠᱟᱹᱭ ᱨᱮᱱ ᱜᱩᱞᱟᱢ ᱠᱟᱱᱟᱭ᱾ ᱟᱵᱚ ᱥᱟᱱᱛᱟᱞ ᱦᱚᱯᱚᱱ ᱠᱚ ᱛᱚᱱᱚᱞ ᱨᱮ ᱢᱮᱱᱟᱜ ᱠᱚ ᱨᱮᱭᱟᱜ ᱠᱟᱨᱚᱱ ᱫᱚ ᱠᱟᱹᱭ ᱠᱟᱱ ᱜᱮᱭᱟ᱾ ᱟᱨ ᱚᱱᱟᱛᱮ ᱱᱚᱣᱟ ᱨᱮᱭᱟᱜ ᱦᱚᱸ ᱡᱟᱹᱨᱩᱲ ᱵᱩᱡᱷᱟᱹᱜ ᱠᱟᱱᱟ ᱡᱮ ᱥᱟᱹᱫᱷᱤᱱᱚᱜ ᱢᱚᱛᱚ ᱫᱚ ᱵᱟᱝ, ᱢᱮᱱᱠᱷᱟᱱ ᱥᱚᱱᱚᱛᱚᱜ ᱨᱮᱭᱟᱜ ᱡᱟᱹᱨᱩᱲ ᱦᱚᱸ ᱢᱮᱱᱟᱜᱼᱟ᱾ ᱟᱨ ᱯᱨᱚᱵᱷᱩ ᱡᱤᱥᱩ ᱢᱟᱹᱥᱤᱭᱟᱜ ᱢᱟᱭᱟᱝ ᱛᱮᱜᱮ ᱵᱚᱱ ᱥᱚᱱᱚᱛ ᱥᱟᱯᱷᱟ ᱫᱟᱲᱮᱭᱟᱜᱼᱟ᱾ ᱪᱮᱫ ᱞᱮᱠᱟ ᱯᱟᱹᱦᱤᱞ ᱡᱚᱦᱚᱱ ᱚᱱᱟ ᱨᱮᱱᱟᱜ ᱯᱟᱹᱦᱤᱞ ᱦᱟᱹᱴᱤᱧ ᱟᱨ 7 ᱠᱟᱹᱞᱤ ᱨᱮ ᱚᱞ ᱢᱮᱱᱟᱜ, ᱮᱱᱛᱮ ᱯᱨᱚᱵᱷᱩ ᱡᱤᱥᱩ ᱢᱟᱹᱥᱤ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱥᱚᱱᱚᱛ ᱥᱟᱥᱛᱚ ᱨᱮᱭᱟᱜ ᱚᱱᱟ ᱠᱚ ᱡᱚᱛᱚ ᱠᱟᱛᱷᱟ ᱫᱤᱥᱟᱹᱭ ᱛᱮ ᱱᱚᱝᱠᱟᱱ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝᱟ, ᱚᱠᱟ ᱫᱚ ᱵᱟᱹᱲᱤᱡ ᱟᱜ ᱨᱮᱭᱟᱜ ᱠᱷᱚᱱ ᱥᱟᱹᱫᱷᱤᱱ ᱟᱨ ᱡᱤᱥᱩ ᱢᱟᱹᱥᱤᱭᱟᱜ ᱢᱟᱭᱟᱢ ᱛᱮ ᱥᱚᱱᱚᱛ ᱚᱪᱚ ᱟᱠᱟᱱ᱾ 4MS ᱠᱚᱭ ᱡᱚᱝ᱾ 4M ᱫᱚ 4 ᱢᱤᱱᱤᱴ ᱟᱨ 4S ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱜᱮ ᱠᱷᱟᱴᱚ ᱛᱮ ᱨᱚᱲᱚᱜ ᱠᱟᱱᱟ᱾ ᱚᱱᱟ ᱠᱚ ᱡᱚᱛᱚ ᱢᱤᱫ ᱠᱟᱛᱮ ᱜᱮ ᱠᱷᱟᱴᱚ ᱛᱮ 4MS ᱠᱚᱭ ᱡᱚᱝ ᱵᱚᱱ ᱢᱮᱛᱟᱜ ᱠᱟᱱᱟ᱾ ᱱᱚᱣᱟ 4MS ᱠᱚᱭ ᱡᱚᱝ ᱫᱚ ᱥᱮᱛᱟᱜ ᱵᱮᱞᱟ ᱵᱷᱟᱨᱚᱛ ᱨᱮ 7 ᱠᱷᱚᱱ 7 ᱵᱟᱡᱟ ᱠᱟᱛᱮ 4 ᱢᱤᱱᱤᱴ ᱞᱟᱹᱜᱤᱫ, ᱱᱮᱯᱟᱞ ᱨᱮ 7 ᱵᱟᱡᱟ ᱠᱟᱛᱮ 15 ᱢᱤᱱᱤᱴ ᱠᱷᱚᱱ 7 ᱵᱟᱡᱟ ᱠᱟᱛᱮ 19 ᱢᱤᱱᱤᱴ ᱦᱟᱹᱵᱤᱡ ᱟᱨ ᱵᱟᱝᱞᱟᱫᱮᱥ ᱨᱮᱫᱚ 7 ᱵᱟᱡᱟ ᱠᱟᱛᱮ 30 ᱢᱤᱱᱤᱴ ᱠᱷᱚᱱ 7 ᱵᱟᱡᱟ ᱠᱟᱛᱮ 34 ᱢᱤᱱᱤᱴ ᱦᱟᱹᱵᱤᱡ ᱟᱯᱟᱱ ᱟᱹᱯᱤᱱ ᱡᱟᱭᱜᱟ ᱨᱮ ᱮᱥᱠᱟᱨ ᱥᱮ ᱢᱤᱫ ᱛᱮ 4 ᱢᱤᱱᱤᱴ ᱞᱟᱹᱜᱤᱫ ᱡᱚᱛᱚ ᱠᱚ ᱢᱤᱫ ᱫᱷᱟᱣ ᱛᱮ ᱟᱨ ᱢᱤᱫ ᱢᱚᱱᱮ ᱟᱱᱛᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝ ᱠᱟᱱᱟ᱾ ᱦᱳᱣᱟᱴᱥᱮᱯ ᱨᱮᱦᱚᱸ Hope for Santal 4MS group ᱨᱮ ᱡᱟᱣ ᱫᱤᱱ ᱦᱤᱞᱳᱜ ᱨᱮᱭᱟᱜ ᱱᱮᱦᱚᱨ ᱠᱚᱭ ᱡᱚᱝ ᱵᱚᱱ ᱧᱮᱞ ᱫᱟᱲᱮᱭᱟᱜᱼᱟ ᱟᱨ ᱚᱱᱟ ᱨᱮᱭᱟᱜ ᱵᱚᱱ ᱠᱚᱭ ᱡᱚᱝ ᱫᱟᱲᱮᱭᱟᱜᱼᱟ᱾ ᱟᱫᱚ ᱚᱱᱟᱛᱮ ᱫᱮᱞᱟ, ᱫᱷᱟᱹᱨᱛᱤ ᱨᱮᱱᱟᱝ ᱡᱟᱦᱟᱸ ᱠᱚᱱᱟ ᱨᱮᱜᱮ ᱢᱮᱱᱟᱜ ᱵᱚᱱ, ᱛᱤᱱᱟᱹᱜ ᱦᱚᱲ ᱟᱵᱚ ᱠᱚᱭ ᱡᱚᱝ ᱨᱮ ᱯᱟᱹᱛᱭᱟᱹᱣ ᱢᱮᱱᱟᱜ ᱛᱟᱵᱚᱱ, ᱟᱵᱚ ᱡᱚᱛᱚ ᱠᱚ ᱢᱟᱛᱷᱟᱭ 7 ᱦᱟᱹᱴᱤᱧ 7 ᱟᱨ 8 ᱠᱟᱹᱞᱤ ᱨᱮ ᱯᱨᱚᱵᱷᱩ ᱡᱤᱥᱩ ᱢᱟᱹᱥᱤ ᱦᱩᱠᱩᱢ ᱟᱠᱟᱫ ᱵᱚᱱ ᱞᱮᱠᱟ, ᱚᱱᱠᱟ ᱞᱮᱠᱟ ᱟᱵᱚ ᱡᱚᱛᱚ ᱦᱚᱲ ᱢᱤᱫ ᱢᱚᱱ ᱛᱮ, ᱢᱤᱫ ᱥᱚᱢᱚᱭ ᱨᱮ, ᱢᱤᱫ ᱫᱷᱟᱣ ᱛᱮ ᱤᱥᱚᱨᱟᱜ ᱫᱩᱣᱟᱹᱨ ᱵᱚᱱ ᱴᱷᱚᱠ ᱴᱷᱚᱠ᱾ ᱟᱨ ᱵᱚᱱ ᱟᱥᱚᱜ ᱠᱟᱱᱟ, ᱜᱚᱜ ᱟᱜ ᱥᱚᱥᱛᱚᱨ ᱠᱟᱛᱷᱟ ᱞᱮᱠᱟ ᱠᱷᱟᱹᱴᱤ ᱜᱮ ᱟᱵᱚᱣᱟᱜ ᱠᱚᱭ ᱡᱚᱝ ᱫᱚ ᱟᱸᱡᱚᱢᱚᱜ ᱛᱮ ᱥᱮᱨᱢᱟ ᱵᱟᱵᱟ ᱫᱚ ᱫᱟᱭᱟ ᱟᱨ ᱫᱩᱞᱟᱹᱲ ᱨᱮᱭᱟᱜ ᱫᱩᱣᱟᱹᱨᱮ ᱡᱷᱤᱡ ᱟᱵᱚᱱᱟ ᱟᱨ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱮ ᱮᱢᱟ ᱵᱚᱱᱟ᱾ ᱴᱷᱤᱠ ᱜᱮᱭᱟ, ᱱᱤᱛᱚᱜ ᱫᱚ ᱟᱵᱚᱣᱟᱜ ᱠᱚᱭ ᱡᱚᱝ ᱥᱚᱢᱚᱭ ᱠᱟᱱ ᱛᱟᱵᱚᱱᱟ᱾ ᱟᱫᱚ ᱱᱚᱣᱟ ᱠᱚᱭ ᱡᱚᱝ ᱟᱹᱭᱩᱨ ᱞᱟᱹᱜᱤᱫ ᱟᱵᱚᱨᱮᱱ ᱢᱟᱱᱚᱛᱟᱱ ᱯᱟᱥᱴᱚᱨ ᱡᱚᱱ ᱢᱩᱨᱢᱩ ᱱᱮᱯᱟᱞ ᱠᱷᱚᱱᱤᱧ ᱱᱮᱦᱚᱨᱟᱭ ᱠᱟᱱᱟ, ᱱᱚᱣᱟ ᱠᱚᱭᱡᱚᱝ ᱵᱤᱥᱚᱭ ᱠᱚᱫᱚᱭ ᱟᱹᱭᱩᱨ ᱛᱟᱵᱚᱱᱟ᱾ ᱴᱷᱤᱠ ᱜᱮᱭᱟ, ᱟᱹᱰᱤ ᱟᱭᱢᱟ ᱥᱟᱨᱦᱟᱣ᱾ ᱠᱚᱭᱡᱚᱝ ᱥᱚᱢᱚᱭ ᱠᱟᱱ ᱛᱟᱵᱚᱱᱟ ᱱᱤᱭᱟᱹ ᱚᱠᱛᱮ ᱨᱮ, ᱟᱨ ᱥᱟᱱᱟᱢ ᱠᱚ ᱵᱚᱱ ᱠᱚᱭ ᱡᱚᱝᱟ, ᱢᱤᱫ ᱢᱚᱱ ᱛᱮᱵᱚᱱ ᱠᱚᱭ ᱡᱚᱝᱟ᱾ ᱟᱨ ᱡᱮᱢᱚᱱ ᱤᱥᱚᱨ ᱵᱟᱵᱟ ᱟᱵᱚᱣᱟᱜ ᱠᱚᱭ ᱡᱚᱝ ᱠᱚᱭᱮ ᱟᱸᱡᱚᱢ ᱛᱟᱵᱚᱱ, ᱟᱨ ᱡᱚᱛᱚ ᱠᱚᱛᱮ ᱵᱚᱱ ᱠᱚᱭ ᱡᱚᱝᱟ᱾ ᱟᱨ ᱢᱩᱪᱟᱹᱫ ᱨᱮᱫᱚ ᱵᱟᱝᱞᱟᱫᱮᱥ ᱠᱷᱚᱱ ᱟᱵᱚ ᱢᱚᱧᱡᱩᱞᱤᱠᱟ ᱥᱚᱨᱮᱱ ᱢᱩᱪᱟᱹᱫ ᱨᱮ ᱠᱚᱭ ᱛᱟᱵᱚᱱᱟ᱾ ᱟᱨ ᱠᱚᱭ ᱡᱚᱝ ᱨᱮᱭᱟᱜ ᱵᱤᱥᱚᱭ ᱫᱚ ᱱᱚᱝᱠᱟ ᱞᱮᱠᱟ ᱠᱟᱱᱟ᱾ ᱯᱟᱹᱦᱤᱞ ᱠᱚᱭ ᱡᱚᱝ ᱱᱮᱯᱟᱞ ᱞᱟᱹᱜᱤᱫ ᱵᱚᱱ ᱠᱚᱭ ᱡᱚᱝᱟ᱾ ᱯᱟᱹᱦᱤᱞ ᱱᱚᱢᱵᱚᱨ ᱨᱮ ᱢᱮᱱᱟᱜᱼᱟ, ᱡᱚᱛᱚ ᱢᱟᱱᱰᱤᱨ ᱨᱮᱱ ᱡᱩᱣᱟᱹᱱ ᱠᱚ ᱚᱞᱚᱜ ᱯᱟᱲᱦᱟᱣ ᱥᱮᱫ ᱛᱮ ᱡᱮᱢᱚᱱ ᱠᱚ ᱞᱟᱦᱟ ᱫᱟᱲᱮᱭᱟᱜ᱾ ᱫᱚᱥᱟᱨ ᱱᱚᱢᱵᱚᱨ ᱨᱮ, ᱢᱟᱱᱰᱤ ᱨᱮᱱ ᱵᱤᱥᱣᱟᱹᱥᱤ ᱠᱚ ᱡᱮᱢᱚᱱ ᱡᱟᱣᱜᱮ ᱤᱥᱥᱚᱨ ᱴᱷᱮᱱ ᱥᱩᱨᱩᱜ ᱞᱟᱹᱜᱤᱫ ᱮ ᱫᱟᱲᱮ ᱦᱚᱪᱚ ᱠᱚᱢᱟ᱾ ᱛᱮᱥᱟᱨ ᱱᱚᱢᱵᱚᱨ ᱨᱮ, ᱥᱟᱱᱛᱟᱞ ᱵᱚᱭᱦᱟ ᱠᱚ ᱵᱟᱹᱲᱤᱡᱟᱜ ᱡᱮᱢᱚᱱ ᱠᱚ ᱩᱨᱩᱢ ᱫᱟᱲᱮᱭᱟᱜ ᱟᱨ ᱚᱱᱟ ᱠᱷᱚᱱ ᱪᱷᱟᱰᱟᱣ ᱠᱚ ᱧᱟᱢ᱾ ᱯᱩᱱᱟᱜ ᱱᱚᱢᱵᱚᱨ ᱨᱮ ᱢᱮᱱᱟᱜᱼᱟ, ᱱᱮᱯᱟᱞ ᱫᱤᱥᱚᱢ ᱨᱮᱭᱟᱜ ᱡᱚᱛᱚ ᱢᱟᱱᱰᱤᱨ ᱠᱷᱚᱱ ᱵᱷᱟᱹᱜᱤ ᱥᱚᱢᱵᱟᱫ ᱯᱟᱥᱱᱟᱣ ᱞᱟᱹᱜᱤᱫ ᱡᱮᱢᱚᱱ ᱠᱚ ᱯᱚᱱᱛᱷᱟᱭ᱾ ᱟᱨ ᱢᱚᱬᱮᱭᱟᱜ ᱱᱚᱢᱵᱚᱨ ᱨᱮ, ᱫᱤᱥᱚᱢ ᱪᱟᱞᱟᱣ ᱵᱟᱱᱟᱣ ᱠᱚ ᱟᱨ ᱨᱟᱡᱽᱱᱤᱛᱤᱠ ᱚᱵᱚᱥᱛᱷᱟ ᱢᱚᱡᱽ ᱡᱮᱢᱚᱱ ᱛᱟᱦᱮᱱ᱾ ᱟᱫᱚ ᱱᱚᱣᱟ ᱠᱚ ᱵᱤᱥᱚᱭ ᱛᱮ ᱟᱵᱚ ᱡᱚᱛᱚ ᱠᱚ ᱟᱱᱢᱤᱭᱩᱴ ᱠᱟᱛᱮ ᱵᱚᱱ ᱠᱚᱭ ᱡᱚᱝᱟ᱾ ᱟᱨ ᱢᱩᱪᱟᱹᱫ ᱨᱮ ᱟᱵᱚᱨᱮᱱ ᱵᱚᱭᱦᱟ ᱵᱟᱝᱞᱟᱫᱮᱥ ᱠᱷᱚᱱ ᱢᱚᱧᱡᱩᱞᱤᱠᱟ ᱥᱚᱨᱮᱱᱮ ᱢᱩᱪᱟᱹᱫ ᱛᱟᱵᱚᱱᱟ᱾ ᱪᱟᱞᱟᱣ ᱵᱚᱱ ᱠᱚᱭ ᱡᱚᱝᱟ᱾ ᱦᱟᱞᱮᱞᱩᱭᱟ᱾ ᱦᱳᱭ, ᱤᱥᱚᱨ ᱵᱟᱵᱟ, ᱱᱤᱭᱟᱹ ᱚᱠᱛᱮ ᱱᱮᱯᱟᱞ ᱞᱟᱹᱜᱤᱫ ᱯᱨᱚᱵᱷᱩ, ᱟᱞᱮ ᱦᱚᱲ ᱟᱞᱮ ᱫᱚᱢ ᱡᱟᱨᱣᱟ ᱢᱤᱫ ᱟᱨ ᱡᱚᱜᱟᱣ ᱠᱚᱣᱟ ᱯᱨᱚᱵᱷᱩ, ᱚᱱᱟ ᱞᱟᱹᱜᱤᱫ ᱟᱹᱰᱤ ᱥᱟᱨᱦᱟᱣ᱾ ᱱᱤᱭᱟᱹ ᱚᱠᱛᱮ ᱨᱮ ᱠᱷᱟᱥ ᱠᱟᱭᱛᱮ ᱯᱨᱚᱵᱷᱩᱧ ᱠᱚᱭ ᱫᱟ, ᱢᱟᱱᱰᱤ ᱨᱮᱱ ᱡᱩᱣᱟᱹᱱ ᱠᱚ ᱢᱟᱲᱟᱝ ᱥᱮᱫ ᱨᱮᱠᱚ ᱞᱟᱦᱟ ᱫᱟᱲᱮᱭᱟᱜ ᱯᱨᱚᱵᱷᱩ᱾ ᱚᱞᱚᱜ ᱯᱟᱲᱦᱟᱜ ᱥᱮᱫ ᱜᱚᱲᱚ ᱚᱞᱚᱜ ᱯᱟᱲᱦᱟᱜ ᱟᱢ ᱴᱷᱮᱱ ᱞᱮ ᱥᱩᱯᱨᱩᱫ ᱮᱫ ᱠᱚᱣᱟ ᱥᱟᱱᱟᱢ ᱡᱩᱣᱟᱹᱱ ᱠᱚ᱾ ᱟᱢᱟᱜ ᱥᱟᱢᱱᱟ ᱡᱮᱢᱚᱱ ᱛᱟᱦᱮᱱ ᱛᱮ ᱚᱞᱚᱜ ᱯᱟᱲᱦᱟᱜ ᱨᱮ ᱜᱚᱲᱚ ᱟᱨ ᱵᱚᱭᱦᱟ ᱥᱮᱨᱟ ᱠᱚ ᱵᱟᱹᱲᱤᱡᱟᱜ ᱥᱮᱬᱟ ᱫᱟᱲᱮ ᱡᱮᱢᱚᱱ ᱥᱚᱢᱚᱭ ᱠᱚ ᱩᱨᱩᱢᱚᱜ ᱞᱟᱹᱜᱤᱫ ᱯᱨᱚᱵᱷᱩ ᱫᱟᱲᱮ ᱦᱚᱪᱚ ᱠᱚ ᱥᱟᱱᱟᱢ ᱡᱤᱣᱤ ᱛᱮ ᱫᱤᱥᱚᱢ ᱨᱮᱭᱟᱜ ᱡᱚᱛᱚ ᱢᱟᱱᱰᱮ ᱨᱮ ᱠᱷᱚᱱ ᱡᱚᱛᱚ ᱦᱚᱲ ᱚᱱᱟ ᱞᱟᱹᱜᱤᱫ ᱴᱷᱮᱱ ᱞᱮ ᱥᱩᱨ ᱫᱟᱲᱮᱭᱟᱜᱼᱟ᱾ ᱱᱚᱣᱟ ᱟᱥᱤᱨᱵᱟᱫᱽ ᱫᱟᱲᱮᱭᱟᱜᱼᱟ ᱥᱟᱱᱟᱢ ᱠᱚ᱾ ᱟᱨ ᱫᱤᱥᱚᱢ ᱪᱟᱞᱟᱣ ᱵᱮᱱᱟᱣ ᱞᱟᱹᱜᱤᱫ ᱨᱟᱡᱽᱱᱤᱛᱤ ᱨᱮᱱ ᱱᱮᱛᱟ ᱠᱚᱠᱚ ᱢᱮᱱᱟᱜ ᱠᱚ ᱯᱨᱚᱵᱷᱩ, ᱩᱱᱠᱩ ᱡᱮᱢᱚᱱ ᱢᱚᱡᱽ ᱢᱚᱡᱽ ᱰᱤᱥᱤᱡᱚᱱ ᱦᱟᱛᱟᱣ ᱫᱟᱲᱮᱭᱟᱜ᱾ ᱟᱢ ᱴᱷᱮᱱ ᱞᱮ ᱠᱚᱭ ᱪᱟᱞᱟᱜ ᱠᱟᱱ ᱯᱨᱚᱵᱷᱩ ᱥᱟᱱᱛᱟᱲ ᱵᱚᱭᱦᱟ ᱢᱤᱥᱨᱟ ᱠᱚ ᱞᱟᱦᱟ ᱫᱟᱲᱮᱭᱟᱜ᱾ ᱯᱨᱚᱵᱷᱩ, ᱵᱟᱠᱚ ᱩᱨᱩᱢ ᱫᱟᱲᱮᱭᱟᱜ ᱠᱟᱱᱟ᱾ ᱦᱮ ᱯᱨᱚᱵᱷᱩ, ᱚᱱᱟ ᱵᱟᱹᱲᱤᱡ ᱤᱥᱚᱨ ᱵᱟᱵᱟ, ᱡᱟᱹᱛ ᱨᱮ ᱢᱮᱱᱟᱜ ᱟᱵᱚᱨᱮᱱ ᱯᱨᱚᱵᱷᱩ, ᱱᱤᱛ ᱟᱞᱮ ᱟᱞᱮᱭᱟᱜ ᱢᱮᱱᱮᱫ ᱠᱟᱱᱟ, ᱫᱚ ᱮ ᱯᱨᱚᱵᱷᱩ, ᱦᱚᱲ ᱦᱚᱯᱚᱱ ᱧᱮᱞ ᱠᱟᱜ, ᱚᱱᱟ ᱡᱮᱢᱚᱱ ᱫᱟᱲᱮᱭᱟᱜ᱾ ᱫᱮ ᱟᱢ ᱜᱮ ᱠᱚᱭᱮ ᱠᱟᱱᱟ ᱯᱨᱚᱵᱷᱩ, ᱞᱟᱹᱜᱤᱫ ᱫᱟᱲᱮ ᱮᱢᱟ ᱞᱮ ᱢᱮ᱾ ᱥᱚᱭᱛᱟᱱ ᱴᱷᱮᱱ ᱯᱨᱚᱵᱷᱩ ᱫᱟᱲᱮ ᱞᱟᱹᱜᱤᱫ ᱛᱮ ᱯᱨᱚᱫᱷᱟᱱ ᱢᱚᱱᱛᱨᱤ ᱠᱚ ᱛᱟᱦᱮᱱᱟ, ᱯᱨᱚᱥᱟᱥᱚᱱ ᱨᱮᱱ ᱟᱹᱰᱤ ᱩᱛᱟᱹᱨ ᱦᱚᱲ ᱢᱮᱱᱟᱜ ᱠᱚᱣᱟ᱾ ᱯᱨᱚᱵᱷᱩ, ᱡᱮᱛᱮ ᱞᱮᱵᱮᱞ ᱨᱮᱱ ᱦᱚᱲ ᱟᱢᱮᱢ ᱜᱚᱲᱚ ᱠᱚᱣᱟ, ᱵᱩᱫ ᱟᱹᱠᱤᱞ ᱮᱢ ᱮᱢᱟ ᱠᱚᱣᱟ᱾ ᱥᱚᱢᱟᱡᱽ ᱨᱮ ᱪᱮᱫ ᱞᱮᱠᱟᱛᱮ ᱥᱩᱞᱩᱠ ᱟᱨ ᱱᱟᱯᱟᱭ ᱛᱮ ᱡᱚᱛᱚ ᱦᱚᱲ ᱠᱚ ᱛᱟᱦᱮᱸ ᱫᱟᱲᱮᱭᱟᱜᱼᱟ, ᱚᱱᱟ ᱞᱟᱹᱜᱤᱫ ᱛᱮ ᱠᱟᱛᱷᱟ ᱯᱨᱚᱵᱷᱩ, ᱩᱱᱠᱩ ᱫᱚ ᱡᱟᱣ ᱜᱮᱠᱚ ᱦᱩᱫᱤᱥ ᱫᱟᱲᱮᱭᱟᱜᱼᱟ᱾ ᱦᱮ ᱤᱥᱚᱨ ᱵᱟᱵᱟ, ᱟᱢᱟᱜ ᱠᱟᱛᱷᱟ ᱥᱚᱢᱟᱡᱽ ᱨᱮᱦᱚᱸ ᱵᱮᱱᱟᱣ ᱫᱟᱲᱮᱭᱟᱜᱼᱟ᱾ ᱵᱟᱵᱟ, ᱥᱚᱢᱟᱡᱽ ᱫᱟᱢᱟᱱ ᱠᱟᱱ ᱛᱟᱢᱟ ᱯᱨᱚᱵᱷᱩ᱾ ᱵᱟᱵᱟ, ᱫᱤᱥᱚᱢ ᱪᱟᱞᱟᱣ ᱵᱮᱱᱟᱣ ᱠᱚ ᱟᱨ ᱱᱤᱛᱤᱠ ᱚᱵᱚᱥᱛᱷᱟ ᱢᱚᱡᱽ ᱛᱮ ᱡᱮᱢᱚᱱ ᱛᱟᱦᱮᱱ᱾ ᱦᱟᱞᱮᱞᱩᱭᱟ ᱯᱨᱚᱵᱷᱩ, ᱟᱭᱢᱟ ᱜᱩᱱ ᱢᱟᱱᱟᱣ ᱡᱚᱦᱟᱨ ᱟᱨ ᱥᱟᱨᱦᱟᱣ ᱞᱮ ᱮᱢᱟᱢ ᱠᱟᱱᱟ ᱯᱨᱚᱵᱷᱩ᱾ ᱮᱱᱛᱮ ᱟᱢ ᱫᱚᱢ ᱵᱩᱜᱤ ᱜᱮᱭᱟ ᱟᱨ ᱟᱢᱟᱜ ᱫᱟᱭᱟ ᱫᱚ ᱟᱹᱰᱤ ᱟᱸᱴ ᱟᱥᱟᱢᱵᱷᱮᱲ ᱜᱮᱛᱟᱢᱟ ᱟᱞᱮ ᱟᱢ ᱨᱮᱱ ᱜᱤᱫᱽᱨᱟᱹ ᱠᱚᱨᱮ᱾ ᱡᱟᱣᱜᱮᱢ ᱫᱟᱭᱟᱣᱟᱞᱮ ᱠᱟᱱᱟ ᱟᱨᱮᱢ ᱫᱩᱞᱟᱹᱲᱮᱫ ᱞᱮ ᱠᱟᱱᱟ, ᱢᱤᱫ ᱛᱟᱞᱟ ᱡᱚᱜᱟᱲ ᱟᱨᱮᱢ ᱡᱚᱛᱚᱱᱮᱫ ᱞᱮ ᱠᱟᱱᱟ ᱯᱨᱚᱵᱷᱩ᱾ ᱟᱭᱢᱟ ᱥᱟᱨᱦᱟᱣ ᱯᱨᱚᱵᱷᱩ, ᱱᱚᱣᱟ 4SMS ᱱᱚᱣᱟ ᱯᱨᱳᱜᱨᱟᱢ ᱮᱦᱚᱵ ᱟᱠᱟᱱ ᱯᱨᱚᱵᱷᱩ, ᱥᱟᱱᱛᱟᱞ ᱠᱚ ᱞᱟᱹᱜᱤᱫ ᱱᱚᱣᱟ ᱠᱚᱭᱡᱚᱝ ᱮᱦᱚᱵ ᱟᱠᱟᱱ, ᱯᱮᱱᱮ ᱫᱤᱥᱚᱢ ᱨᱮᱱ ᱯᱨᱚᱵᱷᱩ ᱢᱤᱫ ᱛᱮᱞᱮ ᱠᱚᱭ ᱫᱟᱲᱮᱭᱟᱜ ᱠᱟᱱ, ᱱᱚᱣᱟ ᱫᱚ ᱟᱹᱰᱤ ᱦᱟᱦᱟᱲᱟ ᱯᱨᱚᱵᱷᱩ᱾ ᱮ ᱯᱨᱚᱵᱷᱩ, ᱟᱭᱢᱟ ᱟᱭᱢᱟ ᱡᱚᱦᱟᱨ ᱞᱮ ᱮᱢᱟᱢ ᱠᱟᱱᱟ, ᱟᱭᱢᱟ ᱥᱟᱨᱦᱟᱣ ᱞᱮ ᱮᱢᱟᱢ ᱠᱟᱱᱟ ᱯᱨᱚᱵᱷᱩ᱾ ᱟᱞᱮ ᱟᱢ ᱨᱮᱱ ᱜᱤᱫᱽᱨᱟᱹ ᱠᱚ, ᱮ ᱯᱨᱚᱵᱷᱩ, ᱛᱤᱱᱟᱹᱜ ᱞᱮ ᱡᱚᱲᱟᱣ ᱟᱠᱟᱱ ᱯᱨᱚᱵᱷᱩ, ᱮ ᱯᱨᱚᱵᱷᱩ ᱤᱥᱥᱚᱨ, ᱫᱟᱭᱟᱣᱟᱞᱮ ᱢᱮ ᱟᱨ ᱜᱚᱲᱚᱣᱟᱞᱮ ᱢᱮ, ᱡᱮᱢᱚᱱ ᱡᱚᱛᱚ ᱠᱚ ᱱᱚᱣᱟ ᱨᱮᱞᱮ ᱡᱚᱲᱟᱣ ᱫᱟᱲᱮᱭᱟᱜᱼᱟ ᱟᱨ ᱞᱮ ᱠᱚᱭ ᱫᱟᱲᱮᱭᱟᱜᱼᱟ ᱯᱨᱚᱵᱷᱩ᱾ ᱵᱤᱥᱮᱥ ᱠᱟᱭᱛᱮ ᱞᱮ ᱠᱚᱭᱮᱫ ᱢᱮ ᱠᱟᱱᱟ ᱯᱨᱚᱵᱷᱩ, ᱱᱚᱣᱟ ᱱᱮᱯᱟᱞ ᱫᱤᱥᱚᱢ ᱨᱮ ᱯᱨᱚᱵᱷᱩ ᱞᱟᱹᱜᱤᱫ ᱡᱚᱛᱚ ᱢᱟᱱᱰᱮ ᱨᱮᱱ ᱡᱩᱣᱟᱹᱱ ᱠᱚ ᱚᱞᱚᱜ ᱯᱟᱲᱦᱟᱣ ᱥᱮᱫ ᱛᱮ ᱡᱮᱢᱚᱱ ᱠᱚ ᱞᱟᱦᱟ ᱫᱟᱲᱮᱭᱟᱜ ᱯᱨᱚᱵᱷᱩ᱾ ᱦᱮᱸ ᱯᱨᱚᱵᱷᱩ, ᱜᱚᱲᱚ ᱟᱠᱚ ᱢᱮ ᱯᱨᱚᱵᱷᱩ, ᱡᱚᱛᱚ ᱡᱩᱣᱟᱹᱱ ᱠᱚ ᱜᱚᱲᱚ ᱟᱠᱚ ᱢᱮ, ᱡᱮᱢᱚᱱ ᱚᱞᱚᱜ ᱯᱟᱲᱦᱟᱣ ᱨᱮᱠᱚ ᱞᱟᱦᱟ ᱫᱟᱲᱮᱭᱟᱜ ᱯᱨᱚᱵᱷᱩ᱾ ᱮ ᱯᱨᱚᱵᱷᱩ ᱤᱥᱥᱚᱨ, ᱟᱢ ᱫᱚ ᱜᱚᱲᱚ ᱟᱠᱚ ᱢᱮ ᱯᱨᱚᱵᱷᱩ᱾ ᱚᱱᱠᱟ ᱞᱮᱠᱟᱞᱮ ᱠᱚᱭᱮᱫ ᱢᱮ ᱠᱟᱱᱟ ᱯᱨᱚᱵᱷᱩ, ᱢᱟᱱᱰᱮ ᱨᱮᱱ ᱵᱤᱥᱣᱟᱥᱤ ᱠᱚ ᱡᱮᱢᱚᱱ ᱡᱟᱣᱜᱮ ᱤᱥᱥᱚᱨ ᱴᱷᱮᱱ ᱥᱩᱨᱩᱜ ᱞᱟᱹᱜᱤᱫ ᱫᱟᱲᱮ ᱠᱚ ᱛᱟᱦᱮᱱ ᱛᱟᱠᱚ ᱢᱟ᱾ ᱮ ᱯᱨᱚᱵᱷᱩ, ᱡᱮᱢᱚᱱ ᱠᱚ ᱫᱟᱲᱮ ᱦᱚᱪᱚᱜ ᱯᱨᱚᱵᱷᱩ, ᱟᱢ ᱫᱚ ᱜᱚᱲᱚ ᱟᱠᱚ ᱢᱮ ᱯᱨᱚᱵᱷᱩ ᱡᱤᱥᱩ᱾ ᱡᱟᱣᱜᱮ ᱡᱚᱛᱚ ᱢᱟᱱᱰᱮ ᱨᱮᱱ ᱯᱨᱚᱵᱷᱩ, ᱟᱢ ᱫᱚ ᱜᱚᱲᱚ ᱟᱠᱚ ᱢᱮ ᱵᱟᱵᱟ᱾ ᱦᱮᱸ ᱯᱨᱚᱵᱷᱩ, ᱟᱨᱦᱚᱸ ᱚᱱᱠᱟ ᱞᱮᱠᱟᱞᱮ ᱠᱚᱭᱮᱫ ᱢᱮ ᱠᱟᱱᱟ ᱯᱨᱚᱵᱷᱩ, ᱥᱟᱱᱛᱟᱞ ᱵᱚᱭᱦᱟ ᱠᱚ ᱵᱟᱹᱲᱤᱡᱟᱜ ᱡᱮᱢᱚᱱ ᱠᱚ ᱩᱨᱩᱢ ᱫᱟᱲᱮᱭᱟᱜ ᱟᱨ ᱚᱱᱟ ᱠᱷᱚᱱ ᱪᱷᱟᱰᱟᱣ ᱠᱚ ᱧᱟᱢ ᱫᱟᱲᱮᱭᱟᱜ ᱯᱨᱚᱵᱷᱩ᱾ ᱦᱮᱸ ᱯᱨᱚᱵᱷᱩ, ᱵᱩᱜᱤ ᱟᱨ ᱵᱟᱹᱲᱤᱡᱟᱜ ᱠᱚ ᱩᱨᱩᱢ ᱫᱟᱲᱮᱭᱟᱜ ᱟᱨ ᱵᱟᱹᱲᱤᱡᱟᱜ ᱠᱚ ᱦᱤᱨᱠᱷᱟᱹᱣᱟᱜ ᱯᱨᱚᱵᱷᱩ, ᱵᱷᱟᱜᱮᱭᱟᱜ ᱨᱮ ᱪᱟᱢᱟᱲ ᱠᱚ ᱛᱟᱦᱮᱱ ᱯᱨᱚᱵᱷᱩ᱾ ᱟᱢ ᱫᱚᱢ ᱜᱚᱲᱚ ᱟᱠᱚᱣᱟ ᱯᱨᱚᱵᱷᱩ, ᱱᱮᱯᱟᱞ ᱫᱤᱥᱚᱢ ᱨᱮᱱ ᱟᱞᱮ ᱨᱮᱱ ᱦᱚᱲ ᱦᱚᱯᱚᱱ ᱠᱚ ᱯᱨᱚᱵᱷᱩ, ᱟᱨ ᱥᱟᱱᱛᱟᱞ ᱦᱚᱯᱚᱱ ᱠᱚ ᱯᱨᱚᱵᱷᱩ, ᱜᱚᱲᱚ ᱟᱠᱚ ᱛᱟᱞᱮ ᱢᱮ ᱯᱨᱚᱵᱷᱩ᱾ ᱱᱮᱯᱟᱞ ᱫᱤᱥᱚᱢ ᱨᱮ ᱮ ᱯᱨᱚᱵᱷᱩ, ᱡᱚᱛᱚ ᱢᱟᱱᱰᱮ ᱨᱮ ᱯᱨᱚᱵᱷᱩ, ᱡᱮᱢᱚᱱ ᱵᱷᱟᱜᱮ ᱥᱚᱝᱵᱟᱫ ᱠᱚ ᱯᱟᱥᱱᱟᱣ ᱫᱟᱲᱮᱭᱟᱜ ᱯᱨᱚᱵᱷᱩ, ᱟᱨ ᱚᱱᱟ ᱠᱚ ᱯᱚᱱᱛᱷᱟ ᱫᱟᱲᱮᱭᱟᱜ, ᱚᱱᱟ ᱠᱚ ᱠᱩᱨᱩᱢᱩᱴᱩ ᱫᱟᱲᱮᱭᱟᱜ, ᱚᱱᱟ ᱡᱤᱭᱟᱹᱡᱤᱛ ᱨᱟᱹᱥᱠᱟᱹ ᱢᱚᱱ ᱛᱟᱦᱮᱱ ᱛᱟᱠᱚ ᱯᱨᱚᱵᱷᱩ, ᱡᱮᱢᱚᱱ ᱠᱚ ᱠᱩᱨᱩᱢᱩᱴᱩᱣᱟ ᱯᱨᱚᱵᱷᱩ, ᱵᱷᱟᱜᱮ ᱥᱚᱝᱵᱟᱫ ᱯᱟᱥᱱᱟᱣ ᱞᱟᱹᱜᱤᱫ᱾ ᱮ ᱯᱨᱚᱵᱷᱩ ᱤᱥᱥᱚᱨ, ᱟᱢ ᱫᱚᱢ ᱜᱚᱲᱚ ᱟᱠᱚ ᱯᱨᱚᱵᱷᱩ ᱡᱤᱥᱩ᱾ ᱮ ᱫᱟᱭᱟ ᱢᱟᱭᱟ ᱛᱮ ᱯᱮᱨᱮᱡ ᱤᱥᱥᱚᱨ ᱵᱟᱵᱟ, ᱟᱨᱦᱚᱸ ᱞᱮ ᱠᱚᱭᱮᱜ ᱢᱮ ᱠᱟᱱᱟ ᱯᱨᱚᱵᱷᱩ, ᱫᱤᱥᱚᱢ ᱪᱟᱞᱟᱣ ᱠᱚ ᱯᱨᱚᱵᱷᱩ, ᱨᱟᱡᱚᱥᱴᱤ ᱚᱵᱚᱥᱛᱷᱟ, ᱮ ᱯᱨᱚᱵᱷᱩ, ᱢᱚᱡᱽ ᱡᱮᱢᱚᱱ ᱛᱟᱦᱮᱱ ᱛᱟᱠᱚ ᱯᱨᱚᱵᱷᱩ᱾ ᱮ ᱯᱨᱚᱵᱷᱩ ᱡᱤᱥᱩ, ᱜᱚᱲᱚ ᱟᱠᱚ ᱢᱮ ᱯᱨᱚᱵᱷᱩ, ᱫᱟᱭᱟ ᱟᱠᱚ ᱢᱮ ᱯᱨᱚᱵᱷᱩ, ᱟᱨ ᱛᱟᱦᱮᱱ ᱢᱮ ᱯᱨᱚᱵᱷᱩ ᱥᱩᱨ, ᱫᱤᱞ ᱟᱨ ᱫᱟᱲᱮ ᱟᱨ ᱥᱚᱠᱛᱤ ᱮᱢᱟ ᱠᱚ ᱢᱮ ᱯᱨᱚᱵᱷᱩ᱾ ᱟᱢ ᱫᱚᱢ ᱜᱚᱲᱚ ᱟᱠᱚᱣᱟ ᱯᱨᱚᱵᱷᱩ᱾ ᱮ ᱯᱨᱚᱵᱷᱩ ᱤᱥᱚᱨ, ᱱᱮᱯᱟᱞ ᱫᱤᱥᱚᱢ ᱨᱮ, ᱮ ᱯᱨᱚᱵᱷᱩ, ᱡᱚᱛᱚ ᱠᱚ, ᱮ ᱯᱨᱚᱵᱷᱩ, ᱚᱠᱟ ᱠᱚᱭᱡᱚᱝ ᱵᱤᱥᱚᱭ ᱞᱮ ᱡᱟᱹᱨᱩᱲ ᱡᱟᱹᱨᱩᱲ ᱵᱤᱥᱚᱭ ᱞᱮ ᱫᱚᱦᱚ ᱟᱠᱟᱫ, ᱮ ᱯᱨᱚᱵᱷᱩ, ᱞᱮ ᱠᱚᱭᱮ ᱢᱮ ᱠᱟᱱᱟ ᱯᱨᱚᱵᱷᱩ, ᱫᱟᱭᱟᱜ ᱢᱮ ᱱᱮᱯᱟᱞ ᱫᱤᱥᱚᱢ ᱨᱮ, ᱢᱟᱭᱟᱜ ᱢᱮ ᱯᱨᱚᱵᱷᱩ᱾ ᱟᱹᱰᱤ ᱵᱷᱚᱨ ᱡᱟᱹᱲᱤᱭᱟᱜ ᱢᱮ ᱯᱨᱚᱵᱷᱩ ᱱᱮᱯᱟᱞ ᱫᱤᱥᱚᱢ ᱨᱮ, ᱵᱟᱝ ᱫᱚ ᱡᱩᱣᱟᱹᱱ ᱠᱚ, ᱵᱟᱝ ᱫᱚ ᱢᱟᱱᱰᱮ ᱨᱮᱱ ᱥᱟᱱᱟᱢ ᱠᱚ, ᱟᱨ ᱵᱟᱝ ᱫᱚ ᱨᱟᱡᱚᱥᱴᱤ ᱯᱨᱚᱵᱷᱩ ᱪᱟᱞᱟᱣ ᱠᱚ ᱯᱨᱚᱵᱷᱩ, ᱟᱨ ᱵᱟᱝ ᱫᱚ ᱢᱟᱱᱰᱮ ᱨᱮᱱ ᱥᱟᱱᱟᱢ ᱠᱚ ᱯᱨᱚᱵᱷᱩ, ᱜᱤᱫᱽᱨᱟᱹ ᱠᱚ ᱜᱚᱲᱚ ᱟᱠᱚ ᱢᱮ, ᱥᱟᱱᱟᱢ ᱠᱚ ᱜᱚᱲᱚ ᱟᱨ ᱵᱷᱚᱨ ᱟᱠᱚ ᱢᱮ, ᱟᱨ ᱥᱚᱸᱜᱮ ᱨᱮ ᱛᱟᱦᱮᱱ ᱢᱮ ᱯᱨᱚᱵᱷᱩ ᱡᱤᱥᱩ᱾ ᱮ ᱫᱟᱭᱟ ᱟᱨ ᱢᱟᱭᱟ ᱛᱮ ᱯᱮᱨᱮᱡ ᱤᱥᱚᱨ ᱵᱟᱵᱟ, ᱱᱚᱣᱟ ᱠᱚᱭᱡᱚᱝ ᱟᱢ ᱫᱚ ᱪᱟᱞᱟᱣ ᱤᱫᱤ ᱛᱟᱞᱮ ᱢᱮ᱾ ᱟᱭᱢᱟ ᱡᱚᱦᱟᱨ ᱞᱮ ᱮᱢᱟᱢ ᱠᱟᱱᱟ, ᱚᱠᱟ ᱞᱮ ᱠᱚᱭ ᱠᱟᱜ ᱟᱢ ᱫᱚᱢ ᱟᱸᱡᱚᱢ ᱠᱟᱜ ᱯᱨᱚᱵᱷᱩ᱾ ᱱᱤᱭᱟᱹ ᱠᱚᱭᱡᱚᱝ ᱟᱸᱡᱚᱢ ᱛᱟᱞᱮ ᱢᱮ, ᱠᱚᱭ ᱠᱮᱫᱟᱞᱮ ᱟᱢ ᱨᱮᱱ ᱫᱩᱞᱟᱹᱲᱤᱭᱟᱹ ᱦᱚᱯᱚᱱ, ᱟᱞᱮ ᱨᱮᱱ ᱵᱟᱵᱟᱧᱪᱟᱣ ᱯᱨᱚᱵᱷᱩ ᱡᱤᱥᱩ ᱢᱟᱥᱤ ᱧᱩᱛᱩᱢ ᱛᱮ᱾ ᱟᱢᱮᱱ᱾ ᱟᱢᱮᱱ᱾ ᱟᱹᱰᱤ ᱡᱚᱦᱟᱨ ᱟᱵᱮᱱ ᱵᱚᱭᱦᱟ ᱮᱢᱟᱭ ᱠᱟᱱᱟ ᱠᱚᱭᱡᱚᱝ ᱩᱭᱦᱟᱹᱨ ᱟᱠᱟᱫ ᱧᱩᱛᱩᱢ ᱛᱮ᱾ ᱟᱨ ᱚᱱᱠᱟ ᱞᱮᱠᱟᱜᱮ ᱟᱨᱦᱚᱸ ᱠᱚᱭᱡᱚᱝ ᱵᱤᱥᱚᱭ ᱠᱚ ᱟᱵᱚ ᱴᱷᱮᱱ ᱢᱮᱱᱟᱜᱼᱟ᱾ ᱚᱱᱟ ᱫᱚ ᱤᱱᱰᱤᱭᱟ ᱫᱤᱥᱚᱢ ᱞᱟᱹᱜᱤᱫ, ᱤᱱᱰᱤᱭᱟ ᱞᱟᱹᱜᱤᱫ ᱵᱚᱱ ᱠᱚᱭ ᱡᱚᱝᱟ, ᱡᱚᱛᱚ ᱠᱚᱛᱮ ᱵᱚᱱ ᱠᱚᱭ ᱡᱚᱝᱟ᱾ ᱟᱨ ᱢᱩᱪᱟᱹᱫ ᱨᱮ ᱫᱚ ᱱᱮᱯᱟᱞ ᱠᱷᱚᱱ ᱠᱚᱭ ᱡᱚᱝ ᱛᱮ ᱢᱩᱪᱟᱹᱫ ᱛᱟᱵᱚᱱᱟ᱾ ᱟᱨ ᱱᱮᱯᱟᱞ ᱠᱷᱚᱱ ᱡᱟᱦᱟᱸᱭ ᱜᱮ ᱡᱚᱲᱟᱣ ᱟᱠᱟᱱ ᱯᱮ, ᱟᱫᱚ ᱠᱚᱭ ᱡᱚᱝ ᱛᱮ ᱟᱹᱭᱩᱨ ᱛᱟᱵᱚᱱ ᱯᱮ᱾ ᱟᱨ ᱠᱚᱭ ᱡᱚᱝ ᱵᱤᱥᱚᱭ ᱫᱚ ᱱᱚᱝᱠᱟ ᱞᱮᱠᱟ ᱠᱟᱱᱟ᱾ ᱯᱟᱹᱦᱤᱞ ᱱᱚᱢᱵᱚᱨ ᱨᱮ ᱢᱮᱱᱟᱜᱼᱟ, ᱵᱤᱥᱣᱟᱹᱥᱤ ᱠᱚ ᱡᱮᱢᱚᱱ ᱵᱮᱣᱦᱟᱨ ᱠᱚᱛᱮ ᱥᱚᱢᱟᱡᱽ ᱛᱟᱞᱟᱨᱮ ᱥᱚᱱᱚᱛ ᱱᱚᱢᱩᱱᱟ ᱠᱚ ᱦᱩᱭ ᱫᱟᱲᱮᱭᱟᱜᱼᱟ᱾ ᱫᱚᱥᱟᱨ ᱱᱚᱢᱵᱚᱨ ᱨᱮ, ᱥᱚᱢᱟᱡᱽ ᱨᱮᱱ ᱦᱚᱲ ᱠᱚᱣᱟᱜ ᱢᱚᱱᱮ ᱨᱮ ᱡᱮᱢᱚᱱ ᱥᱟᱹᱨᱤ ᱤᱥᱥᱚᱨ ᱵᱟᱰᱟᱭ ᱞᱟᱹᱜᱤᱫ ᱨᱮᱸᱜᱮᱡ ᱡᱟᱱᱟᱢᱚᱜ, ᱡᱮᱢᱚᱱ ᱵᱷᱟᱹᱜᱤ ᱥᱚᱢᱵᱟᱫ ᱟᱸᱡᱚᱢ ᱞᱟᱹᱜᱤᱫ ᱩᱱᱠᱩᱣᱟᱜ ᱢᱚᱱᱮ ᱥᱟᱯᱲᱟᱣ ᱛᱟᱦᱮᱱ ᱛᱟᱠᱚ᱾ ᱛᱮᱥᱟᱨ ᱱᱚᱢᱵᱚᱨ ᱨᱮ, ᱦᱟᱺᱰᱤ ᱠᱟᱨᱚᱱ ᱛᱮ ᱥᱚᱢᱟᱡᱽ ᱨᱮ ᱟᱭᱢᱟ ᱞᱮᱠᱟᱱᱟᱜ ᱵᱟᱹᱲᱤᱡᱟᱜ ᱦᱩᱭᱩᱜ ᱠᱟᱱᱟ᱾ ᱤᱥᱥᱚᱨ ᱵᱟᱵᱟ ᱡᱮᱢᱚᱱ ᱱᱚᱣᱟ ᱠᱷᱚᱱ ᱟᱵᱚᱣᱟᱜ ᱥᱚᱢᱟᱡᱽ ᱮ ᱵᱟᱧᱪᱟᱣ, ᱦᱚᱲ ᱠᱚ ᱦᱟᱺᱰᱤ ᱨᱮᱭᱟᱜ ᱵᱟᱹᱲᱤᱡᱟᱜ ᱠᱚ ᱧᱮᱞ ᱧᱟᱢ ᱫᱟᱲᱮᱭᱟᱜ ᱛᱮ ᱚᱱᱟ ᱠᱷᱚᱱ ᱠᱚ ᱥᱟᱦᱟᱲᱚᱜ᱾ ᱯᱩᱱᱟᱜ ᱱᱚᱢᱵᱚᱨ ᱨᱮ, ᱜᱚ ᱵᱟᱵᱟ ᱠᱚ ᱟᱠᱚᱨᱮᱱ ᱜᱤᱫᱽᱨᱟᱹ ᱠᱚᱣᱟᱜ ᱮᱡᱩᱠᱮᱥᱚᱱ ᱨᱮᱭᱟᱜ ᱡᱟᱹᱨᱩᱲᱟᱜ ᱛᱮ ᱠᱚ ᱵᱩᱡᱷᱟᱹᱣ ᱛᱮ ᱩᱱᱠᱩ ᱢᱚᱱᱮ ᱞᱟᱜᱟᱣ ᱠᱟᱛᱮ ᱠᱚ ᱯᱟᱲᱦᱟᱣ ᱦᱚᱪᱚ ᱠᱚᱣᱟ᱾ ᱢᱚᱬᱮᱭᱟᱜ ᱱᱚᱢᱵᱚᱨ ᱨᱮ ᱠᱟᱹᱞᱤᱥᱤᱭᱟᱹ ᱨᱮᱱ ᱵᱤᱥᱣᱟᱹᱥᱤ ᱠᱚ ᱥᱮᱣᱟ ᱠᱟᱹᱢᱤ ᱞᱟᱹᱜᱤᱫ ᱠᱚ ᱛᱮᱭᱟᱨ ᱥᱟᱯᱲᱟᱣ᱾ ᱟᱫᱚ ᱱᱚᱣᱟ ᱠᱚ ᱵᱤᱥᱚᱭ ᱛᱮ ᱟᱵᱚ ᱡᱚᱛᱚ ᱠᱚᱛᱮ ᱵᱚᱱ ᱠᱚᱭ ᱡᱚᱝᱟ᱾ ᱟᱨ ᱢᱩᱪᱟᱹᱫ ᱨᱮ ᱱᱮᱯᱟᱞ ᱠᱷᱚᱱ ᱡᱟᱦᱟᱸᱭ ᱡᱚᱲᱟᱣ ᱟᱠᱟᱱ, ᱩᱱᱤ ᱠᱚᱭ ᱡᱚᱝ ᱛᱮ ᱢᱩᱪᱟᱹᱫ ᱛᱟᱵᱚᱱᱟ᱾ ᱫᱮᱞᱟ ᱵᱚᱱ ᱠᱚᱭ ᱡᱚᱝᱟ᱾ ᱚᱛ ᱟᱨ ᱥᱮᱨᱢᱟ ᱨᱮᱱ ᱦᱟᱞᱮᱞᱩᱭᱟ᱾ ᱤᱥᱚᱨ ᱵᱟᱵᱟ, ᱟᱞᱮ ᱵᱷᱟᱨᱚᱛ ᱫᱤᱥᱚᱢ ᱞᱟᱹᱜᱤᱫ ᱚᱠᱟ ᱠᱚᱭ ᱡᱚᱝ ᱤᱥᱚᱨ ᱵᱟᱵᱟ, ᱟᱞᱮ ᱫᱚ ᱱᱚᱣᱟ ᱵᱤᱥᱣᱟᱥ ᱛᱮ ᱡᱮ ᱯᱨᱚᱵᱷᱩ, ᱱᱚᱣᱟ ᱠᱚ ᱥᱚᱢᱚᱥᱥᱟ, ᱱᱚᱣᱟ ᱠᱚ ᱵᱟᱹᱲᱤᱡ ᱫᱚᱥᱟ ᱵᱷᱟᱨᱚᱛ, ᱱᱮᱯᱟᱞ ᱟᱨ ᱵᱟᱝᱞᱟᱫᱮᱥ ᱨᱮ ᱟᱭᱢᱟ ᱦᱚᱲ ᱵᱚᱛᱚᱨᱟᱱ ᱦᱚᱲ ᱞᱮ ᱡᱟᱨᱣᱟ ᱟᱠᱟᱱᱟ ᱟᱨ ᱟᱞᱮ ᱞᱮ ᱵᱤᱥᱣᱟᱥᱤ ᱦᱚᱲ ᱢᱮᱱᱟᱜ ᱠᱚᱣᱟ᱾ ᱥᱟᱹᱨᱤ ᱤᱥᱚᱨ ᱱᱚᱣᱟ ᱠᱚ ᱵᱮᱣᱦᱟᱨ ᱫᱚ ᱱᱚᱝᱠᱟ ᱞᱮᱠᱟ ᱦᱩᱭ ᱦᱚᱪᱚᱭ ᱢᱮ, ᱡᱮᱢᱚᱱ ᱯᱟᱹᱦᱤᱞᱟ ᱫᱚ ᱟᱸᱡᱚᱢ ᱞᱟᱹᱜᱤᱫ ᱢᱚᱱ ᱨᱮ ᱥᱟᱯᱲᱟᱣ ᱛᱟᱦᱮᱱ ᱛᱟᱠᱚ᱾ ᱦᱮ ᱯᱨᱚᱵᱷᱩ ᱡᱤᱥᱩ, ᱦᱚᱲ ᱛᱟᱞᱟᱨᱮ ᱵᱮᱣᱦᱟᱨ ᱛᱮ ᱟᱠᱚᱣᱟᱜ ᱢᱚᱱ ᱡᱮᱢᱚᱱ ᱠᱚ ᱥᱚᱫᱚᱨ ᱠᱟᱨᱚᱱ ᱛᱮ ᱥᱚᱢᱟᱡᱽ ᱨᱮ ᱟᱭᱢᱟ ᱞᱟᱦᱟ ᱞᱮᱠᱟᱱ ᱵᱟᱹᱲᱤᱡ ᱦᱩᱭᱩᱜ ᱠᱟᱱᱟ᱾ ᱤᱥᱚᱨ ᱵᱟᱵᱟ, ᱡᱮᱢᱚᱱ ᱚᱱᱟ ᱠᱷᱚᱱ ᱟᱵᱚᱣᱟᱜ ᱥᱚᱢᱟᱡᱽ ᱵᱟᱧᱪᱟᱣ ᱦᱚᱲ ᱠᱚ ᱦᱟᱺᱰᱤ ᱨᱮᱭᱟᱜ ᱵᱟᱹᱲᱤᱡ ᱧᱮᱞ ᱵᱟᱰᱟᱭ ᱫᱟᱲᱮᱭᱟᱜᱼᱟ᱾ ᱟᱨ ᱟᱹᱰᱤ ᱠᱟᱨᱚᱱ ᱛᱮ ᱥᱟᱱᱛᱟᱲ ᱥᱚᱢᱟᱡᱽ ᱟᱹᱰᱤ ᱛᱮᱫ ᱡᱩᱣᱟᱹ ᱠᱟᱱᱟ᱾ ᱵᱟᱹᱲᱤᱡᱟᱜ ᱡᱤᱱᱤᱥ ᱦᱟᱺᱰᱤ ᱵᱮᱱᱟᱣ, ᱫᱚᱥᱟᱨ ᱢᱟ ᱦᱟᱺᱰᱤ ᱧᱩ ᱨᱮ, ᱫᱚᱥᱟᱨ ᱢᱟ ᱵᱟᱹᱲᱤᱡᱟᱜ ᱢᱮᱱᱟᱜᱼᱟ᱾ ᱡᱚᱛᱚ ᱥᱟᱱᱛᱟᱲ ᱦᱚᱲᱟᱜ ᱵᱟᱵᱟ, ᱱᱚᱝᱠᱟ ᱢᱚᱱᱮ ᱠᱚ ᱟᱠᱚᱨᱮᱱ ᱜᱤᱫᱽᱨᱟᱹ ᱥᱠᱩᱞ ᱨᱮ ᱠᱳᱞ ᱠᱚᱣᱟ᱾ ᱠᱤ ᱟᱞᱮ ᱞᱟᱹᱜᱤᱫ ᱚᱠᱛᱚ ᱠᱚ ᱩᱰᱩᱠ ᱫᱟᱲᱮᱭᱟᱜᱼᱟ᱾ ᱱᱤᱡᱚᱨ ᱜᱮ ᱟᱵᱚᱣᱟᱜ ᱥᱚᱢᱟᱡᱽ ᱥᱟᱱᱛᱟᱲ ᱠᱚ ᱟᱞᱮᱭᱟᱜ ᱚᱨᱛᱷᱚᱱᱳᱭᱛᱤᱠ ᱚᱵᱚᱥᱛᱷᱟ ᱠᱚ ᱡᱚᱛᱚ ᱱᱤᱡᱚᱨ ᱜᱮᱛᱟᱞᱮᱭᱟ᱾ ᱚᱞᱚᱜ ᱯᱟᱲᱦᱟᱜ ᱨᱮ ᱡᱟᱹᱨᱩᱲᱟᱜ ᱜᱤᱫᱽᱨᱟᱹ ᱠᱚ ᱮᱢ ᱫᱟᱲᱮᱭᱟᱠᱚ ᱠᱟᱱᱟ, ᱫᱟᱲᱮ ᱮᱢᱟ, ᱟᱥᱤᱨᱵᱟᱫᱽ ᱮᱢᱟ ᱠᱚ ᱠᱟᱱᱟ᱾ ᱡᱚᱛᱚ ᱵᱤᱥᱣᱟᱥᱤ ᱟᱭᱢᱟ ᱦᱚᱲ ᱠᱚ ᱢᱮᱱᱟᱜ ᱠᱚᱣᱟ ᱯᱨᱚᱵᱷᱩ, ᱚᱠᱚᱭ ᱫᱚ ᱟᱞᱮᱭᱟᱜ ᱠᱟᱹᱢᱤ ᱨᱮ ᱥᱟᱹᱨᱤᱭᱟᱜ ᱫᱮᱵᱟ ᱥᱮᱵᱟ ᱠᱟᱹᱢᱤ ᱨᱮᱠᱚ ᱤᱭᱟᱹ ᱫᱟᱲᱮᱭᱟᱜ, ᱱᱩᱠᱩ ᱜᱚᱴᱟ ᱥᱟᱱᱛᱟᱲ ᱥᱚᱢᱟᱡᱽ ᱥᱟᱶ ᱥᱟᱶᱛᱮ ᱜᱚᱴᱟ ᱯᱟᱥᱱᱟᱣ ᱠᱮᱫᱟᱭ ᱡᱤᱥᱩ ᱧᱩᱛᱩᱢ ᱛᱮ᱾ ᱟᱢᱮᱱ᱾ ᱠᱟᱞᱤᱥᱤᱭᱟ ᱛᱮᱦᱮᱧ ᱯᱨᱚᱵᱷᱩ ᱟᱢ ᱴᱷᱮᱱ ᱦᱩᱭᱩᱜ ᱠᱟᱱᱟ, ᱱᱤᱭᱟᱹ ᱠᱟᱞᱤᱥᱤᱭᱟ ᱛᱟᱦᱮᱱᱟ᱾ ᱟᱨ ᱯᱨᱚᱵᱷᱩ ᱛᱮᱭᱟᱨ ᱥᱟᱯᱲᱟᱣ ᱮᱢ ᱫᱚᱦᱚ ᱠᱟᱠᱚ ᱛᱮ, ᱡᱮᱢᱚᱱ ᱯᱨᱚᱵᱷᱩ ᱟᱢᱟᱜ ᱚᱲᱟᱜ ᱥᱮᱱᱚᱜ ᱫᱟᱲᱮᱭᱟᱜ, ᱟᱢ ᱫᱚ ᱵᱟᱝ ᱠᱟᱱ ᱡᱤᱥᱩ, ᱠᱟᱞᱤᱥᱤᱭᱟ ᱨᱮᱱ ᱵᱤᱥᱣᱟᱥ ᱢᱟ ᱯᱨᱚᱵᱷᱩ ᱡᱤᱥᱩ ᱟᱢᱟᱜ ᱛᱤ ᱨᱮᱜᱮ ᱞᱮ ᱫᱚᱦᱚᱭᱮᱫ᱾ ᱥᱟᱨᱦᱟᱣ ᱢᱮ ᱠᱟᱱᱟ ᱯᱚᱨᱢᱮᱥᱚᱨ, ᱮᱱᱛᱮ ᱟᱢ ᱢᱤᱢᱤᱫ ᱠᱚ ᱟᱞᱮ ᱤᱥᱚᱨ ᱵᱟᱵᱟ ᱱᱤᱭᱟᱹ ᱦᱚᱲ ᱥᱟᱱᱛᱟᱲ ᱛᱮ ᱟᱨᱦᱚᱸ ᱧᱩᱛᱩᱢ ᱛᱮ ᱞᱮ ᱮᱢᱟᱢ ᱠᱟᱱᱟ᱾ ᱤᱥᱚᱨ ᱵᱟᱵᱟ, ᱟᱞᱮ ᱫᱚ ᱡᱟᱣᱜᱮ ᱢᱚᱡᱽ ᱞᱮ ᱡᱟᱨᱣᱟᱜ ᱠᱟᱱᱟ ᱱᱤᱭᱟᱹ ᱛᱮ ᱤᱥᱚᱨ ᱵᱟᱵᱟ, ᱚᱱᱟ ᱧᱩᱛᱩᱢ ᱛᱮ ᱟᱨᱦᱚᱸ ᱵᱟᱹᱲᱛᱤ ᱞᱮ ᱜᱩᱱ ᱡᱚᱦᱟᱨᱟᱢ ᱠᱟᱱᱟ᱾ ᱤᱥᱚᱨ ᱵᱟᱵᱟ, ᱱᱤᱭᱟᱹ ᱚᱠᱟᱴᱟᱜ ᱠᱚᱭ ᱡᱚᱝ ᱵᱤᱥᱚᱭ ᱠᱚ ᱦᱮᱱᱟᱜ ᱤᱥᱚᱨ ᱵᱟᱵᱟ, ᱚᱱᱟ ᱟᱢᱟᱜ ᱛᱤ ᱨᱮᱞᱮ ᱡᱤᱢᱟᱹᱭᱮᱫᱟ ᱯᱨᱚᱵᱷᱩ ᱡᱤᱥᱩ ᱢᱟᱹᱥᱤ᱾ ᱢᱤᱢᱤᱫ ᱟᱨ ᱱᱤᱭᱟᱹ ᱤᱱᱰᱤᱭᱟ ᱫᱤᱥᱚᱢ ᱟᱢᱟᱜ ᱛᱤ ᱨᱮᱧ ᱡᱤᱢᱟᱹᱭᱮᱫᱟ᱾ ᱟᱢ ᱨᱮᱱ ᱢᱤᱢᱤᱫ ᱜᱤᱫᱽᱨᱟᱹ ᱠᱚ ᱤᱥᱚᱨ ᱵᱟᱵᱟᱢ ᱜᱚᱲᱚ ᱟᱠᱚᱣᱟ ᱤᱥᱚᱨ ᱵᱟᱵᱟ᱾ ᱟᱨ ᱡᱚᱛᱚ ᱵᱤᱥᱣᱟᱹᱥᱤ ᱠᱚ ᱤᱥᱚᱨ ᱵᱟᱵᱟ ᱡᱮᱢᱚᱱ ᱵᱮᱣᱦᱟᱨ ᱨᱮ ᱡᱟᱣᱜᱮ ᱤᱥᱚᱨ ᱵᱟᱵᱟ ᱱᱚᱢᱩᱱᱟ ᱠᱚ ᱦᱩᱭᱩᱜ, ᱢᱤᱢᱤᱫ ᱠᱟᱹᱢᱤ ᱨᱮ ᱤᱥᱚᱨ ᱵᱟᱵᱟ ᱟᱢᱟᱜ ᱫᱩᱞᱟᱹᱲ ᱠᱚ ᱥᱚᱫᱚᱨ ᱫᱟᱲᱮᱭᱟᱜ ᱯᱨᱚᱵᱷᱩ ᱡᱤᱥᱩ ᱢᱟᱹᱥᱤ᱾ ᱢᱤᱢᱤᱫ ᱟᱢ ᱨᱮᱱ ᱜᱤᱫᱽᱨᱟᱹ ᱠᱚ ᱦᱚᱛᱮ ᱛᱮ ᱤᱥᱚᱨ ᱵᱟᱵᱟ ᱟᱢᱟᱜ ᱜᱚᱦᱟ ᱠᱚ ᱦᱩᱭᱩᱜ ᱤᱥᱚᱨ ᱵᱟᱵᱟ᱾ ᱡᱟᱣᱜᱮ ᱡᱟᱦᱟᱸ ᱚᱠᱛᱮ ᱨᱮᱜᱮ ᱡᱟᱦᱟᱸ ᱴᱷᱟᱹᱭ ᱨᱮᱜᱮ ᱤᱥᱚᱨ ᱵᱟᱵᱟ ᱟᱢ ᱨᱮᱱ ᱜᱤᱫᱽᱨᱟᱹ ᱠᱚᱠᱚ ᱛᱟᱦᱮᱱᱟ ᱤᱥᱚᱨ ᱵᱟᱵᱟ, ᱢᱤᱢᱤᱫ ᱟᱜ ᱫᱟᱬᱟᱱ ᱨᱮ, ᱫᱚᱠᱟᱱ ᱨᱮ ᱟᱨ ᱟᱭᱢᱟ ᱞᱮᱠᱟᱱᱟᱜ ᱠᱟᱹᱢᱤ ᱠᱚᱨᱮ ᱤᱥᱚᱨ ᱵᱟᱵᱟ, ᱢᱮᱱᱠᱷᱟᱱ ᱚᱱᱟ ᱫᱚ ᱤᱥᱚᱨ ᱟᱢ ᱢᱤᱫ ᱟᱜ ᱩᱱᱠᱩ ᱦᱚᱛᱮ ᱛᱮ ᱤᱥᱚᱨ ᱵᱟᱵᱟ ᱟᱢᱟᱜ ᱱᱚᱢᱩᱱᱟ ᱠᱚ ᱩᱫᱩᱜ ᱫᱟᱲᱮᱭᱟᱜᱼᱟ᱾ ᱮ ᱯᱨᱚᱵᱷᱩ, ᱚᱱᱠᱟᱛᱮ ᱤᱥᱚᱨ ᱵᱟᱵᱟ ᱢᱤᱢᱤᱫ ᱟᱜ ᱟᱢᱟᱜ ᱠᱟᱹᱢᱤ ᱦᱚᱨᱟ ᱠᱚᱨᱮ ᱤᱥᱚᱨ ᱵᱟᱵᱟ ᱢᱤᱢᱤᱫ ᱟᱜ ᱨᱮ ᱩᱱᱠᱩᱣᱟᱜ ᱢᱚᱱᱮ ᱡᱚᱝ ᱮᱢ ᱦᱩᱭ ᱦᱚᱪᱚᱭ ᱛᱟᱠᱚᱣᱟ ᱯᱨᱚᱵᱷᱩ ᱡᱤᱥᱩ ᱢᱟᱹᱥᱤ᱾ ᱟᱨ ᱡᱟᱣᱜᱮ ᱤᱥᱚᱨ ᱵᱟᱵᱟ ᱢᱤᱢᱤᱫᱟᱜ ᱟᱢᱟᱜ ᱠᱟᱛᱷᱟ ᱠᱚ ᱤᱥᱚᱨ ᱵᱟᱵᱟ ᱚᱱᱛᱚᱨ ᱨᱮᱠᱚ ᱫᱚᱦᱚ ᱫᱟᱲᱮᱭᱟᱜ ᱯᱨᱚᱵᱷᱩ ᱡᱤᱥᱩ ᱢᱟᱹᱥᱤ᱾ ᱢᱤᱢᱤᱫᱟᱜ ᱟᱢᱟᱜ ᱠᱟᱛᱷᱟ ᱤᱥᱚᱨ ᱵᱟᱵᱟ ᱩᱱᱠᱩ ᱚᱱᱛᱚᱨ ᱠᱷᱚᱱ ᱵᱷᱩᱢᱵᱩᱠ ᱛᱮ ᱯᱨᱚᱵᱷᱩ ᱡᱤᱥᱩ ᱢᱟᱹᱥᱤ, ᱡᱟᱣᱜᱮ ᱟᱢᱟᱜ ᱠᱟᱛᱷᱟ ᱥᱮᱫ ᱠᱷᱚᱱ ᱤᱥᱚᱨ ᱵᱟᱵᱟ ᱩᱱᱠᱩ ᱟᱢ ᱛᱮᱭᱟᱨ ᱟᱨ ᱥᱟᱯᱲᱟᱣ ᱠᱟᱛᱮᱢ ᱫᱚᱦᱚ ᱠᱚᱣᱟ ᱤᱥᱚᱨ ᱵᱟᱵᱟ᱾ ᱡᱟᱣᱜᱮ ᱟᱢᱟᱜ ᱠᱟᱛᱷᱟ ᱟᱸᱡᱚᱢ ᱨᱮ ᱯᱨᱚᱵᱷᱩ ᱡᱤᱥᱩ ᱢᱟᱹᱥᱤ ᱢᱚᱱᱮ ᱠᱚ ᱞᱟᱜᱟᱣ ᱫᱟᱲᱮᱭᱟᱜ ᱯᱨᱚᱵᱷᱩ ᱡᱤᱥᱩ ᱢᱟᱹᱥᱤ᱾ ᱟᱨ ᱡᱟᱣᱜᱮ ᱤᱥᱚᱨ ᱵᱟᱵᱟ ᱟᱢᱟᱜ ᱠᱟᱛᱷᱟ ᱟᱸᱡᱚᱢ ᱨᱮ ᱩᱱᱠᱩ ᱢᱤᱢᱤᱫ ᱠᱚ ᱤᱥᱚᱨ ᱵᱟᱵᱟ ᱠᱚ ᱛᱮᱭᱟᱨ ᱥᱟᱯᱲᱟᱣ ᱮ ᱯᱨᱚᱵᱷᱩ ᱡᱤᱥᱩ ᱢᱟᱹᱥᱤ᱾ ᱚᱱᱟ ᱫᱤᱥᱚᱢ ᱨᱮ ᱢᱤᱢᱤᱫ ᱵᱚᱭᱦᱟ ᱠᱚ ᱤᱥᱚᱨ ᱵᱟᱵᱟ ᱟᱢᱟᱜ ᱛᱤᱨᱮᱧ ᱡᱤᱢᱟᱹᱭᱮᱫ ᱠᱚᱣᱟ, ᱠᱟᱹᱴᱤᱡ ᱠᱚ ᱞᱟᱹᱴᱩ ᱠᱚ ᱫᱷᱟᱹᱨᱤᱡ ᱤᱥᱚᱨ ᱵᱟᱵᱟ ᱟᱢᱮᱢ ᱜᱚᱲᱚ ᱟᱠᱚᱣᱟ ᱤᱥᱚᱨ ᱵᱟᱵᱟ᱾ ᱡᱟᱣᱜᱮ ᱤᱥᱚᱨ ᱵᱟᱵᱟ ᱢᱤᱢᱤᱫ ᱟᱢᱟᱜ ᱠᱟᱛᱷᱟ ᱮᱱᱛᱮ ᱤᱥᱚᱨ ᱵᱟᱵᱟ ᱟᱞᱮ ᱫᱚ ᱟᱭᱢᱟ ᱞᱮᱠᱟᱱᱟᱜ ᱢᱤᱢᱤᱫ ᱟᱜ ᱞᱮ ᱠᱟᱛᱷᱟ ᱠᱚᱞᱮ ᱤᱥᱚᱨ ᱵᱟᱵᱟ ᱟᱞᱮ ᱫᱚᱞᱮ ᱟᱸᱡᱚᱢ ᱞᱟᱹᱜᱤᱫ ᱞᱮ ᱛᱮᱭᱟᱨ ᱥᱟᱯᱲᱟᱜᱼᱟ, ᱢᱮᱱᱠᱷᱟᱱ ᱟᱢᱟᱜ ᱠᱟᱛᱷᱟ ᱟᱸᱡᱚᱢ ᱨᱮ ᱤᱥᱚᱨ ᱵᱟᱵᱟ ᱟᱹᱰᱤ ᱟᱭᱢᱟ ᱞᱮᱠᱟᱱᱟᱜ ᱟᱹᱰᱩᱝ ᱢᱚᱱ ᱠᱚ ᱦᱮᱡ ᱯᱟᱲᱟᱣᱟ ᱟᱨ ᱵᱟᱝ ᱟᱸᱡᱚᱢ ᱥᱟᱱᱟ ᱞᱮᱭᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱤᱧ ᱠᱚᱭ ᱫᱟᱞᱮ ᱤᱥᱚᱨ ᱵᱟᱵᱟ ᱢᱤᱢᱤᱫ ᱠᱚᱣᱟᱜ ᱟᱢᱟᱜ ᱠᱟᱛᱷᱟ ᱟᱸᱡᱚᱢ ᱞᱟᱹᱜᱤᱫ ᱡᱟᱣᱜᱮ ᱛᱮᱭᱟᱨ ᱟᱨ ᱥᱟᱯᱲᱟᱣ ᱞᱮᱭᱟ ᱮ ᱯᱨᱚᱵᱷᱩ ᱡᱤᱥᱩ ᱢᱟᱹᱥᱤ᱾ ᱟᱨ ᱚᱱᱠᱟ ᱜᱮ ᱛᱤᱱᱟᱹᱜ ᱚᱱᱟ ᱫᱤᱥᱚᱢ ᱨᱮ ᱦᱮᱱᱟᱜ ᱤᱥᱚᱨ ᱵᱟᱵᱟ ᱦᱟᱺᱰᱤ ᱠᱟᱨᱚᱱ ᱛᱮ ᱢᱤᱢᱤᱫ ᱟᱠᱚ ᱛᱩᱞᱚᱱᱟ ᱠᱚ ᱟᱭᱢᱟ ᱢᱩᱥᱠᱤᱞᱟᱜ ᱠᱚ ᱦᱮᱱᱟᱜ ᱯᱨᱚᱵᱷᱩ ᱡᱤᱥᱩ ᱢᱟᱹᱥᱤ, ᱚᱱᱟ ᱠᱚ ᱡᱚᱛᱚ ᱟᱢᱟᱜ ᱛᱤᱨᱮᱞᱮ ᱡᱤᱢᱟᱹᱭᱮᱫᱟ ᱯᱨᱚᱵᱷᱩ ᱡᱤᱥᱩ ᱢᱟᱹᱥᱤ᱾ ᱚᱱᱟ ᱵᱟᱹᱲᱤᱡᱟᱜ ᱠᱚ ᱡᱮᱢᱚᱱ ᱢᱤᱢᱤᱫ ᱠᱚ ᱢᱟᱱᱣᱟ ᱠᱚᱫᱚ ᱚᱱᱟ ᱠᱚ ᱧᱮᱞ ᱩᱨᱩᱢ ᱫᱟᱲᱮᱭᱟᱜ ᱤᱥᱚᱨ ᱵᱟᱵᱟ, ᱚᱱᱟ ᱠᱟᱨᱚᱱ ᱛᱮ ᱦᱟᱺᱰᱤ ᱠᱟᱨᱚᱱ ᱛᱮ ᱵᱟᱹᱲᱤᱡᱟᱜ ᱦᱤᱡᱩᱜ ᱠᱟᱱᱟ ᱢᱮᱱᱛᱮ ᱤᱥᱚᱨ ᱵᱟᱵᱟ ᱚᱱᱟ ᱠᱚ ᱯᱟᱥᱱᱟᱣ ᱫᱟᱲᱮᱭᱟᱜ, ᱩᱱᱠᱩᱣᱟᱜ ᱦᱩᱫᱤᱥ ᱠᱚ ᱟᱢᱮᱢ ᱡᱷᱤᱡ ᱠᱟᱛᱟ ᱠᱚᱣᱟ ᱤᱥᱚᱨ ᱵᱟᱵᱟ, ᱚᱱᱟ ᱠᱷᱚᱱ ᱟᱢᱨᱮᱱ ᱢᱤᱢᱤᱫ ᱠᱚ ᱤᱥᱚᱨ ᱵᱟᱵᱟ ᱟᱢ ᱫᱚ ᱥᱟᱦᱟᱲ ᱠᱟᱭᱮᱢ ᱫᱚᱦᱚ ᱠᱚᱣᱟ ᱮ ᱯᱨᱚᱵᱷᱩ ᱡᱤᱥᱩ ᱢᱟᱹᱥᱤ᱾ ᱡᱟᱣᱜᱮ ᱤᱥᱚᱨ ᱵᱟᱵᱟ ᱚᱱᱟ ᱠᱚ ᱧᱮᱞ ᱩᱨᱩᱢ ᱫᱟᱲᱮᱭᱟᱜ ᱤᱥᱚᱨ ᱵᱟᱵᱟ, ᱟᱨ ᱚᱱᱟᱨᱮ ᱤᱥᱚᱨ ᱵᱟᱵᱟ ᱢᱤᱢᱤᱫᱟᱜ ᱵᱟᱹᱲᱤᱡᱟᱜ ᱠᱷᱚᱱ ᱟᱢᱜᱮ ᱨᱩᱠᱷᱤᱭᱟᱹ ᱵᱟᱧᱪᱟᱣ ᱠᱟᱛᱮᱢ ᱫᱚᱦᱚ ᱠᱚᱣᱟ ᱮ ᱯᱨᱚᱵᱷᱩ ᱡᱤᱥᱩ ᱢᱟᱹᱥᱤ᱾ ᱟᱨᱦᱚᱸᱧ ᱠᱚᱭᱫᱟ ᱚᱱᱠᱟ ᱜᱮ ᱤᱥᱚᱨ ᱵᱟᱵᱟ ᱢᱤᱢᱤᱫ ᱜᱚᱜᱚ ᱵᱟᱵᱟ ᱠᱚ ᱤᱥᱚᱨ ᱵᱟᱵᱟ ᱟᱢᱟᱜ ᱛᱤᱨᱮᱧ ᱡᱤᱢᱟᱹᱭᱮᱫ ᱠᱚᱣᱟ ᱤᱥᱚᱨ ᱵᱟᱵᱟ, ᱡᱮᱢᱚᱱ ᱢᱤᱢᱤᱫ ᱜᱤᱫᱽᱨᱟᱹ ᱤᱥᱚᱨ ᱵᱟᱵᱟ ᱦᱟᱨᱟ ᱵᱩᱨᱩᱜ ᱨᱮ ᱤᱥᱚᱨ ᱵᱟᱵᱟ ᱩᱱᱠᱩ ᱢᱤᱢᱤᱫᱟᱜ ᱮᱡᱩᱠᱮᱥᱚᱱ ᱨᱮ ᱤᱥᱚᱨ ᱵᱟᱵᱟ ᱡᱮᱢᱚᱱ ᱚᱞᱚᱜ ᱯᱟᱲᱦᱟᱣ ᱥᱮᱫ ᱠᱷᱚᱱ ᱩᱱᱠᱩ ᱢᱤᱢᱤᱫᱟᱜ ᱩᱥᱠᱩᱨᱟᱜ ᱠᱚ ᱮᱢ ᱫᱟᱲᱮᱭᱟᱠᱚ᱾ ᱟᱨ ᱡᱟᱣᱜᱮ ᱤᱥᱚᱨ ᱵᱟᱵᱟ ᱚᱞᱚᱜ ᱯᱟᱲᱦᱟᱣ ᱨᱮ ᱤᱥᱚᱨ ᱵᱟᱵᱟ ᱢᱤᱢᱤᱫ ᱜᱤᱫᱽᱨᱟᱹ ᱠᱚ ᱥᱤᱠᱷᱱᱟᱹᱛ ᱠᱚ ᱫᱟᱲᱮᱭᱟᱠᱚ ᱤᱥᱚᱨ ᱵᱟᱵᱟ᱾ ᱮᱱᱛᱮ ᱤᱥᱚᱨ ᱵᱟᱵᱟ ᱢᱤᱢᱤᱫ ᱠᱚ ᱮᱱᱛᱮ ᱯᱟᱹᱦᱤᱞ ᱥᱤᱠᱪᱷᱚᱠ ᱫᱚ ᱤᱥᱚᱨ ᱵᱟᱵᱟ ᱜᱚᱜᱚ ᱵᱟᱵᱟ ᱠᱟᱱ ᱜᱮᱭᱟ ᱠᱚ᱾ ᱢᱤᱢᱤᱫ ᱜᱤᱫᱽᱨᱟᱹ ᱨᱮᱱ ᱤᱥᱚᱨ ᱵᱟᱵᱟ ᱚᱱᱟᱛᱮ ᱟᱢᱟᱜ ᱛᱤᱨᱮᱞᱮ ᱡᱤᱢᱟᱹᱭᱮᱫ ᱠᱚᱣᱟ᱾ ᱢᱤᱢᱤᱫ ᱜᱚᱜᱚ ᱵᱟᱵᱟ ᱠᱚ ᱤᱥᱚᱨ ᱵᱟᱵᱟ ᱡᱟᱣᱜᱮ ᱢᱤᱢᱤᱫ ᱜᱤᱫᱽᱨᱟᱹ ᱠᱚ ᱤᱥᱚᱨ ᱵᱟᱵᱟ ᱩᱛᱯᱨᱮᱨᱚᱱᱟ ᱠᱚ ᱮᱢ ᱫᱟᱲᱮᱭᱟᱠᱚ ᱮ ᱯᱨᱚᱵᱷᱩ ᱡᱤᱥᱩ ᱢᱟᱹᱥᱤ᱾ ᱟᱨ ᱢᱤᱢᱤᱫᱟᱜ ᱡᱟᱹᱨᱩᱲᱟᱜ ᱠᱚᱛᱮ ᱤᱥᱚᱨ ᱵᱟᱵᱟ ᱠᱚ ᱠᱩᱞᱟᱹ ᱫᱩᱞᱟᱹᱣ ᱫᱟᱲᱮᱭᱟᱠᱚ ᱤᱥᱚᱨ ᱵᱟᱵᱟ᱾ ᱟᱨ ᱚᱱᱠᱟᱛᱮ ᱤᱥᱚᱨ ᱵᱟᱵᱟ ᱡᱟᱦᱟᱸ ᱴᱷᱟᱹᱭ ᱨᱮᱜᱮ ᱟᱢᱨᱮᱱ ᱜᱤᱫᱽᱨᱟᱹ ᱠᱚ ᱯᱟᱲᱦᱟᱜ ᱯᱨᱚᱵᱷᱩ ᱡᱤᱥᱩ ᱢᱟᱹᱥᱤ, ᱢᱤᱢᱤᱫ ᱜᱤᱫᱽᱨᱟᱹ ᱠᱚ ᱟᱢᱮᱢ ᱵᱷᱚᱨ ᱟᱠᱚᱣᱟ ᱯᱨᱚᱵᱷᱩ ᱡᱤᱥᱩ ᱢᱟᱹᱥᱤ᱾ ᱡᱟᱣᱜᱮ ᱪᱮᱪᱮᱫᱟᱜ ᱠᱚ ᱠᱟᱹᱢᱤ ᱠᱚᱨᱮ ᱤᱥᱚᱨ ᱵᱟᱵᱟ ᱟᱢᱮᱢ ᱟᱹᱭᱩᱨ ᱠᱚᱣᱟ ᱢᱤᱢᱤᱫ ᱜᱤᱫᱽᱨᱟᱹ ᱠᱚᱦᱚᱸ ᱮ ᱯᱨᱚᱵᱷᱩ ᱡᱤᱥᱩ ᱢᱟᱹᱥᱤ᱾ ᱟᱨᱦᱚᱸᱧ ᱠᱚᱭᱫᱟ ᱚᱱᱠᱟ ᱜᱮ ᱢᱤᱢᱤᱫ ᱠᱟᱹᱞᱤᱥᱤᱭᱟᱹ ᱨᱮᱱ ᱵᱤᱥᱣᱟᱹᱥᱤ ᱠᱚ ᱡᱮᱢᱚᱱ ᱥᱮᱣᱟ ᱠᱟᱹᱢᱤ ᱠᱚ ᱞᱟᱹᱜᱤᱫ ᱠᱚ ᱛᱮᱭᱟᱨ ᱥᱟᱯᱲᱟᱣ ᱠᱚ ᱛᱟᱦᱮᱱ ᱮ ᱯᱨᱚᱵᱷᱩ ᱡᱤᱥᱩ ᱢᱟᱹᱥᱤ᱾ ᱛᱤᱱᱟᱹᱜ ᱚᱱᱠᱟ ᱜᱮ ᱦᱮᱱᱟᱜ ᱠᱚᱣᱟ ᱱᱤᱛᱚᱜ ᱟᱢᱟᱜ ᱢᱤᱢᱤᱫ ᱠᱚ ᱟᱢᱟᱜ ᱠᱟᱹᱢᱤ ᱨᱮ ᱤᱥᱚᱨ ᱵᱟᱵᱟ ᱠᱚ ᱞᱟᱹᱜᱤᱭᱟᱹ ᱯᱟᱲᱟᱣ ᱦᱮᱱᱟᱜ ᱠᱚᱣᱟ, ᱩᱱᱠᱩ ᱠᱚ ᱟᱢᱟᱜ ᱛᱤᱨᱮᱧ ᱡᱤᱢᱟᱹᱭᱮᱫ ᱠᱚᱣᱟ ᱯᱨᱚᱵᱷᱩ ᱡᱤᱥᱩ ᱢᱟᱹᱥᱤ᱾ ᱡᱟᱣᱜᱮ ᱩᱱᱠᱩ ᱡᱤᱣᱤ ᱥᱮᱫ ᱠᱷᱚᱱ ᱟᱢᱮᱢ ᱟᱹᱭᱩᱨ ᱠᱚᱣᱟ ᱟᱨ ᱤᱥᱚᱨ ᱵᱟᱵᱟ ᱦᱚᱲᱢᱚ ᱦᱟᱹᱴᱤᱧ ᱥᱮᱫ ᱠᱷᱚᱱ ᱟᱢ ᱫᱟᱲᱮ ᱦᱚᱪᱚ ᱠᱚᱣᱟ᱾ ᱡᱟᱣᱜᱮ ᱟᱢᱟᱜ ᱠᱟᱹᱢᱤ ᱠᱚᱨᱮ ᱤᱥᱚᱨ ᱵᱟᱵᱟ ᱩᱱᱠᱩ ᱢᱤᱢᱤᱫ ᱟᱜ ᱫᱟᱬᱟᱱ ᱨᱮ ᱤᱥᱚᱨ ᱵᱟᱵᱟ ᱟᱨ ᱢᱤᱢᱤᱫ ᱟᱜ ᱠᱟᱹᱢᱤ ᱠᱚᱨᱮ ᱤᱥᱚᱨ ᱵᱟᱵᱟ ᱟᱢᱮᱢ ᱜᱚᱲᱚ ᱟᱠᱚᱣᱟ᱾ ᱮ ᱯᱨᱚᱵᱷᱩ ᱡᱤᱥᱩ ᱢᱟᱹᱥᱤ, ᱟᱨ ᱛᱤᱱᱟᱹᱜ ᱫᱚ ᱤᱥᱚᱨ ᱵᱟᱵᱟ ᱱᱤᱛ ᱫᱷᱟᱹᱨᱤᱡ ᱵᱟᱠᱚ ᱛᱮᱭᱟᱨ ᱥᱟᱯᱲᱟᱣ ᱟᱠᱟᱱ, ᱢᱮᱱᱠᱷᱟᱱ ᱟᱢᱟᱜ ᱛᱤᱨᱮᱧ ᱡᱤᱢᱟᱹᱭᱮᱫ ᱠᱚᱣᱟ, ᱩᱱᱠᱩ ᱦᱚᱸ ᱢᱤᱢᱤᱫ ᱠᱚ ᱟᱢᱮᱢ ᱛᱮᱭᱟᱨ ᱥᱟᱯᱲᱟᱣ ᱦᱚᱪᱚ ᱠᱚᱣᱟ ᱟᱢᱟᱜ ᱠᱟᱛᱷᱟ ᱞᱮᱠᱟ ᱯᱨᱚᱵᱷᱩ ᱡᱤᱥᱩ ᱢᱟᱹᱥᱤ᱾ ᱟᱨ ᱚᱱᱠᱟᱛᱮ ᱤᱥᱚᱨ ᱵᱟᱵᱟ ᱟᱢᱟᱜ ᱜᱮ ᱵᱟᱹᱲᱛᱤ ᱥᱟᱨᱦᱟᱣ ᱦᱩᱭ ᱠᱚᱜ ᱛᱟᱢ᱾ ᱮ ᱵᱟᱵᱟ ᱞᱮ ᱠᱚᱭ ᱫᱟ, ᱟᱞᱮ ᱢᱤᱢᱤᱫ ᱠᱚ ᱥᱟᱱᱟᱢ ᱱᱤᱭᱟᱹ ᱯᱮᱱᱮ ᱫᱤᱥᱚᱢ ᱨᱮᱱ ᱠᱚ ᱟᱢᱮᱢ ᱛᱮᱭᱟᱨ ᱥᱟᱯᱲᱟᱣ ᱦᱚᱪᱚ ᱞᱮᱭᱟ᱾ ᱮ ᱯᱨᱚᱵᱷᱩ ᱡᱤᱥᱩ ᱢᱟᱹᱥᱤ, ᱟᱨ ᱡᱮᱢᱚᱱ ᱡᱟᱣᱜᱮ ᱱᱚᱣᱟ ᱠᱚᱭ ᱡᱚᱝ ᱦᱚᱛᱮ ᱛᱮ ᱤᱥᱚᱨ ᱵᱟᱵᱟ ᱟᱢᱟᱜ ᱢᱚᱦᱤᱢᱟ ᱥᱚᱫᱚᱨ ᱠᱚᱜ ᱢᱟ᱾ ᱮ ᱯᱨᱚᱵᱷᱩ ᱡᱤᱥᱩ ᱢᱟᱹᱥᱤ, ᱠᱚᱭᱟᱜ ᱡᱚᱝ ᱟᱞᱟᱫᱟ ᱡᱟᱦᱟᱸ ᱡᱚᱛᱚᱢ ᱵᱟᱰᱟᱭᱟ᱾ ᱮ ᱯᱨᱚᱵᱷᱩ ᱡᱤᱥᱩ ᱢᱟᱹᱥᱤ, ᱛᱤᱱᱟᱹᱜ ᱫᱚ ᱵᱟᱞᱮ ᱠᱚᱭ ᱛᱤᱭᱳᱜ ᱞᱮᱫᱟ, ᱤᱥᱚᱨ ᱵᱟᱵᱟ, ᱚᱱᱟ ᱠᱚ ᱡᱚᱛᱚ ᱟᱢᱟᱜ ᱛᱤᱨᱮᱧ ᱡᱤᱢᱟᱹᱭᱮᱫᱟ᱾ ᱱᱤᱭᱟᱹ ᱠᱷᱟᱴᱚ ᱠᱚᱭ ᱡᱚᱝ ᱛᱮ ᱵᱟᱹᱲᱛᱤ ᱥᱟᱨᱦᱟᱣ ᱠᱚᱜ ᱢᱮ, ᱟᱢᱨᱮᱱ ᱦᱚᱯᱚᱱ ᱟᱞᱮ ᱨᱮᱱ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ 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 ᱟᱹᱰᱤ ᱡᱚᱦᱟᱨᱤᱧ ᱮᱢᱟᱭ ᱠᱟᱱᱟ ᱱᱟᱯᱟᱭ ᱜᱮ ᱢᱮᱱᱛᱮ᱾ ᱚᱱᱠᱟᱜᱮ ᱱᱤᱛᱚᱜ ᱛᱮᱥᱟᱨ ᱱᱚᱢᱵᱚᱨ ᱠᱚᱭ ᱡᱚᱝ ᱨᱮ ᱟᱵᱚ ᱢᱮᱱᱟᱜ ᱵᱚᱱᱟ ᱱᱤᱭᱟᱹ ᱚᱠᱛᱮ ᱨᱮ, ᱟᱨ ᱟᱵᱚ ᱵᱚᱱ ᱠᱚᱭ ᱡᱚᱝᱟ᱾ ᱟᱨ ᱱᱚᱣᱟ ᱠᱚᱭ ᱡᱚᱝ ᱨᱮᱭᱟᱜ ᱢᱩᱪᱟᱹᱫ ᱫᱚ ᱯᱟᱥᱴᱚᱨ ᱥᱤᱛᱷᱟᱱᱤᱭᱟᱞ ᱥᱚᱨᱮᱱ ᱤᱱᱰᱤᱭᱟ ᱠᱷᱚᱱ ᱩᱱᱤ ᱠᱚᱭ ᱡᱚᱝ ᱨᱮ ᱟᱨ ᱢᱩᱪᱟᱹᱫ ᱛᱟᱵᱚᱱᱟ᱾ ᱟᱨ ᱡᱚᱛᱚ ᱠᱚ ᱮᱦᱚᱵ ᱨᱮᱫᱚ ᱵᱚᱱ ᱠᱚᱭ ᱡᱚᱝᱟ᱾ ᱟᱨ ᱠᱚᱭ ᱡᱚᱝ ᱫᱚ ᱱᱚᱝᱠᱟ ᱞᱮᱠᱟ ᱠᱟᱱᱟ, ᱟᱨ ᱵᱟᱝᱞᱟᱫᱮᱥ ᱞᱟᱹᱜᱤᱫ ᱵᱤᱥᱮᱥ ᱛᱮᱵᱚᱱ ᱠᱚᱭ ᱡᱚᱝᱟ, ᱵᱟᱝᱞᱟᱫᱮᱥ ᱫᱤᱥᱚᱢ ᱞᱟᱹᱜᱤᱫ ᱟᱨ ᱚᱸᱰᱮ ᱩᱱᱠᱩ ᱵᱚᱭᱦᱟ ᱢᱤᱥᱨᱟ ᱠᱚ ᱞᱟᱹᱜᱤᱫ᱾ ᱟᱨ ᱯᱟᱹᱦᱤᱞ ᱱᱚᱢᱵᱚᱨ ᱨᱮ ᱢᱮᱱᱟᱜᱼᱟ, ᱥᱚᱢᱟᱡᱽ ᱨᱮ ᱫᱷᱚᱨᱚᱢ ᱠᱟᱨᱚᱱ ᱛᱮ ᱵᱷᱤᱱᱟᱹ ᱵᱷᱤᱱᱤ ᱟᱞᱚ ᱛᱟᱦᱮᱱ᱾ ᱫᱚᱥᱟᱨ ᱱᱚᱢᱵᱚᱨ ᱨᱮ, ᱢᱟᱱᱰᱤᱨ ᱨᱮ ᱢᱚᱡᱽ ᱟᱹᱭᱩᱨ ᱠᱚ ᱦᱩᱭ ᱫᱟᱲᱮᱭᱟᱜ, ᱡᱮᱢᱚᱱ ᱵᱤᱥᱣᱟᱹᱥᱤ ᱠᱚ ᱫᱷᱚᱨᱚᱢ ᱰᱟᱦᱟᱨ ᱨᱮ ᱠᱚ ᱞᱟᱦᱟ ᱫᱟᱲᱮᱭᱟᱜ᱾ ᱛᱮᱥᱟᱨ ᱱᱚᱢᱵᱚᱨ ᱨᱮ, ᱟᱛᱳ ᱥᱚᱢᱟᱡᱽ ᱨᱮ ᱦᱚᱲ ᱠᱚ ᱢᱤᱫ ᱮᱴᱟᱜ ᱠᱚ ᱦᱤᱥᱠᱟᱹ ᱵᱟᱝ ᱠᱟᱛᱮ ᱫᱩᱞᱟᱹᱲ ᱛᱮᱠᱚ ᱛᱟᱦᱮᱱ᱾ ᱵᱤᱥᱣᱟᱹᱥᱤ ᱠᱚ ᱥᱚᱢᱟᱡᱽ ᱛᱟᱞᱟᱨᱮ ᱫᱩᱞᱟᱹᱲ ᱨᱮᱱᱟᱜ ᱱᱚᱢᱩᱱᱟ ᱠᱚ ᱦᱩᱭᱩᱜ᱾ ᱯᱩᱱᱟᱜ ᱱᱚᱢᱵᱚᱨ ᱨᱮ, ᱨᱟᱡᱽᱱᱤᱛᱤ ᱨᱮ ᱯᱩᱨᱟᱹᱯᱩᱨᱤ ᱥᱩᱞᱩᱠ ᱦᱤᱡᱩᱜ᱾ ᱢᱚᱬᱮᱭᱟᱜ ᱱᱚᱢᱵᱚᱨ ᱨᱮ, ᱥᱚᱨᱠᱟᱨ ᱡᱮᱢᱚᱱ ᱤᱥᱟᱹᱭ ᱟᱨ ᱮᱴᱟᱜ ᱢᱟᱭᱱᱚᱨᱤᱴᱤ ᱠᱚᱢᱤᱴᱤ ᱠᱚᱣᱟᱜ ᱵᱷᱟᱹᱞᱟᱹᱭ ᱞᱟᱹᱜᱤᱫ ᱮ ᱦᱩᱫᱤᱥ᱾ ᱟᱫᱚ ᱱᱚᱣᱟ ᱠᱚ ᱵᱤᱥᱚᱭ ᱛᱮ ᱟᱵᱚ ᱡᱚᱛᱚ ᱠᱚᱵᱚᱱ ᱠᱚᱭ ᱡᱚᱝᱟ᱾ ᱟᱨ ᱢᱩᱪᱟᱹᱫ ᱨᱮ ᱤᱱᱰᱤᱭᱟ ᱠᱷᱚᱱ ᱯᱟᱥᱴᱚᱨ ᱥᱤᱛᱷᱟᱱᱤᱭᱟᱞ ᱥᱚᱨᱮᱱ ᱠᱚᱭ ᱡᱚᱝ ᱛᱮ ᱢᱩᱪᱟᱹᱫ ᱛᱟᱵᱚᱱᱟ᱾ ᱫᱮᱞᱟ ᱵᱚᱱ ᱠᱚᱭ ᱡᱚᱝ᱾ ᱦᱟᱞᱮᱞᱩᱭᱟ᱾ ᱥᱟᱱᱟᱢ ᱫᱟᱲᱮ ᱛᱮ ᱤᱥᱚᱨ ᱵᱟᱵᱟ, ᱱᱚᱣᱟ ᱫᱷᱟᱹᱨᱛᱤ ᱵᱮᱱᱟᱣᱤᱡ, ᱟᱢᱟᱜ ᱜᱮ ᱥᱟᱨᱦᱟᱣ, ᱢᱟᱱ ᱢᱟᱱᱚᱛ ᱦᱩᱭᱩᱜ ᱛᱟᱢ ᱢᱟ ᱤᱥᱚᱨ ᱵᱟᱵᱟ᱾ ᱟᱞᱮᱭᱟᱜ ᱵᱩᱜᱤ ᱞᱟᱹᱜᱤᱫ ᱛᱮ ᱟᱢ ᱫᱚ ᱟᱢᱟᱜ ᱡᱤᱣᱤᱢ ᱟᱞᱟᱭ ᱠᱮᱫᱟ ᱤᱥᱚᱨ ᱵᱟᱵᱟ, ᱟᱨᱮᱢ ᱢᱮᱱ ᱠᱟᱫᱟ, Hallelujah. Praise the Lord. ᱟᱞᱮ ᱡᱮ 4MS ᱠᱚᱭ ᱡᱚᱝ ᱞᱟᱹᱜᱤᱫ ᱡᱟᱨᱣᱟ ᱟᱠᱟᱱ ᱩᱱᱠᱩ ᱡᱚᱛᱚ ᱠᱚ ᱤᱥᱚᱨ ᱵᱟᱵᱟ᱾ ᱥᱚᱢᱟᱡᱽ ᱨᱮ ᱫᱷᱚᱨᱚᱢ ᱫᱚᱦᱚ ᱠᱟᱱᱟ᱾ ᱱᱚᱣᱟ ᱫᱚ ᱟᱢᱟᱜ ᱞᱮ ᱡᱩᱢᱤᱫᱟ᱾ ᱥᱩᱯᱩᱨ ᱞᱮ ᱟᱢᱜᱮ ᱫᱟᱭᱟ ᱛᱮ ᱚᱱᱟ ᱵᱤᱥᱛᱤ ᱠᱚᱞᱮ ᱫᱚᱦᱚ ᱟᱠᱟᱫ ᱜᱮ ᱜᱚᱲᱚ ᱛᱟᱞᱮᱢ, ᱛᱤ ᱡᱟᱸᱜᱟᱣ ᱛᱟᱞᱮᱢ, ᱟᱨ ᱯᱨᱚᱵᱷᱩ ᱛᱮᱭᱟᱨ ᱛᱟᱞᱮᱢ, ᱦᱚᱲ ᱥᱚᱢᱟᱡᱽ ᱨᱮ ᱫᱷᱚᱨᱚᱢ ᱠᱟᱹᱱᱩᱱ ᱛᱮᱠᱚ ᱵᱷᱤᱱᱟᱹ ᱵᱷᱤᱱᱤ ᱨᱮ ᱢᱚᱡᱽ ᱦᱩᱭ ᱫᱟᱲᱮᱭᱟᱜ, ᱡᱤᱵᱚᱱ ᱵᱤᱥᱣᱟᱹᱥ ᱰᱟᱦᱟᱨ ᱨᱮ ᱞᱟᱦᱟ ᱫᱟᱲᱮᱭᱟᱜ, ᱱᱚᱣᱟ ᱦᱚᱨ ᱠᱟᱹᱴᱤᱡ ᱞᱮ ᱫᱚᱦᱚᱭᱮᱫᱟ, ᱯᱨᱚᱵᱷᱩ, ᱟᱢᱜᱮ ᱟᱸᱡᱚᱢ ᱛᱟᱞᱮ ᱢᱮ᱾ ᱥᱚᱢᱟᱡᱽ ᱨᱮᱱ ᱦᱚᱲ ᱠᱚ ᱢᱤᱫ ᱫᱟᱜ ᱠᱚ ᱛᱟᱦᱮᱱ ᱠᱟᱛᱮ ᱥᱚᱢᱟᱡᱽ ᱛᱟᱞᱟᱨᱮ ᱪᱷᱟᱹᱲᱟ ᱠᱚ ᱦᱩᱭᱩᱜ, ᱟᱢᱜᱮ ᱜᱚᱲᱚ ᱢᱮ ᱯᱨᱚᱵᱷᱩ᱾ ᱟᱢᱜᱮ ᱱᱚᱣᱟ ᱟᱢ ᱴᱷᱮᱱ ᱞᱮ ᱱᱮᱦᱚᱨᱚᱜ ᱠᱟᱱᱟ᱾ ᱱᱚᱝᱠᱟ ᱞᱮᱠᱟᱛᱮ ᱱᱤᱛ ᱫᱚ ᱟᱭᱢᱟ ᱞᱮᱠᱟᱱᱟᱜ ᱱᱤᱡᱚᱨ ᱜᱚᱴᱟᱝ ᱢᱮᱱᱟᱜ ᱛᱤᱧ ᱯᱨᱚᱵᱷᱩ, ᱮᱱᱛᱮ ᱢᱟᱱᱣᱟ ᱚᱱᱟ ᱤᱭᱟᱹᱛᱮ ᱱᱚᱣᱟ ᱨᱟᱡᱽᱱᱤᱛᱤ ᱥᱟᱶᱛᱮ ᱵᱟᱹᱲᱤᱡ ᱵᱷᱟᱜᱮ ᱨᱚᱱᱱᱤᱛᱤ ᱱᱚᱣᱟ ᱵᱟᱯᱞᱟ ᱡᱤᱭᱚᱱ ᱨᱮ ᱵᱚᱞᱚ ᱟᱨ ᱥᱚᱨᱠᱟᱨ ᱱᱚᱣᱟ ᱱᱚᱣᱟ ᱫᱷᱟᱹᱨᱛᱤ ᱨᱮ ᱠᱚ ᱞᱟᱹᱜᱤᱫ ᱛᱮ, ᱫᱷᱟᱹᱨᱛᱤ ᱠᱚ ᱞᱟᱹᱜᱤᱫ ᱛᱮ ᱵᱷᱟᱜᱮᱭᱟᱜ ᱦᱩᱫᱤᱥ ᱫᱟᱲᱮᱭᱟᱜ ᱯᱨᱚᱵᱷᱩ, ᱮᱱᱛᱮ ᱵᱟᱰᱟᱭ ᱟᱞᱮ ᱡᱮ ᱟᱹᱰᱤ ᱰᱷᱮᱨ ᱟᱞᱮ ᱫᱚ ᱩᱴᱷᱟᱹᱣ ᱟᱞᱮᱭᱟ᱾ ᱢᱮᱱᱠᱷᱟᱱ ᱯᱨᱚᱵᱷᱩ, ᱟᱞᱮ ᱫᱚ ᱵᱟᱝ ᱩᱭᱦᱟᱹᱨ ᱠᱚ ᱟᱠᱟᱫᱟ᱾ ᱟᱢᱟᱜ ᱡᱤᱭᱚᱱ ᱟᱨ ᱥᱟᱦᱮᱫ ᱢᱟ ᱟᱢ ᱜᱮᱢ ᱮᱢ ᱟᱠᱟᱫᱟ᱾ ᱭᱮᱥᱩ ᱡᱤᱥᱟᱥ, ᱟᱢ ᱜᱮ ᱡᱚᱛᱚᱣᱟᱜ ᱱᱤᱭᱟᱹ ᱭᱮᱥᱩ ᱧᱩᱛᱩᱢ ᱛᱮ᱾ ᱟᱢᱮᱱ᱾ ᱥᱚᱱᱚᱛ, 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 ᱥᱮᱨᱢᱟ ᱟᱨ ᱚᱛ ᱨᱮᱱ ᱥᱤᱥᱤᱨᱡᱟᱹᱣᱤᱡ, ᱫᱟᱭᱟ ᱟᱨ ᱫᱩᱞᱟᱹᱲ ᱛᱮ ᱯᱮᱨᱮᱡ ᱯᱨᱚᱵᱷᱩ ᱡᱤᱥᱩ ᱢᱟᱹᱥᱤ, ᱤᱥᱚᱨ ᱵᱟᱵᱟ, ᱵᱟᱵᱟ, ᱦᱚᱯᱚᱱ ᱟᱨ ᱥᱚᱱᱚᱛ ᱟᱛᱢᱟ ᱧᱩᱛᱩᱢ ᱛᱮ ᱟᱢ ᱥᱟᱢᱟᱝ ᱨᱮᱞᱮ ᱦᱤᱡᱩᱜᱚᱜ ᱠᱟᱱᱟ᱾ ᱮ ᱤᱥᱚᱨ ᱵᱟᱵᱟ, ᱟᱢ ᱨᱮᱱ ᱜᱩᱛᱤ ᱠᱟᱹᱢᱲᱤ ᱠᱚ ᱢᱤᱫ ᱢᱚᱱ ᱛᱮ ᱵᱤᱥᱮᱥ ᱠᱟᱭ ᱛᱮᱞᱮ ᱠᱚᱭ ᱡᱚᱝ ᱠᱟᱱᱟ᱾ ᱮᱱᱛᱮᱫ ᱯᱨᱚᱵᱷᱩ ᱤᱥᱚᱨ ᱵᱟᱵᱟ, ᱠᱚᱭ ᱡᱚᱝ ᱥᱮᱫ ᱞᱮᱠᱟᱛᱮ ᱟᱢ ᱴᱷᱮᱱ ᱞᱮ ᱥᱩᱨᱩᱜ ᱠᱟᱱᱟ, ᱠᱚᱭ ᱡᱚᱝ ᱥᱮᱫ ᱞᱮᱠᱟᱛᱮ ᱟᱞᱮ ᱵᱟᱵᱟ ᱞᱮ ᱢᱮᱛᱟᱣᱟᱢ ᱠᱟᱱᱟ᱾ ᱮ ᱤᱥᱚᱨ ᱵᱟᱵᱟ, ᱟᱞᱮ ᱫᱚ ᱟᱢ ᱨᱮᱱ ᱦᱚᱯᱚᱱ ᱟᱨ ᱦᱚᱯᱚᱱ ᱮᱨᱟ ᱠᱚ ᱠᱟᱱᱟᱞᱮ ᱤᱥᱚᱨ ᱵᱟᱵᱟ, ᱟᱨ ᱟᱢᱟᱜ ᱡᱟᱸᱜᱟ ᱵᱩᱴᱟᱹ ᱴᱷᱮᱱ ᱦᱤᱡᱩᱜ ᱞᱟᱹᱜᱤᱫ ᱞᱮᱠ ᱢᱟᱱᱮᱢ ᱵᱮᱱᱟᱣ ᱠᱮᱫ ᱞᱮᱭᱟ, ᱚᱛᱷᱚᱪᱚ ᱱᱚᱣᱟ ᱞᱮᱠ ᱢᱟᱱ ᱫᱚ ᱵᱟᱝ ᱜᱮᱞᱮ ᱛᱟᱦᱮᱸ ᱠᱟᱱᱟ ᱯᱨᱚᱵᱷᱩ ᱤᱥᱚᱨ, ᱢᱮᱱᱠᱷᱟᱱ ᱟᱢᱟᱜ ᱥᱚᱱᱚᱛ ᱢᱟᱭᱟᱢ ᱛᱮ ᱡᱚᱛᱚ ᱠᱚ ᱢᱤᱫ ᱟᱠᱟᱫ ᱞᱮᱭᱟ ᱤᱥᱚᱨ ᱵᱟᱵᱟ᱾ ᱡᱩᱫᱤ ᱞᱮ ᱦᱩᱫᱤᱥ ᱞᱮᱠᱷᱟᱱ ᱮᱠᱮᱱ ᱫᱚ ᱥᱟᱺᱜᱤᱧ ᱥᱟᱺᱜᱤᱧ ᱨᱮᱱ ᱠᱟᱱᱟᱞᱮ, ᱵᱟᱞᱮ ᱧᱮᱞ ᱧᱮᱯᱮᱞᱟ ᱯᱨᱚᱵᱷᱩ, ᱢᱮᱱᱠᱷᱟᱱ ᱡᱚᱛᱚ ᱟᱢᱟᱜ ᱢᱟᱭᱟᱢ ᱥᱮᱫ ᱞᱮᱠᱟᱛᱮᱞᱮ ᱢᱤᱫ ᱟᱠᱟᱱᱟ᱾ ᱟᱨ ᱡᱚᱛᱚ ᱠᱚ ᱟᱢ ᱨᱮᱱ ᱵᱚᱭᱦᱟ ᱟᱨ ᱢᱤᱥᱨᱟ ᱞᱮ ᱧᱩᱢᱩᱜᱚᱜ ᱠᱟᱱᱟ᱾ ᱮ ᱯᱨᱚᱵᱷᱩ, ᱢᱤᱫ ᱢᱚᱱ ᱛᱮᱞᱮ ᱦᱤᱡᱩᱜᱚᱜ ᱠᱟᱱᱟ᱾ ᱵᱤᱥᱮᱥ ᱠᱟᱭᱛᱮ ᱯᱨᱚᱵᱷᱩ, ᱱᱤᱛᱚᱜ ᱞᱮ ᱠᱚᱭ ᱡᱚᱝ ᱠᱟᱱᱟ ᱵᱟᱝᱞᱟᱫᱮᱥ ᱞᱟᱹᱜᱤᱫ ᱛᱮ ᱤᱥᱚᱨ ᱵᱟᱵᱟ᱾ ᱮ ᱯᱨᱚᱵᱷᱩ, ᱵᱟᱝᱞᱟᱫᱮᱥ ᱨᱮᱭᱟᱜ ᱢᱤᱢᱤᱫ ᱡᱤᱱᱤᱥ, ᱵᱤᱥᱮᱥ ᱠᱟᱭᱛᱮ ᱯᱨᱚᱵᱷᱩ, ᱟᱞᱮ ᱥᱟᱱᱛᱟᱞ ᱡᱟᱹᱛ ᱠᱚ ᱞᱟᱹᱜᱤᱫ ᱞᱮ ᱠᱚᱭ ᱡᱚᱝ ᱠᱟᱱᱟ ᱤᱥᱚᱨ ᱵᱟᱵᱟ᱾ ᱮ ᱤᱥᱚᱨ ᱵᱟᱵᱟ, ᱥᱟᱱᱛᱟᱞ ᱡᱟᱹᱛ ᱟᱞᱮᱢ ᱵᱷᱮᱜᱟᱨ ᱟᱠᱟᱫ ᱞᱮᱭᱟ ᱤᱥᱚᱨ ᱵᱟᱵᱟ, ᱥᱟᱱᱛᱟᱞ ᱡᱟᱹᱛ ᱮᱢ ᱵᱟᱪᱷᱟᱣ ᱟᱠᱟᱫ ᱞᱮᱭᱟ ᱤᱥᱚᱨ ᱵᱟᱵᱟ, ᱤᱥᱨᱟᱭᱮᱞ ᱵᱟᱨᱟᱵᱟᱨᱤ ᱟᱞᱮᱢ ᱵᱟᱪᱷᱟᱣ ᱵᱷᱮᱜᱟᱨ ᱟᱠᱟᱫ ᱞᱮᱭᱟ ᱯᱨᱚᱵᱷᱩ᱾ ᱢᱮᱱᱠᱷᱟᱱ ᱮ ᱯᱨᱚᱵᱷᱩ, ᱟᱞᱮ ᱥᱚᱢᱟᱡᱽ ᱮᱢ ᱮᱢᱟᱣᱟᱫ ᱞᱮᱭᱟ᱾ ᱥᱚᱢᱟᱡᱽ ᱡᱩᱫᱤ ᱞᱮ ᱟᱹᱨᱤᱵᱟᱸᱫᱤ ᱞᱮᱠᱷᱟᱱ ᱟᱨ ᱞᱮ ᱠᱚᱭᱚᱜ ᱟᱜ ᱠᱷᱟᱱ, ᱮ ᱡᱤᱣᱮᱫ ᱤᱥᱚᱨ ᱵᱟᱵᱟ, ᱥᱚᱢᱟᱡᱽ ᱨᱮ ᱟᱹᱰᱤ ᱟᱭᱢᱟ ᱨᱚᱠᱚᱢᱟᱜ ᱵᱷᱤᱱᱟᱹ ᱵᱷᱤᱱᱤ, ᱥᱚᱢᱟᱡᱽ ᱨᱮ ᱟᱹᱰᱤ ᱟᱭᱢᱟ ᱨᱚᱠᱚᱢᱟᱜ ᱩᱠᱛᱟ ᱪᱤᱱᱛᱟᱹ ᱢᱮᱱᱟᱜᱼᱟ ᱯᱨᱚᱵᱷᱩ, ᱦᱤᱥᱠᱟᱹ ᱵᱟᱹᱰᱟᱹᱭ ᱛᱮ ᱯᱮᱨᱮᱡ ᱟᱠᱟᱱ ᱛᱟᱞᱮᱭᱟ᱾ ᱮ ᱥᱚᱱᱚᱛ ᱤᱥᱚᱨ, ᱟᱢ ᱫᱚ ᱯᱨᱚᱵᱷᱩ ᱵᱟᱹᱲᱤᱡ ᱢᱮᱫ ᱵᱮᱸᱜᱮᱫ ᱟᱜ ᱫᱚ ᱵᱟᱝ ᱥᱟᱱᱟᱭᱮᱫ ᱢᱮ ᱠᱟᱱᱟ, ᱤᱥᱚᱨ ᱵᱟᱵᱟ᱾ ᱟᱢᱟᱜ ᱢᱮᱫ ᱫᱚ ᱦᱟᱵᱩᱠᱩᱠ ᱨᱮᱢ ᱢᱮᱱ ᱟᱠᱟᱫ ᱞᱮᱠᱟ, ᱟᱢᱟᱜ ᱢᱮᱫ ᱫᱚ ᱥᱚᱱᱚᱛ ᱜᱮᱛᱟᱢᱟ, ᱟᱨ ᱥᱚᱱᱚᱛᱟᱜ ᱠᱚᱜᱮᱢ ᱧᱮᱞ ᱥᱟᱱᱟᱭᱮᱫ ᱢᱮ ᱠᱟᱱᱟ᱾ ᱢᱮᱱᱠᱷᱟᱱ ᱯᱨᱚᱵᱷᱩ ᱤᱥᱚᱨ, ᱛᱤᱱᱨᱮ ᱟᱢ ᱴᱷᱮᱱ ᱠᱷᱚᱱ ᱢᱟᱱᱣᱟ ᱞᱮ ᱮᱴᱟᱜ ᱮᱱᱟ ᱯᱨᱚᱵᱷᱩ, ᱟᱞᱮ ᱢᱟᱱᱣᱟ ᱠᱚᱣᱟᱜ ᱦᱩᱫᱤᱥ ᱫᱚ ᱮᱠᱮᱱ ᱵᱟᱹᱲᱤᱡᱟᱜ ᱛᱮ ᱯᱮᱨᱮᱡ ᱮᱱᱟ᱾ ᱚᱱᱟ ᱡᱤᱱᱤᱥ ᱜᱮ ᱛᱮᱦᱮᱧ ᱥᱟᱱᱛᱟᱞ ᱥᱚᱢᱟᱡᱽ ᱨᱮ ᱢᱮᱱᱟᱜᱼᱟ᱾ ᱫᱮ ᱯᱨᱚᱵᱷᱩ, ᱟᱢ ᱜᱮ ᱵᱮᱸᱜᱮᱫ ᱟᱛᱟᱞᱮᱢ ᱟᱞᱮ ᱥᱟᱱᱛᱟᱞ ᱥᱚᱢᱟᱡᱽ, ᱵᱤᱥᱮᱥ ᱠᱟᱭᱛᱮ ᱵᱟᱝᱞᱟ ᱫᱤᱥᱚᱢ ᱨᱮᱭᱟᱜ ᱤᱥᱚᱨ ᱵᱟᱵᱟ᱾ ᱥᱚᱸᱜᱮ ᱛᱮᱞᱮ ᱠᱚᱭ ᱡᱚᱝ ᱠᱟᱱᱟ ᱯᱨᱚᱵᱷᱩ, ᱟᱢ ᱫᱚ ᱟᱞᱮ ᱦᱚᱲ ᱦᱚᱯᱚᱱ ᱛᱟᱞᱟᱨᱮ ᱢᱟᱱᱰᱤᱨ ᱠᱚᱢ ᱵᱮᱱᱟᱣ ᱟᱠᱟᱫᱟ ᱤᱥᱚᱨ ᱵᱟᱵᱟ, ᱟᱨ ᱢᱟᱱᱰᱤᱨ ᱨᱮ ᱪᱟᱞᱟᱣ ᱵᱟᱱᱟᱣ ᱠᱚᱦᱚᱸᱢ ᱵᱮᱱᱟᱣ ᱟᱠᱟᱫ ᱠᱚᱣᱟ ᱤᱥᱚᱨ ᱵᱟᱵᱟ᱾ ᱮ ᱤᱥᱚᱨ ᱵᱟᱵᱟ, ᱟᱢ ᱨᱮᱱ ᱥᱚᱱᱚᱛ ᱟᱛᱢᱟ ᱦᱚᱛᱮᱛᱮ ᱡᱮᱢᱚᱱ ᱢᱟᱱᱰᱤᱨ ᱨᱮᱱ ᱠᱚ ᱟᱹᱭᱩᱨ ᱦᱚᱪᱚ ᱤᱥᱚᱨ ᱵᱟᱵᱟ, ᱟᱨ ᱡᱮᱢᱚᱱ ᱯᱨᱚᱵᱷᱩ ᱢᱟᱱᱰᱤᱨ ᱨᱮᱱ ᱢᱤᱢᱤᱫ ᱪᱟᱞᱟᱣ ᱵᱟᱱᱟᱣ ᱠᱚ ᱵᱤᱥᱣᱟᱹᱥᱤ ᱠᱚ ᱟᱢᱟᱜ ᱠᱟᱛᱷᱟ ᱥᱮᱫ ᱞᱮᱠᱟᱛᱮ ᱠᱚ ᱟᱹᱭᱩᱨ ᱫᱟᱲᱮᱭᱟᱠᱚ, ᱟᱨ ᱤᱥᱚᱨ ᱵᱟᱵᱟ ᱟᱢᱟᱜ ᱡᱟᱭᱡᱩᱜᱽ ᱡᱤᱭᱚᱱ ᱨᱮᱭᱟᱜ ᱰᱟᱦᱟᱨ ᱨᱮᱠᱚ ᱪᱟᱞᱟᱣ ᱵᱟᱱᱟᱣ ᱫᱟᱲᱮᱭᱟᱠᱚ᱾ ᱚᱱᱟ ᱞᱟᱹᱜᱤᱫ ᱟᱢ ᱴᱷᱮᱱ ᱞᱮ ᱱᱮᱦᱚᱨᱚᱜ ᱠᱟᱱᱟ ᱤᱥᱚᱨ, ᱥᱚᱱᱚᱛ ᱦᱚᱯᱚᱱ ᱵᱟᱵᱟ ᱡᱤᱥᱩ, ᱱᱤᱭᱟᱹ ᱚᱠᱛᱮ ᱨᱮ ᱟᱨᱦᱚᱸ ᱞᱮ ᱠᱚᱭ ᱡᱚᱝ ᱠᱟᱱᱟ ᱤᱥᱚᱨ ᱵᱟᱵᱟ᱾ ᱟᱛᱳ ᱥᱚᱢᱟᱡᱽ ᱨᱮ ᱦᱚᱲ ᱠᱚ ᱢᱤᱫ ᱮᱴᱟᱜ ᱠᱚ ᱦᱤᱥᱠᱟᱹ, ᱮ ᱤᱥᱚᱨ ᱵᱟᱵᱟ, ᱦᱤᱥᱠᱟᱹ ᱛᱮᱠᱚ ᱯᱮᱨᱮᱡ ᱟᱠᱟᱱᱟ, ᱫᱩᱞᱟᱹᱲ ᱵᱟᱹᱱᱩᱜ ᱛᱟᱠᱚᱣᱟ ᱤᱥᱚᱨ ᱵᱟᱵᱟ᱾ ᱵᱤᱥᱣᱟᱹᱥᱤ ᱠᱚ ᱥᱚᱢᱟᱡᱽ ᱛᱟᱞᱟᱨᱮ ᱫᱩᱞᱟᱹᱲ ᱨᱮᱭᱟᱜ ᱱᱚᱢᱩᱱᱟ ᱠᱚ ᱦᱩᱭᱩᱜ ᱤᱥᱚᱨ ᱵᱟᱵᱟ, ᱚᱱᱟ ᱞᱟᱹᱜᱤᱫ ᱞᱮ ᱠᱚᱭ ᱡᱚᱝ ᱠᱟᱱᱟ᱾ ᱮᱱᱛᱮᱫ ᱯᱨᱚᱵᱷᱩ, ᱵᱤᱥᱣᱟᱹᱥ ᱚᱠᱚᱭ ᱟᱢ ᱨᱮᱠᱚ ᱵᱤᱥᱣᱟᱹᱥᱚᱜ ᱠᱟᱱ, ᱩᱱᱠᱩ ᱫᱚ ᱫᱷᱟᱹᱨᱛᱤ ᱠᱷᱚᱱᱮᱢ ᱵᱷᱮᱜᱟᱨ ᱟᱠᱟᱫ ᱠᱚᱣᱟ ᱯᱨᱚᱵᱷᱩ ᱤᱥᱚᱨ᱾ ᱚᱠᱚᱭ ᱟᱢ ᱨᱮᱱ ᱠᱟᱱᱟ ᱠᱚ, ᱩᱱᱠᱩ ᱫᱚ ᱫᱷᱟᱹᱨᱛᱤ ᱠᱷᱚᱱᱮᱢ ᱵᱷᱮᱜᱟᱨ ᱟᱠᱟᱫ ᱠᱚᱣᱟ᱾ ᱫᱷᱟᱹᱨᱛᱤ ᱨᱮᱠᱚ ᱛᱟᱦᱮᱱ ᱠᱟᱱᱟ, ᱢᱮᱱᱠᱷᱟᱱ ᱫᱷᱟᱹᱨᱛᱤ ᱨᱮᱫᱚ ᱠᱚ ᱵᱟᱝ ᱠᱟᱱᱟ ᱯᱨᱚᱵᱷᱩ᱾ ᱮ ᱤᱥᱚᱨ ᱵᱟᱵᱟ, ᱡᱮᱢᱚᱱ ᱚᱱᱟ ᱱᱚᱢᱩᱱᱟ ᱢᱤᱢᱤᱫ ᱚᱠᱚᱭ ᱟᱢ ᱨᱮᱠᱚ ᱯᱟᱹᱛᱭᱟᱹᱣ ᱟᱠᱟᱱ ᱦᱚᱲ ᱠᱚᱨᱮ ᱱᱚᱣᱟ ᱱᱚᱢᱩᱱᱟ ᱧᱮᱞ ᱧᱟᱢᱚᱜ, ᱚᱱᱠᱟ ᱜᱮᱞᱮ ᱠᱚᱭ ᱡᱚᱝ ᱠᱟᱱᱟ ᱯᱨᱚᱵᱷᱩ᱾ ᱵᱟᱝᱞᱟ ᱫᱤᱥᱚᱢ ᱨᱮᱭᱟᱜ ᱨᱟᱡᱽᱱᱤᱛᱤᱠ ᱨᱮᱭᱟᱜ, ᱮ ᱯᱨᱚᱵᱷᱩ, ᱵᱟᱰᱟᱭ ᱜᱮᱞᱮ ᱨᱟᱡᱽᱱᱤᱛᱤᱠ ᱨᱮ ᱟᱹᱰᱤ ᱟᱭᱢᱟ ᱨᱚᱠᱚᱢᱟᱜ ᱵᱟᱹᱲᱤᱡᱟᱜ ᱫᱚ ᱢᱮᱱᱟᱜᱼᱟ, ᱯᱮᱨᱮᱡ ᱟᱠᱟᱱᱟ ᱯᱨᱚᱵᱷᱩ ᱤᱥᱚᱨ ᱵᱟᱵᱟ᱾ ᱠᱚᱭᱡᱚᱝ ᱠᱟᱱᱟᱞᱮ ᱟᱢ ᱫᱚ ᱥᱩᱞᱩᱠ ᱨᱮᱱ ᱨᱟᱡᱽᱠᱩᱢᱟᱨ ᱢᱮᱱ ᱠᱟᱛᱮ ᱱᱚᱣᱟ ᱠᱟᱹᱭ ᱫᱷᱟᱹᱨᱛᱤ ᱨᱮᱢ ᱟᱬᱜᱚ ᱞᱮᱱᱟ, ᱱᱚᱣᱟ ᱫᱷᱟᱹᱨᱛᱤ ᱨᱮᱢ ᱡᱟᱱᱟᱢ ᱞᱮᱱᱟ ᱯᱨᱚᱵᱷᱩ, ᱥᱩᱞᱩᱠ ᱨᱮᱱ ᱨᱟᱡᱽᱠᱩᱢᱟᱨ᱾ ᱮ ᱤᱥᱚᱨ, ᱟᱢ ᱞᱮ ᱱᱮᱣᱛᱟᱭᱮᱫ ᱢᱮ ᱠᱟᱱᱟ ᱵᱟᱝᱞᱟ ᱫᱤᱥᱚᱢ ᱨᱮᱭᱟᱜ ᱨᱟᱡᱽᱱᱤᱛᱤᱠ ᱮᱨᱤᱭᱟ ᱨᱮ ᱤᱥᱚᱨ ᱵᱟᱵᱟ, ᱛᱤᱱᱟᱹᱜ ᱨᱟᱡᱽᱱᱤᱛᱤᱠ ᱨᱮ ᱢᱮᱱᱟᱜ ᱠᱚ ᱯᱨᱚᱵᱷᱩ, ᱩᱱᱠᱩᱣᱟᱜ ᱡᱤᱭᱚᱱ ᱨᱮ ᱟᱢ ᱜᱮ ᱵᱟᱥᱟᱜ ᱢᱮ ᱤᱥᱚᱨ ᱵᱟᱵᱟ, ᱟᱢ ᱜᱮ ᱛᱷᱟᱢ ᱜᱤᱰᱤ ᱢᱮ ᱯᱨᱚᱵᱷᱩ ᱤᱥᱚᱨ, ᱡᱮᱢᱚᱱ ᱩᱱᱠᱩᱣᱟᱜ ᱡᱤᱭᱚᱱ ᱨᱮ, ᱮ ᱤᱥᱚᱨ ᱵᱟᱵᱟ, ᱥᱩᱞᱩᱠ ᱦᱤᱡᱩᱜ, ᱟᱨ ᱥᱚᱸᱜᱮ ᱛᱮ ᱨᱟᱡᱽᱱᱤᱛᱤᱠ ᱥᱮ ᱫᱤᱥᱚᱢ ᱨᱮᱦᱚᱸ ᱢᱤᱫᱴᱮᱱ ᱥᱩᱞᱩᱠ ᱡᱟᱱᱟᱢᱚᱜ ᱛᱮ ᱯᱨᱚᱵᱷᱩ ᱤᱥᱚᱨ ᱵᱟᱵᱟ, ᱢᱤᱫ ᱮᱴᱟᱜ ᱠᱚᱠᱚ ᱯᱟᱪᱷᱱᱟᱣ ᱫᱟᱲᱮᱭᱟᱜ ᱡᱮ ᱱᱩᱭ ᱦᱚᱸ ᱟᱢ ᱨᱮᱱ ᱦᱚᱲ ᱠᱟᱱᱟᱭ ᱢᱮᱱᱛᱮ᱾ ᱚᱱᱠᱟ ᱞᱮᱠᱟ ᱞᱮ ᱠᱚᱭᱡᱚᱝ ᱠᱟᱱᱟ ᱯᱨᱚᱵᱷᱩ, ᱥᱚᱨᱠᱟᱨ ᱡᱮᱢᱚᱱ ᱤᱥᱟᱹᱭ ᱟᱨ ᱮᱴᱟᱜ ᱢᱟᱭᱱᱚᱨᱤᱴᱤ ᱠᱚᱢᱭᱩᱱᱤᱴᱤ ᱨᱮᱱ ᱦᱚᱲ ᱠᱚᱣᱟᱜ ᱵᱷᱟᱹᱞᱟᱹᱭ ᱞᱟᱹᱜᱤᱫ ᱮ ᱦᱩᱫᱤᱥ᱾ ᱮᱱᱛᱮ ᱞᱮ ᱵᱟᱰᱟᱭᱟ ᱯᱨᱚᱵᱷᱩ, ᱢᱟᱱᱣᱟ ᱠᱚᱣᱟᱜ ᱦᱩᱫᱤᱥ ᱫᱚ ᱮᱠᱮᱱ ᱵᱟᱹᱲᱤᱡ ᱵᱟᱹᱲᱤᱡ ᱜᱮ ᱛᱟᱦᱮᱱᱟ᱾ ᱮ ᱤᱥᱚᱨ ᱵᱟᱵᱟ, ᱢᱟᱨᱠᱩᱥ 7 ᱨᱮᱭᱟᱜ ᱚᱸᱰᱮ ᱟᱢᱮᱢ ᱢᱮᱱ ᱠᱟᱫᱟ ᱡᱮ ᱢᱟᱱᱣᱟ ᱠᱚᱣᱟᱜ ᱦᱩᱫᱤᱥ ᱫᱚ ᱮᱠᱮᱱ ᱵᱟᱹᱲᱤᱡ ᱜᱮ ᱛᱟᱦᱮᱱᱟ᱾ ᱮ ᱯᱨᱚᱵᱷᱩ, ᱥᱚᱨᱠᱟᱨ ᱦᱚᱸᱭ ᱢᱟᱱᱣᱟ ᱠᱟᱱ ᱜᱮᱭᱟ᱾ ᱚᱱᱟ ᱞᱟᱹᱜᱤᱫ ᱛᱮᱞᱮ ᱠᱚᱭᱡᱚᱝ ᱠᱟᱱᱟ, ᱡᱮᱢᱚᱱ ᱯᱨᱚᱵᱷᱩ, ᱵᱟᱝᱞᱟᱫᱮᱥ ᱨᱮᱱ ᱥᱚᱨᱠᱟᱨ, ᱮ ᱤᱥᱚᱨ ᱵᱟᱵᱟ, ᱡᱮᱢᱚᱱ ᱵᱟᱝᱞᱟᱫᱮᱥ ᱨᱮᱱ ᱦᱚᱲ ᱥᱮ ᱢᱤᱫ ᱮᱴᱟᱜ ᱢᱟᱭᱱᱚᱨᱤᱴᱤ ᱠᱚ ᱢᱮᱱᱟᱜ ᱠᱚ, ᱩᱱᱠᱩ ᱞᱟᱹᱜᱤᱫ ᱵᱷᱟᱹᱞᱟᱹᱭ ᱞᱟᱹᱜᱤᱫ ᱦᱩᱫᱤᱥ ᱤᱥᱚᱨ ᱵᱟᱵᱟ, ᱟᱢ ᱴᱷᱮᱱ ᱞᱮ ᱱᱮᱦᱚᱨᱚᱜ ᱠᱟᱱᱟ᱾ ᱮ ᱤᱥᱚᱨ ᱵᱟᱵᱟ, ᱟᱢ ᱜᱮ ᱠᱚᱭᱡᱚᱝ ᱟᱸᱡᱚᱢᱤᱡ ᱤᱥᱚᱨ ᱠᱟᱱᱟᱢ᱾ ᱟᱢᱮᱢ ᱢᱮᱱ ᱠᱟᱫᱟ, "ᱦᱚᱦᱚᱣᱟᱹᱧ ᱢᱮ, ᱟᱫᱚᱧ ᱨᱚᱲ ᱨᱩᱣᱟᱹᱲ ᱟᱢᱟ᱾" ᱮ ᱤᱥᱚᱨ ᱵᱟᱵᱟ, ᱟᱞᱮ ᱯᱮᱱᱮ ᱫᱤᱥᱚᱢ ᱨᱮᱱ ᱟᱢ ᱨᱮᱱ ᱵᱟᱪᱷᱟᱣ ᱦᱚᱲ ᱠᱚ ᱢᱤᱞᱟᱹᱣ ᱠᱟᱛᱮ ᱞᱮ ᱦᱚᱦᱚᱣᱟᱢ ᱠᱟᱱᱟ᱾ ᱫᱮ ᱯᱨᱚᱵᱷᱩ, ᱵᱟᱝᱞᱟ ᱫᱤᱥᱚᱢ ᱵᱟᱧᱪᱟᱣ ᱢᱮ ᱤᱥᱚᱨ ᱵᱟᱵᱟ, ᱚᱸᱰᱮᱱ ᱠᱚ ᱦᱚᱲ ᱵᱟᱧᱪᱟᱣ ᱠᱚᱢ ᱤᱥᱚᱨ ᱵᱟᱵᱟ, ᱟᱨ ᱟᱢᱟᱜ ᱦᱟᱦᱟᱲᱟ ᱠᱟᱹᱢᱤ ᱛᱮ ᱯᱮᱨᱮᱡ ᱢᱮ ᱤᱥᱚᱨ ᱵᱟᱵᱟ, ᱟᱢᱟᱜ ᱥᱩᱞᱩᱠ ᱛᱮ ᱯᱮᱨᱮᱡ ᱢᱮ, ᱟᱢᱟᱜ ᱫᱩᱞᱟᱹᱲ ᱛᱮ ᱯᱮᱨᱮᱡ ᱢᱮ, ᱟᱢᱟᱜ ᱫᱟᱭᱟ ᱛᱮ ᱯᱮᱨᱮᱡ ᱢᱮ᱾ ᱮ ᱤᱥᱚᱨ, ᱠᱟᱹᱭ ᱫᱚᱥ ᱢᱮᱱᱟᱜᱼᱟ, ᱟᱞᱮ ᱞᱮ ᱵᱟᱰᱟᱭᱟ, ᱢᱟᱱᱣᱟ ᱠᱟᱱᱟᱞᱮ, ᱟᱭᱢᱟ ᱟᱢ ᱵᱤᱨᱩᱫᱽ ᱞᱮ ᱠᱟᱹᱭᱮᱫ ᱠᱟᱱᱟ ᱥᱚᱢᱚᱭ ᱨᱮ, ᱟᱞᱮᱭᱟᱜ ᱠᱟᱹᱭ ᱫᱚᱥ ᱠᱚ ᱤᱠᱟᱹ ᱠᱟᱛᱟᱞᱮᱢ᱾ ᱥᱚᱱᱚᱛ ᱥᱟᱯᱷᱟ ᱞᱮᱢ, ᱵᱟᱝᱞᱟᱫᱮᱥ ᱨᱮᱭᱟᱜ ᱠᱟᱹᱭ ᱠᱚ ᱤᱠᱟᱹ ᱠᱟᱢ, ᱟᱞᱚᱢ ᱞᱮᱠᱷᱟ ᱡᱚᱠᱷᱟᱭᱟ ᱤᱥᱚᱨ ᱵᱟᱵᱟ᱾ ᱟᱨ ᱚᱸᱰᱮᱱ ᱠᱚ ᱦᱚᱲ ᱥᱚᱱᱚᱛ ᱟᱨ ᱱᱤᱯᱷᱩᱴ ᱥᱟᱯᱷᱟ ᱫᱚᱦᱚ ᱠᱚᱢ, ᱟᱢ ᱞᱟᱹᱜᱤᱫ ᱛᱮᱭᱟᱨ ᱠᱚᱢ, ᱟᱢ ᱞᱟᱹᱜᱤᱫ ᱥᱟᱯᱲᱟᱣ ᱠᱚᱢ ᱤᱥᱚᱨ ᱵᱟᱵᱟ᱾ ᱥᱟᱨᱦᱟᱣ ᱞᱮ ᱮᱢᱟᱢ ᱠᱟᱱᱟ, ᱠᱚᱭᱡᱚᱝ ᱟᱢ ᱟᱸᱡᱚᱢ ᱟᱠᱟᱫ ᱤᱭᱟᱹᱛᱮ᱾ ᱱᱤᱭᱟᱹ ᱦᱩᱰᱤᱧ ᱱᱮᱦᱚᱨ ᱵᱤᱱ ᱞᱮ ᱠᱚᱭᱡᱚᱝ ᱟᱸᱡᱚᱢ ᱛᱟᱞᱮ ᱢᱮ, ᱩᱱᱤ ᱟᱞᱮᱨᱮᱱ ᱮᱥᱠᱟᱨ ᱡᱟᱱᱟᱢ ᱦᱚᱯᱚᱱ ᱵᱟᱵᱟᱧᱪᱚᱭ ᱡᱤᱥᱩ ᱢᱟᱹᱥᱤ ᱧᱩᱛᱩᱢ ᱛᱮ᱾ ᱟᱢᱮᱱ᱾ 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 ᱢᱤᱭᱩᱴ ᱜᱮᱭᱟ᱾ ᱟᱹᱰᱤ ᱡᱚᱦᱟᱨ᱾ ᱠᱚᱭᱡᱚᱝ ᱧᱩᱛᱩᱢ ᱛᱮ ᱟᱵᱚᱨᱮᱱ ᱢᱟᱱᱚᱛᱟᱱ ᱯᱟᱥᱴᱚᱨ ᱥᱛᱷᱟᱱᱤᱭᱚ ᱞᱤᱧ ᱮᱢᱟᱭ ᱠᱟᱱᱟ᱾ ᱟᱨ ᱱᱤᱭᱟᱹ ᱚᱠᱛᱮ ᱨᱮ ᱵᱤᱥᱮᱥ ᱠᱚᱭᱡᱚᱝ ᱟᱵᱚ ᱛᱟᱞᱟᱨᱮ ᱢᱮᱱᱟᱜ ᱠᱷᱟᱱ ᱟᱵᱚ ᱵᱚᱱ ᱞᱟᱹᱭ ᱥᱚᱫᱚᱨ ᱫᱟᱲᱮᱭᱟᱜᱼᱟ, ᱟᱨ ᱡᱮᱢᱚᱱ ᱡᱚᱛᱚ ᱦᱚᱲᱛᱮ ᱠᱚᱭᱡᱚᱝ ᱛᱮ ᱡᱮᱢᱚᱱ ᱵᱚᱱ ᱥᱚᱦᱚᱫ ᱫᱟᱲᱮᱭᱟᱜᱼᱟ᱾ ᱵᱤᱥᱮᱥ ᱠᱚᱭᱡᱚᱝ ᱡᱟᱦᱟᱸᱭ ᱠᱚᱴᱷᱮᱱ ᱢᱮᱱᱟᱜ ᱠᱷᱟᱱ᱾ ᱢᱤᱫᱴᱮᱱ ᱠᱚᱭᱡᱚᱝ ᱵᱟᱝᱞᱟᱫᱮᱥ ᱠᱷᱚᱱ ᱢᱮᱱᱟᱜᱼᱟ, ᱥᱩᱵᱚᱨᱱᱟ ᱦᱟᱸᱥᱫᱟ᱾ ᱩᱱᱤ ᱫᱚ ᱟᱡ ᱵᱟᱵᱟ, ᱩᱱᱤ ᱫᱚ ᱩᱱᱤᱭᱟᱜ ᱦᱚᱲᱢᱚ ᱦᱟᱹᱴᱤᱧ ᱨᱮ ᱥᱮ ᱦᱚᱲᱢᱚ ᱨᱮ ᱛᱟᱢᱮ ᱦᱟᱨᱴ ᱯᱨᱚᱵᱞᱮᱢ ᱢᱮᱱᱟᱜ ᱛᱟᱭᱟ᱾ ᱟᱨ ᱚᱱᱟᱛᱮ ᱩᱱᱤ ᱠᱚᱭᱡᱚᱝ ᱞᱟᱹᱜᱤᱫ ᱩᱱᱤᱭᱮ ᱱᱮᱦᱚᱨ ᱠᱟᱱᱟ, ᱡᱮᱢᱚᱱ ᱚᱠᱟᱴᱟᱜ ᱦᱟᱨᱴ ᱨᱮᱭᱟᱜ ᱥᱚᱢᱚᱥᱥᱟ ᱢᱮᱱᱟᱜ ᱛᱟᱭ, ᱡᱮᱢᱚᱱ ᱤᱥᱚᱨ ᱵᱟᱵᱟ ᱴᱷᱮᱱ ᱩᱱᱤ ᱵᱚᱱ ᱡᱤᱢᱟᱹᱭ, ᱥᱩᱵᱚᱨᱱᱟ ᱦᱟᱸᱥᱫᱟ ᱨᱮᱱ ᱟᱡ ᱵᱟᱵᱟ᱾ ᱟᱨ ᱚᱱᱠᱟᱜᱮ ᱡᱟᱦᱟᱸᱭ ᱴᱷᱮᱱ ᱠᱚᱭᱡᱚᱝ ᱵᱤᱥᱚᱭ ᱠᱚ ᱢᱮᱱᱟᱜ ᱠᱷᱟᱱ ᱵᱚᱱ ᱞᱟᱹᱭ ᱥᱚᱫᱚᱨ ᱫᱟᱲᱮᱭᱟᱜᱼᱟ᱾ ᱟᱪᱪᱷᱟ, ᱢᱤᱫᱴᱮᱱ ᱠᱚᱭᱡᱚᱝ ᱛᱮᱭᱟᱜ ᱢᱮᱱᱟᱜᱼᱟ᱾ ᱤᱧ ᱨᱩᱥᱮᱱ, ᱤᱧ ᱨᱮᱱ ᱠᱩᱲᱤ ᱜᱤᱫᱽᱨᱟᱹ ᱫᱚ ᱯᱩᱱᱮ ᱨᱮ ᱯᱟᱲᱦᱟᱜ ᱠᱟᱱᱟ᱾ ᱟᱫᱚ ᱛᱷᱚᱲᱟ ᱫᱤᱱ, 3-4 ᱫᱤᱱ ᱞᱟᱦᱟᱨᱮ ᱮᱠᱥᱤᱰᱮᱱᱴ ᱦᱩᱭᱱᱟ ᱟᱨ ᱚᱴᱳ ᱠᱷᱚᱱᱮ ᱧᱩᱨᱦᱟᱹᱭᱮᱱᱟ ᱟᱨ ᱞᱮᱸᱜᱟ ᱡᱟᱸᱜᱟ ᱛᱷᱚᱯᱟ ᱫᱚ ᱟᱹᱰᱤ ᱟᱸᱴ ᱢᱟᱪᱠᱟᱣ ᱟᱠᱟᱱ ᱛᱟᱭᱟ, ᱱᱤᱛ ᱦᱚᱸ ᱢᱮᱱᱟᱜᱼᱟ᱾ ᱟᱫᱚ ᱠᱚᱭᱡᱚᱝ ᱨᱮᱵᱚᱱ ᱫᱤᱥᱟᱹᱭᱟ, ᱡᱮᱢᱚᱱ ᱵᱮᱥ ᱩᱛᱟᱹᱨᱚᱜ ᱟᱨᱠᱤ᱾ ᱴᱷᱤᱠ ᱜᱮ, ᱤᱧ ᱥᱮᱫ ᱠᱷᱚᱱ ᱦᱚᱸ ᱢᱤᱫᱴᱮᱱ ᱠᱚᱭᱡᱚᱝ ᱵᱤᱥᱚᱭ᱾ ᱢᱤᱫ ᱵᱚᱭᱦᱟ ᱨᱩᱯᱟ ᱵᱟᱥᱠᱮ, ᱩᱱᱤᱭᱟᱜ ᱦᱚᱲᱢᱚ ᱦᱟᱹᱴᱤᱧ ᱨᱮᱦᱚᱸ ᱥᱩᱜᱟᱨ ᱢᱮᱱᱟᱜ ᱛᱟᱭᱟ, ᱟᱨ ᱚᱱᱟ ᱥᱟᱶᱛᱮ ᱥᱴᱳᱱ ᱦᱚᱸ ᱢᱮᱱᱟᱜᱼᱟ ᱩᱱᱤᱭᱟᱜ ᱦᱚᱲᱢᱚ ᱨᱮ᱾ ᱟᱨ ᱱᱤᱛᱚᱜ ᱥᱩᱜᱟᱨ ᱨᱮᱭᱟᱜ ᱚᱠᱟᱴᱟᱜ ᱞᱮᱵᱮᱞ ᱟᱵᱚ ᱢᱟᱱᱣᱟ ᱦᱚᱲᱢᱚ ᱨᱮ ᱡᱟᱹᱨᱩᱲ ᱠᱟᱱ, ᱚᱱᱟ ᱞᱮᱵᱮᱞ ᱠᱷᱚᱱ ᱫᱚ ᱩᱱᱤᱭᱟᱜ ᱦᱚᱲᱢᱚ ᱨᱮ ᱥᱩᱜᱟᱨ ᱫᱚ ᱠᱚᱢ ᱠᱟᱱᱟ᱾ ᱟᱨ ᱩᱱᱤ ᱫᱚ ᱛᱷᱚᱲᱟ ᱜᱟᱱ ᱢᱩᱥᱠᱤᱞ ᱧᱚᱜ ᱨᱮ ᱥᱮ ᱢᱩᱥᱠᱤᱞ ᱚᱵᱚᱥᱛᱷᱟ ᱨᱮ ᱢᱮᱱᱟᱭᱟ᱾ ᱡᱮᱢᱚᱱ ᱩᱱᱤ ᱦᱚᱸ ᱠᱚᱭ ᱡᱚᱝ ᱨᱮᱵᱚᱱ ᱫᱤᱥᱟᱹᱭ᱾ ᱩᱱᱤ ᱧᱩᱛᱩᱢ ᱛᱟᱭ ᱫᱚ ᱨᱩᱯᱟ ᱵᱟᱥᱠᱮ᱾ ᱟᱨᱦᱚᱸ ᱡᱟᱦᱟᱸᱭ ᱴᱷᱮᱱ ᱢᱮᱱᱟᱜ ᱠᱷᱟᱱ᱾ ᱤᱧ ᱦᱚᱸ ᱠᱚᱭ ᱡᱚᱝ ᱤᱧ ᱫᱚᱦᱚᱭᱟ᱾ ᱤᱧᱟᱹᱜ ᱧᱩᱛᱩᱢ ᱨᱩᱛᱢᱚᱱᱤ ᱴᱩᱰᱩ᱾ ᱤᱧ ᱟᱹᱭᱩᱵ ᱵᱮᱞᱟ ᱠᱷᱚᱡ ᱫᱚ ᱚᱱᱟ ᱜᱩᱱᱴᱷᱤ ᱦᱟᱹᱥᱩᱭᱤᱫᱤᱧ ᱠᱟᱱᱟ, ᱡᱚᱡᱚᱢ ᱜᱩᱱᱴᱷᱤ᱾ ᱟᱫᱚ ᱟᱹᱰᱤ ᱡᱩᱫᱟᱹ, ᱛᱟᱲᱟᱢ ᱦᱚᱸ ᱵᱟᱹᱧ ᱛᱟᱲᱟᱢ ᱫᱟᱲᱮᱭᱟᱜ ᱠᱟᱱᱟ᱾ ᱟᱫᱚ ᱠᱩᱠᱩᱭ ᱦᱚᱸ ᱵᱟᱝ ᱠᱩᱠᱩᱡᱚᱜ ᱠᱟᱱ ᱛᱤᱧᱟᱹ, ᱟᱨ ᱥᱚᱡᱷᱮ ᱠᱟᱛᱮ ᱦᱚᱸ ᱛᱷᱚᱲᱟ ᱜᱤᱧ ᱛᱟᱲᱟᱢᱮᱫ ᱠᱟᱱ ᱠᱷᱟᱡ ᱜᱮ ᱚᱱᱟ ᱚᱸᱰᱮ ᱫᱚ ᱥᱟᱰᱮ ᱠᱟᱱᱟ ᱟᱨ ᱟᱹᱰᱤ ᱟᱸᱴ ᱦᱟᱹᱥᱩᱭᱤᱫᱤᱧ ᱠᱟᱱᱟ᱾ ᱚᱱᱟ ᱞᱟᱹᱜᱤᱫ ᱵᱚᱱ ᱠᱚᱭᱟ ᱡᱮᱢᱚᱱ ᱥᱩᱥᱛᱷᱚᱜ᱾ ᱴᱷᱤᱠ ᱜᱮ, ᱱᱤᱛᱚᱜ ᱱᱚᱣᱟ ᱵᱚᱱ ᱟᱸᱡᱚᱢ ᱠᱟᱫᱟ ᱠᱚᱭ ᱡᱚᱝ ᱵᱤᱥᱚᱭ᱾ ᱟᱨ ᱱᱚᱣᱟ ᱠᱚ ᱵᱤᱥᱚᱭᱟᱱᱛᱮ ᱟᱵᱚ ᱤᱥᱚᱨ ᱴᱷᱮᱱ ᱵᱚᱱ ᱥᱟᱢᱟᱝ ᱟᱭᱟ ᱟᱨ ᱤᱥᱚᱨ ᱵᱟᱵᱟ ᱫᱚ ᱟᱵᱚᱣᱟᱜ ᱠᱚᱭ ᱡᱚᱝ ᱠᱚ ᱟᱸᱡᱚᱢ ᱛᱟᱵᱚᱱᱟ᱾ ᱟᱨ ᱢᱟᱱᱚᱛᱟᱱ ᱯᱟᱥᱴᱚᱨ, ᱱᱩᱭ ᱜᱤᱫᱽᱨᱟᱹ ᱜᱚᱢᱠᱮ ᱡᱟᱸᱜᱟ ᱚᱠᱟ ᱮᱠᱥᱤᱰᱮᱱᱴ ᱠᱟᱱ ᱛᱟᱦᱮᱸ ᱠᱟᱱ, ᱧᱩᱛᱩᱢ ᱛᱟᱭ ᱫᱚ ᱩᱱᱤᱭᱟᱜ? ᱵᱟᱝ ᱟᱸᱡᱚᱢ ᱴᱷᱤᱠ ᱞᱮᱱᱟ ᱥᱮ ᱪᱮᱫ? ᱯᱟᱥᱴᱚᱨ ᱞᱟᱹᱭ ᱠᱮᱫ ᱛᱟᱵᱚᱱᱟ, ᱜᱤᱫᱽᱨᱟᱹ ᱩᱱᱤ ᱮᱠᱥᱤᱰᱮᱱᱴ ᱛᱮ ᱡᱟᱸᱜᱟ ᱢᱩᱥᱠᱤᱞ ᱠᱟᱱᱟ, ᱩᱱᱤᱭᱟᱜ ᱧᱩᱛᱩᱢ? ᱥᱮ ᱵᱟᱭ ᱟᱸᱡᱚᱢ ᱞᱮᱫᱟ ᱥᱮ ᱪᱮᱫ ᱪᱚ? ᱴᱷᱤᱠ᱾ ᱱᱤᱛᱚᱜ ᱟᱵᱚ ᱵᱚᱱ ᱠᱚᱭ ᱡᱚᱝᱟ᱾ ᱱᱤᱛᱚᱜ ᱵᱚᱱ ᱟᱸᱡᱚᱢ ᱠᱟᱫᱟ ᱵᱟᱝᱞᱟᱫᱮᱥ ᱨᱮᱱ ᱥᱩᱵᱚᱨᱱᱟ ᱦᱟᱸᱥᱫᱟ ᱟᱡ ᱵᱟᱵᱟ ᱩᱱᱤᱭᱟᱜ ᱦᱟᱨᱴ ᱯᱨᱚᱵᱞᱮᱢ ᱢᱮᱱᱟᱜ ᱛᱟᱭᱟ ᱩᱱᱤ ᱨᱮ᱾ ᱟᱨ ᱚᱱᱟ ᱧᱩᱛᱩᱢ ᱵᱟᱹᱧ ᱫᱤᱥᱟᱹ ᱞᱮᱫᱟ᱾ ᱢᱤᱫᱴᱮᱱ ᱜᱤᱫᱽᱨᱟᱹ, ᱠᱩᱲᱤ ᱜᱤᱫᱽᱨᱟᱹ, ᱚᱠᱚᱭ ᱫᱚ ᱮᱠᱥᱤᱰᱮᱱᱴ ᱨᱮ ᱯᱟᱲᱟᱣ ᱠᱟᱛᱮ ᱡᱟᱸᱜᱟ, ᱩᱱᱤ ᱫᱚ ᱢᱩᱥᱠᱤᱞ ᱨᱮ ᱢᱮᱱᱟᱭᱟ᱾ ᱤᱱᱟᱹ ᱛᱟᱭᱚᱢ ᱨᱩᱛᱢᱩᱱᱤ ᱴᱩᱰᱩ, ᱩᱱᱤ ᱦᱚᱸ ᱚᱠᱟ ᱫᱚ ᱛᱟᱲᱟᱢ ᱞᱟᱹᱜᱤᱫ, ᱩᱱᱤ ᱫᱚ ᱡᱟᱸᱜᱟ ᱨᱮᱭᱟᱜ ᱚᱥᱩᱵᱤᱫᱷᱟ ᱠᱟᱨᱚᱱ ᱛᱮ, ᱦᱚᱲᱢᱚ ᱨᱮ ᱦᱟᱹᱴᱤᱧ ᱨᱮᱭᱟᱜ ᱚᱥᱩᱵᱤᱫᱷᱟ ᱠᱟᱨᱚᱱ ᱛᱮ ᱛᱟᱲᱟᱢ ᱞᱟᱹᱜᱤᱫ ᱦᱚᱸ ᱚᱥᱩᱵᱤᱫᱷᱟᱭ ᱟᱹᱭᱠᱟᱹᱣᱮᱫ ᱠᱟᱱᱟ᱾ ᱟᱨ ᱨᱩᱯᱟ ᱵᱟᱥᱠᱮ, ᱚᱠᱚᱭ ᱫᱚ ᱦᱚᱲᱢᱚ ᱨᱮ ᱥᱩᱜᱟᱨ ᱨᱮᱭᱟᱜ ᱚᱠᱟᱴᱟᱜ ᱞᱮᱵᱮᱞ ᱠᱟᱱ, ᱚᱱᱟ ᱠᱷᱚᱱ ᱫᱚ ᱠᱚᱢ ᱧᱚᱜ ᱟᱠᱟᱱ ᱛᱟᱭᱟ, ᱟᱨ ᱩᱱᱤ ᱦᱚᱸ ᱢᱩᱥᱠᱤᱞ ᱚᱵᱚᱥᱛᱷᱟ ᱨᱮᱜᱮ ᱢᱮᱱᱟᱭᱟ, ᱡᱮᱢᱚᱱ ᱩᱱᱤ ᱠᱚᱭ ᱡᱚᱝ ᱛᱮ ᱵᱚᱱ ᱫᱤᱥᱟᱹᱭ᱾ ᱟᱫᱚ ᱱᱚᱣᱟ ᱠᱚ ᱡᱚᱛᱚ ᱦᱚᱲ ᱛᱮ ᱟᱵᱚ ᱟᱱᱢᱤᱭᱩᱴ ᱠᱟᱛᱮ ᱟᱵᱚ ᱵᱚᱱ ᱠᱚᱭ ᱡᱚᱝᱟ, ᱟᱨ ᱢᱩᱪᱟᱹᱫ ᱨᱮ ᱤᱧ ᱠᱚᱭ ᱛᱟᱵᱚᱱᱟ᱾ ᱫᱮᱞᱟ ᱵᱚᱱ ᱠᱚᱭ ᱡᱚᱝᱟ᱾ ᱦᱟᱞᱮᱞᱩᱭᱟ, ᱯᱨᱚᱵᱷᱩ, ᱟᱢ ᱴᱷᱮᱱ ᱦᱟᱞᱮᱞᱩᱭᱟ, ᱦᱟᱞᱮᱞᱩᱭᱟ, ᱥᱮᱨᱢᱟ ᱨᱮᱱ ᱡᱤᱣᱮᱫ ᱤᱥᱚᱨ ᱵᱟᱵᱟ ᱛᱟᱞᱮ, ᱱᱤᱭᱟᱹ ᱚᱠᱛᱚ ᱨᱮ ᱟᱢᱟᱜ ᱡᱟᱸᱜᱟ ᱵᱩᱴᱟᱹ ᱠᱟᱛᱮ, ᱵᱟᱵᱟ, ᱟᱢ ᱴᱷᱮᱱ ᱯᱨᱚᱵᱷᱩ ᱟᱞᱮᱭᱟᱜ ᱠᱚᱭ ᱡᱚᱝ ᱠᱚᱞᱮ ᱥᱟᱢᱟᱝ ᱮᱫ ᱠᱟᱱᱟ᱾ ᱥᱟᱹᱨᱤᱜᱮ ᱯᱨᱚᱵᱷᱩ, ᱛᱮᱦᱮᱧ ᱫᱷᱟᱹᱨᱛᱤ ᱨᱮᱱ ᱢᱟᱹᱱᱢᱤ ᱠᱟᱱ ᱛᱟᱞᱮ, ᱛᱮᱦᱮᱧ ᱫᱷᱟᱹᱨᱛᱤ ᱨᱮ ᱟᱹᱰᱤ ᱟᱭᱢᱟ ᱞᱮᱠᱟᱱᱟᱜ ᱟᱞᱮ ᱨᱮ ᱨᱳᱜᱽ ᱵᱟᱹᱱᱫᱤ, ᱨᱩᱣᱟᱹ ᱦᱟᱹᱥᱩ ᱠᱚ ᱱᱚᱣᱟ ᱦᱚᱲᱢᱚ ᱨᱮ ᱢᱮᱱᱟᱜᱼᱟ ᱟᱨ ᱦᱤᱡᱩᱜ ᱠᱟᱱᱟ᱾ ᱮᱱᱛᱮ ᱱᱚᱣᱟ ᱠᱟᱱ ᱛᱟᱞᱮᱭᱟ᱾ ᱢᱮᱱᱠᱷᱟᱱ ᱮᱱ ᱨᱮᱦᱚᱸ ᱯᱨᱚᱵᱷᱩ, ᱟᱞᱮ ᱫᱚ ᱢᱟᱱᱣᱟ ᱠᱟᱱ ᱤᱭᱟᱹᱛᱮ ᱛᱮᱦᱮᱧ ᱱᱚᱣᱟ ᱫᱷᱟᱹᱨᱛᱤ ᱟᱢᱮᱢ ᱫᱟᱲᱮᱭᱟᱜᱼᱟ᱾ ᱟᱢ ᱴᱷᱮᱱ ᱟᱨ ᱚᱠᱟ ᱥᱩᱵᱚᱨᱱᱚ ᱟᱡ ᱨᱮᱭᱟᱜ ᱯᱨᱚᱵᱞᱮᱢ ᱠᱟᱱ ᱛᱟᱭ, ᱱᱚᱣᱟ ᱯᱨᱚᱵᱷᱩ ᱟᱢ ᱴᱷᱮᱱ ᱞᱮ, ᱮᱱᱛᱮ ᱟᱢ ᱫᱚ ᱡᱚᱛᱚ ᱟᱞᱮᱭᱟᱜ ᱦᱚᱲᱢᱚ ᱨᱮᱭᱟᱜ ᱚᱱᱟ ᱟᱢ ᱴᱷᱮᱱ ᱞᱮ ᱜᱚᱲᱚᱭᱮᱫ ᱠᱟᱱᱟ᱾ ᱟᱢᱮᱢ ᱵᱩᱜᱤ ᱫᱟᱲᱮᱭᱟᱜᱼᱟ᱾ ᱦᱩᱭᱩᱜ ᱢᱮᱱᱛᱮ ᱮ ᱵᱟᱵᱟ, ᱚᱱᱠᱟᱱ ᱜᱤᱫᱽᱨᱟᱹ ᱯᱨᱚᱵᱷᱩ ᱮᱠᱥᱤᱰᱮᱱᱴ ᱨᱮ ᱯᱟᱲᱟᱣ ᱠᱟᱛᱮ ᱡᱟᱸᱜᱟ ᱨᱮᱭᱟᱜ ᱯᱨᱚᱵᱷᱩ ᱢᱟᱱᱮ ᱢᱩᱥᱠᱤᱞ ᱨᱮ ᱢᱮᱱᱟᱭ, ᱩᱱᱤ ᱦᱚᱸ ᱟᱢ ᱴᱷᱮᱱ ᱞᱮ ᱩᱢᱤᱫ ᱠᱟᱱᱟ, ᱚᱱᱟ ᱡᱟᱝ ᱠᱚ ᱦᱟᱞᱮᱞᱩᱭᱟ᱾ ᱟᱨ ᱚᱱᱟ ᱡᱟᱝ ᱠᱚ ᱯᱨᱚᱵᱷᱩ ᱟᱢᱮᱢ ᱡᱚᱲᱟᱣ ᱛᱟᱭᱟ, ᱟᱨ ᱯᱨᱚᱵᱷᱩ ᱩᱱᱤ ᱟᱢ ᱫᱟᱲᱮ ᱟᱢᱮᱢ ᱮᱢᱟᱣᱟᱭ ᱛᱮ ᱡᱮᱢᱚᱱ ᱯᱨᱚᱵᱷᱩ ᱵᱩᱜᱤ ᱟᱨ ᱱᱟᱯᱟᱭ ᱛᱟᱦᱮᱸ ᱫᱟᱲᱮᱭᱟᱜᱼᱟ᱾ ᱪᱮᱫ ᱞᱮᱠᱟ ᱟᱵᱚ ᱪᱮᱫ ᱞᱮᱠᱟ ᱟᱵᱚ ᱚᱠᱟ ᱫᱚ ᱦᱚᱲᱢᱚ ᱨᱮ ᱟᱞᱮ ᱡᱟᱹᱨᱩᱲ ᱟᱞᱮ ᱠᱟᱱ ᱚᱱᱟ ᱡᱚᱴᱮᱫ ᱢᱮ ᱯᱨᱚᱵᱷᱩ᱾ ᱟᱨ ᱯᱨᱚᱵᱷᱩ, ᱟᱞᱮ ᱠᱷᱚᱱᱮ ᱥᱟᱺᱜᱤᱧ ᱜᱮᱭᱟ, ᱢᱮᱱᱠᱷᱟᱱ ᱟᱢ ᱯᱨᱚᱵᱷᱩ ᱥᱩᱨ ᱨᱮ ᱢᱮᱱᱟᱭᱟ᱾ ᱟᱢ ᱫᱚᱢ ᱡᱚᱴᱮᱫ ᱫᱟᱲᱮᱣᱟᱭᱟ ᱯᱨᱚᱵᱷᱩ᱾ ᱟᱢᱟᱜ ᱛᱤ ᱫᱚ ᱵᱟᱝ ᱠᱷᱟᱴᱚᱣᱟ, ᱟᱢᱟᱜ ᱞᱩᱛᱩᱨ ᱦᱚᱸ ᱵᱟᱝ ᱠᱷᱟᱴᱚᱣᱟ᱾ ᱟᱢ ᱜᱮ ᱜᱚᱲᱚᱣᱟᱭ ᱢᱮ, ᱩᱱᱤ ᱵᱟᱹᱲᱛᱤ ᱢᱟᱭᱟᱣᱟᱭ ᱢᱮ᱾ ᱟᱢ ᱫᱚ ᱢᱟᱱᱣᱟ ᱠᱚ ᱞᱟᱹᱜᱤᱫ ᱜᱮ ᱱᱚᱣᱟ ᱫᱷᱟᱹᱨᱛᱤ ᱛᱮᱢ ᱦᱮᱡ ᱞᱮᱱᱟ᱾ ᱢᱩᱥᱠᱤᱞ ᱠᱚᱨᱮ ᱫᱚ ᱟᱢ ᱫᱚᱢ ᱩᱲᱠᱩ᱾ ᱛᱤᱥ ᱦᱚᱸ ᱯᱨᱚᱵᱷᱩ ᱵᱟᱝ ᱢᱮᱱ ᱡᱚᱝ ᱠᱟᱱᱟ᱾ ᱵᱮᱪᱠᱚᱢ ᱵᱷᱟᱹᱞᱟᱹᱭ ᱟᱨ ᱵᱷᱟᱹᱞᱟᱹᱭ ᱜᱮ ᱩᱱᱠᱩ ᱞᱟᱹᱜᱤᱫ ᱫᱚ ᱟᱢᱟᱜ ᱢᱮᱫ ᱠᱤᱱ ᱫᱚ ᱢᱮᱱᱟᱜ ᱛᱟᱢᱟ᱾ ᱟᱢ ᱜᱮᱞᱮ ᱥᱟᱨᱦᱟᱣ ᱢᱮ ᱠᱟᱱᱟ, mighty God. Yes, Jesus. ᱟᱫᱚᱧ ᱮᱢᱟ ᱯᱮᱭᱟ᱾ Thank you. ᱤᱧ ᱯᱨᱚᱵᱷᱩ ᱟᱞᱮ Amen. ᱛᱮᱦᱮᱧ ᱟᱞᱮ ᱡᱩᱫᱟᱹ ᱡᱩᱫᱟᱹ ᱡᱟᱭᱜᱟ ᱡᱚᱛᱚ ᱟᱢ ᱜᱮᱞᱮ ᱥᱟᱨᱦᱟᱣ, ᱟᱢ ᱜᱮᱞᱮ ᱢᱚᱦᱤᱢᱟ᱾ ᱟᱢ ᱴᱷᱮᱱ ᱯᱨᱚᱵᱷᱩ ᱛᱮᱦᱮᱧ ᱟᱞᱮᱭᱟᱜ Thank you, Jesus. ᱟᱞᱮᱭᱟᱜ ᱠᱚᱭᱡᱚᱝ ᱠᱚ ᱟᱢᱮᱢ ᱟᱸᱡᱚᱢ ᱛᱟᱞᱮᱭᱟ᱾ ᱮᱱᱛᱮ ᱯᱨᱚᱵᱷᱩ ᱟᱢᱟᱜ ᱛᱤ ᱦᱚᱸ ᱵᱟᱝ ᱠᱷᱟᱴᱚ ᱛᱟᱢᱟ, ᱟᱢᱟᱜ ᱞᱩᱛᱩᱨ ᱦᱚᱸ ᱵᱟᱝ ᱠᱷᱟᱴᱚ ᱛᱟᱢᱟ᱾ ᱚᱱᱟᱛᱮ ᱱᱚᱣᱟ ᱟᱸᱥ ᱟᱨ ᱯᱟᱹᱛᱭᱟᱹᱣ ᱢᱮᱱᱟᱜ ᱛᱟᱞᱮᱭᱟ᱾ ᱮᱱᱛᱮ ᱟᱢ ᱫᱚ ᱵᱩᱜᱤ ᱤᱥᱚᱨ ᱠᱟᱱ ᱛᱮᱢ ᱯᱨᱚᱵᱷᱩ, ᱱᱩᱠᱩ ᱢᱩᱥᱠᱤᱞᱟᱜ ᱨᱮ ᱢᱮᱱᱟᱜ ᱠᱚ, ᱱᱩᱠᱩ ᱡᱚᱛᱚ ᱯᱨᱚᱵᱷᱩ ᱟᱢ ᱫᱚᱢ ᱵᱩᱜᱤ ᱠᱚᱣᱟ ᱢᱮᱱᱛᱮ ᱟᱸᱥ ᱟᱨ ᱵᱷᱚᱨᱥᱟ ᱟᱢ ᱨᱮᱞᱮ ᱫᱚᱦᱚᱭᱮᱫ ᱠᱟᱱᱟ᱾ ᱮ ᱵᱟᱵᱟ, ᱥᱟᱹᱨᱤᱜᱮ ᱯᱨᱚᱵᱷᱩ, ᱛᱮᱦᱮᱧ ᱟᱞᱮ ᱢᱟᱹᱱᱢᱤ ᱫᱚ ᱱᱚᱣᱟ ᱫᱷᱟᱹᱨᱛᱤ ᱨᱮ ᱟᱞᱮ ᱛᱟᱦᱮᱱ ᱵᱷᱳᱨ, ᱛᱮᱦᱮᱧ ᱟᱞᱮ ᱫᱚ ᱱᱚᱣᱟ ᱦᱚᱲᱢᱚ ᱨᱮ ᱡᱮᱢᱚᱱ ᱢᱚᱡᱽ ᱟᱨ ᱱᱟᱯᱟᱭ ᱛᱟᱦᱮᱱ ᱜᱮᱞᱮ ᱟᱥᱚᱜᱼᱟ ᱟᱨ ᱞᱮ ᱢᱮᱱ ᱡᱚᱝᱟ ᱯᱨᱚᱵᱷᱩ᱾ ᱢᱮᱱᱠᱷᱟᱱ ᱱᱚᱣᱟ ᱱᱟᱥᱟᱣ ᱠᱟᱱ ᱦᱚᱲᱢᱚ ᱨᱮ ᱟᱭᱢᱟ ᱞᱮᱠᱟᱱᱟᱜ ᱢᱩᱥᱠᱤᱞᱟᱜ ᱠᱚ, ᱟᱭᱢᱟ ᱞᱮᱠᱟᱱᱟᱜ ᱫᱩᱨᱜᱷᱚᱴᱚᱱᱟ ᱠᱚ ᱟᱞᱮ ᱨᱮ ᱦᱮᱡ ᱯᱟᱲᱟᱜᱼᱟ᱾ ᱢᱮᱱᱠᱷᱟᱱ ᱚᱱᱠᱟᱱᱟᱜ ᱠᱷᱚᱱ ᱯᱨᱚᱵᱷᱩ ᱛᱮᱦᱮᱧ ᱟᱢ ᱥᱟᱦᱟ ᱞᱮᱠᱷᱟᱱ, ᱚᱱᱠᱟᱱᱟᱜ ᱠᱷᱚᱱ ᱛᱮᱦᱮᱧ ᱟᱢ ᱢᱩᱠᱛᱤ ᱟᱛᱟᱭ ᱟᱢᱨᱮᱱ ᱜᱤᱫᱽᱨᱟᱹ ᱠᱚ ᱟᱞᱮ ᱫᱚᱦᱚ ᱯᱨᱚᱵᱷᱩ᱾ ᱟᱨ ᱡᱮᱢᱚᱱ ᱢᱚᱡᱽ ᱱᱟᱯᱟᱭ ᱛᱮ ᱱᱚᱣᱟ ᱫᱷᱟᱹᱨᱛᱤ ᱨᱮᱱᱟᱜ ᱡᱤᱭᱚᱱ ᱠᱷᱮᱢᱟᱣ ᱞᱟᱹᱜᱤᱫ ᱟᱢᱮᱢ ᱜᱚᱲᱚ ᱞᱮᱛᱮ ᱛᱮᱦᱮᱧ ᱯᱨᱚᱵᱷᱩ ᱟᱢ ᱢᱤᱫᱴᱟᱝ ᱱᱚᱢᱩᱱᱟ ᱜᱤᱫᱽᱨᱟᱹ ᱦᱩᱭ ᱫᱟᱲᱮᱭᱟᱜ᱾ ᱮ ᱵᱟᱵᱟ, ᱟᱢ ᱴᱷᱮᱱ ᱞᱮ ᱠᱚᱭ ᱡᱚᱝ ᱠᱟᱱᱟ, ᱛᱮᱦᱮᱧ ᱟᱢᱮᱢ ᱵᱟᱪᱷᱟᱣ ᱵᱷᱮᱜᱟᱨ ᱠᱟᱜ ᱞᱮᱭᱟ ᱯᱨᱚᱵᱷᱩ, ᱟᱢ ᱨᱮᱱᱮᱢ ᱦᱩᱭ ᱦᱚᱪᱚ ᱠᱟᱜ ᱞᱮᱭᱟ᱾ ᱟᱨ ᱛᱮᱦᱮᱧ ᱥᱟᱹᱨᱤ ᱯᱨᱚᱵᱷᱩ ᱟᱢ ᱨᱮᱱ ᱜᱤᱫᱽᱨᱟᱹ ᱠᱟᱱᱟᱞᱮ, ᱚᱱᱟᱛᱮ ᱟᱞᱮ ᱱᱚᱢᱩᱱᱟᱢ ᱵᱮᱱᱟᱣ ᱞᱮᱭᱟ ᱯᱨᱚᱵᱷᱩ᱾ ᱟᱨ ᱡᱮᱢᱚᱱ ᱛᱮᱦᱮᱧ ᱚᱠᱚᱭ ᱫᱚ ᱟᱢ ᱵᱟᱠᱚ ᱵᱟᱰᱟᱭ ᱠᱟᱱ ᱛᱟᱠᱚ ᱴᱷᱮᱱ ᱦᱚᱸ ᱥᱤᱢᱚᱱ ᱯᱨᱚᱵᱷᱩ, ᱟᱞᱮ ᱚᱸᱰᱮ ᱞᱮ ᱥᱚᱫᱚᱨᱚᱜ, ᱱᱚᱝᱠᱟ ᱞᱮ ᱵᱮᱱᱟᱣ ᱯᱨᱚᱵᱷᱩ᱾ ᱟᱨ ᱛᱮᱦᱮᱧ ᱟᱞᱮᱢ ᱵᱷᱚᱨ ᱟᱞᱮ ᱛᱮ, ᱟᱞᱮᱭᱟᱜ ᱢᱟᱱᱰᱤᱨ ᱠᱚᱢ ᱵᱷᱚᱨᱟᱜᱼᱟ ᱯᱨᱚᱵᱷᱩ, ᱟᱞᱮᱭᱟᱜ ᱜᱷᱟᱨᱚᱸᱡᱽ ᱠᱚᱢ ᱵᱷᱚᱨᱟ ᱛᱟᱞᱮᱭᱟ, ᱟᱞᱮᱭᱟᱜ ᱫᱤᱥᱚᱢᱮᱢ ᱵᱷᱚᱨᱟᱜᱼᱟ, ᱟᱨ ᱟᱞᱮ ᱥᱚᱢᱟᱡᱽ ᱮᱢ ᱵᱷᱚᱨᱟᱜᱼᱟ ᱯᱨᱚᱵᱷᱩ᱾ ᱡᱮᱢᱚᱱ ᱛᱮᱦᱮᱧ ᱟᱞᱮᱢ ᱵᱟᱪᱷᱟᱣ ᱞᱟᱦᱟᱣ ᱟᱠᱟᱫ ᱞᱮ ᱤᱭᱟᱹᱛᱮ, ᱟᱞᱮ ᱦᱚᱛᱮ ᱛᱮᱜᱮ ᱛᱮᱦᱮᱧ ᱯᱨᱚᱵᱷᱩ ᱢᱤᱫ ᱮᱴᱟᱜ ᱠᱚ ᱵᱟᱧᱪᱟᱣ ᱟᱢᱮᱢ ᱢᱮᱱ ᱡᱚᱝ ᱠᱟᱱᱟ᱾ ᱚᱱᱟᱛᱮ ᱛᱮᱦᱮᱧ ᱟᱢᱮᱢ ᱢᱮᱛᱟᱣ ᱞᱮ ᱠᱟᱱᱟ, ᱱᱚᱢᱩᱱᱟ ᱦᱩᱭᱩᱜ ᱯᱮ᱾ ᱛᱮᱦᱮᱧ ᱥᱟᱹᱨᱤᱜᱮ ᱯᱨᱚᱵᱷᱩ ᱟᱢᱨᱮ ᱥᱟᱹᱨᱤ ᱱᱚᱢᱩᱱᱟ ᱦᱩᱭ ᱠᱟᱛᱮ ᱟᱞᱮᱭᱟᱜ ᱡᱤᱭᱚᱱ ᱛᱤᱱ ᱨᱮᱞᱮ ᱠᱷᱮᱢᱟᱣᱟ, ᱩᱱ ᱨᱮᱜᱮ ᱯᱨᱚᱵᱷᱩ ᱛᱮᱦᱮᱧ ᱟᱞᱮ ᱞᱮ ᱵᱚᱫᱚᱞ ᱫᱟᱲᱮᱭᱟᱠᱚᱣᱟ᱾ ᱛᱮᱦᱮᱧ ᱚᱱᱟ ᱯᱚᱨᱤᱵᱚᱨᱛᱚᱱ ᱞᱮ ᱟᱹᱜᱩ ᱫᱟᱲᱮᱭᱟᱜᱼᱟ ᱯᱨᱚᱵᱷᱩ᱾ ᱟᱨ ᱩᱱᱠᱩ ᱫᱚ ᱟᱢᱨᱮ ᱵᱟᱧᱪᱟᱣ ᱟᱠᱟᱱ ᱡᱤᱭᱚᱱ ᱠᱚ ᱠᱷᱮᱢᱟᱣ ᱫᱟᱲᱮᱭᱟᱜᱼᱟ᱾ ᱚᱱᱟᱛᱮ ᱯᱨᱚᱵᱷᱩ ᱟᱢ ᱴᱷᱮᱱ ᱞᱮ ᱡᱤᱢᱟᱹᱜ ᱠᱟᱱᱟ᱾ ᱮ ᱵᱟᱵᱟ, ᱱᱤᱭᱟᱹ ᱚᱠᱛᱮ ᱨᱮ ᱟᱞᱮᱭᱟᱜ ᱠᱚᱭᱡᱚᱝ ᱠᱚ ᱟᱢ ᱴᱷᱮᱱ ᱞᱮ ᱥᱟᱢᱟᱝ ᱮᱫ ᱠᱟᱱᱟ᱾ ᱟᱨ ᱯᱨᱚᱵᱷᱩ ᱱᱤᱛᱚᱜ ᱱᱩᱠᱩ ᱟᱢᱨᱮᱱ ᱜᱤᱫᱽᱨᱟᱹ ᱠᱚ, ᱟᱢᱨᱮᱱ ᱦᱚᱯᱚᱱ ᱮᱨᱟ ᱠᱚ ᱟᱢ ᱴᱷᱮᱱ ᱞᱮ ᱡᱤᱢᱟᱹᱭᱮᱫ ᱠᱚ ᱠᱟᱱᱟ᱾ ᱡᱮ ᱯᱨᱚᱵᱷᱩ ᱟᱢᱮᱢ ᱡᱚᱴᱮᱫ ᱠᱚᱣᱟ ᱟᱨ ᱯᱨᱚᱵᱷᱩ ᱟᱢ ᱱᱩᱠᱩᱢ ᱵᱩᱜᱤ ᱠᱚᱣᱟ᱾ ᱠᱚᱭ ᱨᱮᱭᱟᱜ ᱟᱹᱰᱤ ᱩᱛᱟᱹᱨ ᱜᱮᱭᱟ, ᱱᱤᱭᱟᱹ ᱦᱩᱰᱤᱧ ᱠᱚᱭ ᱟᱸᱡᱚᱢ ᱢᱮ ᱵᱟᱵᱟᱧᱪᱟᱣᱤᱡ ᱯᱨᱚᱵᱷᱩ ᱡᱤᱥᱩ ᱧᱩᱛᱩᱢ ᱛᱮ᱾ ᱟᱢᱮᱱ᱾ ᱱᱤᱛᱚᱜ ᱟᱨᱦᱚᱸ MC ᱱᱤᱭᱟᱹ ᱚᱠᱛᱮ ᱨᱮ ᱱᱚᱣᱟ ᱥᱚᱢᱚᱭ ᱡᱤᱢᱟᱹᱣᱟᱭ ᱠᱟᱱᱟ᱾ ᱟᱭᱢᱟ ᱥᱟᱨᱦᱟᱣ ᱢᱟᱱᱚᱛᱟᱱ ᱯᱟᱥᱴᱚᱨ ᱡᱚᱱ ᱢᱩᱨᱢᱩ, ᱱᱚᱣᱟ ᱠᱚᱭ ᱡᱚᱝ ᱮ ᱟᱹᱭᱩᱨ ᱠᱟᱜ ᱛᱟᱵᱚᱱᱟ᱾ ᱚᱱᱟᱛᱮ ᱟᱹᱰᱤ ᱟᱭᱢᱟ ᱥᱟᱨᱦᱟᱣ ᱵᱚᱱ ᱮᱢᱟᱭᱟ᱾ ᱤᱱᱟᱹ ᱥᱟᱶ ᱥᱟᱨᱦᱟᱣ ᱵᱚᱱ ᱮᱢᱟ ᱠᱚᱣᱟ ᱱᱤᱭᱟᱹ ᱚᱠᱛᱮ ᱱᱮᱯᱟᱞ ᱠᱷᱚᱱ ᱣᱚᱨᱥᱤᱯ ᱠᱚ ᱟᱹᱭᱩᱨ ᱞᱮᱫ ᱛᱟᱵᱚᱱᱟ ᱵᱚᱭᱦᱟ ᱠᱟᱨᱚᱱ ᱵᱮᱥᱨᱟᱣᱟᱜ ᱜᱚᱲᱚ ᱛᱮ᱾ ᱤᱱᱟᱹ ᱟᱵᱚᱨᱮᱱ ᱣᱚᱨᱥᱤᱯ ᱴᱤᱢ ᱠᱚ ᱛᱟᱦᱮᱸ ᱠᱟᱱᱟ ᱱᱮᱯᱟᱞ ᱠᱷᱚᱱ, ᱩᱱᱠᱩ ᱦᱚᱸ ᱟᱭᱢᱟ ᱡᱚᱦᱟᱨ ᱵᱚᱱ ᱮᱢᱟ ᱠᱚᱣᱟ᱾ ᱤᱱᱟᱹ ᱯᱚᱨᱮ ᱥᱟᱨᱦᱟᱣ ᱵᱚᱱ ᱮᱢᱟᱭᱟ ᱵᱚᱭᱦᱟ ᱠᱟᱹᱱᱩ ᱢᱩᱨᱢᱩ, ᱚᱠᱚᱭ ᱫᱚ ᱤᱱᱰᱤᱭᱟ ᱠᱷᱚᱱᱮ ᱛᱟᱦᱮᱸ ᱠᱟᱱᱟ, ᱟᱵᱚᱨᱮᱱ ᱥᱯᱤᱠᱟᱨ ᱞᱟᱹᱜᱤᱫ ᱯᱚᱨᱤᱪᱚᱭ ᱫᱚᱭ ᱮᱢ ᱞᱮᱫᱟ᱾ ᱚᱱᱟ ᱧᱩᱛᱩᱢ ᱛᱮ ᱟᱭᱢᱟ ᱥᱟᱨᱦᱟᱣ᱾ ᱥᱟᱨᱦᱟᱣ ᱵᱚᱱ ᱮᱢᱟᱭᱟ ᱛᱤᱦᱤᱧ ᱨᱮᱱ ᱟᱵᱚᱨᱮᱱ ᱚᱠᱚᱭ ᱥᱯᱤᱠᱟᱨ ᱯᱟᱥᱴᱚᱨ ᱦᱤᱞᱟᱨᱤᱭᱟᱥ ᱠᱤᱥᱠᱩ, ᱩᱱᱤ ᱦᱚᱸ ᱤᱱᱰᱤᱭᱟ ᱠᱷᱚᱱ ᱜᱮ᱾ ᱟᱭᱢᱟ ᱥᱟᱨᱦᱟᱣ ᱟᱢᱟᱜ ᱱᱚᱣᱟ ᱠᱚᱱᱴᱨᱤᱵᱤᱭᱩᱥᱚᱱ ᱧᱩᱛᱩᱢ ᱛᱮ᱾ ᱥᱟᱨᱦᱟᱣ ᱵᱚᱱ ᱮᱢᱟᱭᱟ ᱨᱩᱛᱷ ᱢᱚᱱᱤ ᱴᱩᱰᱩ ᱵᱟᱝᱞᱟᱫᱮᱥ ᱠᱷᱚᱱ, ᱚᱠᱚᱭ ᱫᱚ ᱟᱵᱚᱨᱮᱱ ᱢᱟᱱᱚᱛᱟᱱ ᱥᱯᱤᱠᱟᱨ ᱛᱮᱦᱮᱧ ᱠᱚᱭ ᱡᱚᱝ ᱨᱮ ᱡᱤᱢᱟᱹ ᱟᱠᱟᱫᱮᱭᱟ᱾ ᱟᱨ ᱩᱱᱤᱭᱟᱜ ᱜᱷᱟᱨᱚᱸᱡᱽ ᱞᱟᱹᱜᱤᱫ ᱮ ᱠᱚᱭ ᱟᱠᱟᱫᱼᱟ, ᱢᱮᱥᱮᱡᱽ ᱞᱟᱹᱜᱤᱫ ᱮ ᱠᱚᱭ ᱟᱠᱟᱫᱼᱟ᱾ ᱟᱭᱢᱟ ᱥᱟᱨᱦᱟᱣ᱾ ᱛᱟᱨᱯᱚᱨ ᱡᱟᱣ ᱚᱠᱛᱮ ᱱᱩᱭ ᱵᱚᱭᱦᱟ ᱡᱟᱵᱤᱥ ᱢᱩᱨᱢᱩ ᱚᱠᱟᱴᱟᱜ ᱵᱤᱥᱚᱭ ᱤᱱᱴᱨᱳᱰᱟᱠᱥᱚᱱ ᱮ ᱮᱢᱮᱫ ᱛᱟᱵᱚᱱ 4MS ᱠᱚᱭᱡᱚᱝ ᱧᱩᱛᱩᱢ ᱛᱮ, ᱥᱮ ᱚᱱᱟ ᱴᱤᱢ ᱚᱠᱚᱭ ᱠᱚ, ᱚᱠᱚᱭ ᱫᱚ ᱚᱱᱟ ᱠᱚ ᱥᱟᱯᱲᱟᱣ ᱟᱠᱟᱫ ᱛᱟᱵᱚᱱ, ᱩᱱᱠᱩ ᱦᱚᱸ ᱟᱭᱢᱟ ᱥᱟᱨᱦᱟᱣ ᱵᱚᱱ ᱮᱢᱟ ᱠᱚᱣᱟ᱾ ᱛᱮᱦᱮᱧ ᱵᱚᱱ ᱧᱮᱞᱟ, ᱯᱨᱚᱛᱷᱚᱢ, ᱫᱤᱛᱤᱭᱚ, ᱛᱨᱤᱛᱤᱭᱚ ᱟᱵᱚᱣᱟᱜ ᱠᱚᱭᱡᱚᱝ ᱵᱤᱥᱚᱭ ᱠᱚᱫᱚ ᱛᱟᱦᱮᱸ ᱠᱟᱱᱟ ᱱᱮᱯᱟᱞ ᱠᱷᱚᱱ, ᱤᱱᱰᱤᱭᱟ ᱠᱷᱚᱱ, ᱵᱟᱝᱞᱟᱫᱮᱥ ᱠᱷᱚᱱ, ᱚᱱᱠᱟ ᱞᱮᱠᱟ ᱯᱟᱹᱨᱤ ᱯᱟᱹᱨᱤ ᱛᱮ ᱠᱚᱭᱡᱚᱝ ᱠᱚ ᱟᱹᱭᱩᱨ ᱟᱠᱟᱫ ᱛᱟᱵᱚᱱᱟ ᱢᱚᱧᱡᱩᱞᱤᱠᱟ ᱥᱚᱨᱮᱱ, ᱟᱨ ᱱᱮᱯᱟᱞ ᱠᱷᱚᱱ ᱢᱤᱫ ᱢᱤᱥᱨᱟ, ᱟᱨ ᱚᱱᱠᱟ ᱞᱮᱠᱟ ᱯᱟᱥᱴᱚᱨ ᱥᱮᱯᱷᱟᱱᱤᱭᱮᱞ ᱥᱚᱨᱮᱱ᱾ ᱠᱚ ᱥᱟᱱᱟᱢ ᱠᱚ ᱡᱚᱦᱟᱨ ᱵᱚᱱ ᱮᱢᱟ ᱠᱚᱣᱟ ᱛᱮᱦᱮᱧᱟᱜ ᱱᱚᱣᱟ ᱥᱚᱢᱚᱭ ᱨᱮ ᱠᱚ ᱜᱚᱲᱚ ᱠᱚ ᱮᱢ ᱟᱠᱟᱫᱼᱟ᱾ ᱟᱨ ᱥᱟᱨᱦᱟᱣ ᱵᱚᱱ ᱮᱢᱟᱭᱟ ᱟᱵᱚᱨᱮᱱ ᱚᱠᱚᱭᱴᱟᱜ ᱢᱩᱪᱟᱹᱫ ᱨᱮ ᱢᱤᱫ ᱫᱟᱹᱭᱤᱠ ᱢᱮᱱᱟᱜ ᱛᱟᱭᱟ, ᱯᱟᱥᱴᱚᱨ ᱵᱟᱱᱮᱥᱣᱚᱨ ᱴᱩᱰᱩ, ᱩᱱᱤ ᱦᱚᱸ ᱤᱱᱰᱤᱭᱟ ᱠᱷᱚᱱ, ᱚᱠᱚᱭ ᱫᱚ ᱢᱩᱪᱟᱹᱫ ᱠᱚᱭᱡᱚᱝ ᱟᱨ ᱯᱨᱚᱵᱷᱩᱣᱟᱜ ᱵᱷᱚᱨ ᱫᱚᱭ ᱮᱢᱟ ᱵᱚᱱᱟ᱾ ᱟᱫᱚ ᱱᱤᱛᱚᱜ ᱫᱚ ᱩᱱᱤᱭᱟᱜ ᱥᱚᱢᱚᱭ ᱠᱟᱱ ᱛᱟᱭᱟ, ᱛᱚ ᱱᱮᱦᱚᱨᱤᱧ ᱮᱢᱟᱭᱟ ᱡᱮᱢᱚᱱ ᱯᱨᱚᱵᱷᱩᱣᱟᱜ ᱠᱚᱭᱡᱚᱝ ᱛᱮ ᱟᱵᱚᱣᱟᱜ ᱛᱮᱦᱮᱧᱟᱜ ᱱᱚᱣᱟ ᱢᱟᱱᱛᱷᱞᱤ ᱯᱨᱮᱭᱟᱨ ᱢᱤᱴᱤᱝ ᱠᱚᱭᱡᱚᱝ ᱛᱮ ᱢᱩᱪᱟᱹᱫ ᱛᱟᱵᱚᱱ ᱟᱨ ᱯᱨᱚᱵᱷᱩᱣᱟᱜ ᱵᱷᱚᱨ ᱟᱵᱚ ᱥᱟᱱᱟᱢ ᱠᱚᱭ ᱮᱢᱟ ᱵᱚᱱ᱾ ᱢᱟᱱᱚᱛᱟᱱ ᱵᱟᱱᱮᱥᱣᱚᱨ ᱴᱩᱰᱩ᱾ ᱟᱹᱰᱤ ᱡᱚᱦᱟᱨ ᱵᱚᱭᱦᱟ᱾ ᱫᱮᱞᱟ ᱵᱚᱱ ᱠᱚᱭᱟ᱾ ᱥᱮᱨᱢᱟ ᱨᱮᱱ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱯᱨᱚᱵᱷᱩ᱾ ᱦᱟᱞᱮᱞᱩᱭᱟ, ᱦᱟᱞᱮᱞᱩᱭᱟ᱾ ᱛᱮᱦᱮᱧ ᱱᱚᱣᱟ ᱟᱹᱭᱩᱵ ᱚᱠᱛᱮ ᱨᱮ ᱮᱱᱮ ᱫᱤᱥᱚᱢ ᱨᱮᱱ ᱵᱚᱭᱦᱟ ᱢᱤᱥᱨᱟ ᱠᱚ ᱯᱨᱚᱵᱷᱩ ᱚᱱᱞᱟᱭᱤᱱ ᱦᱚᱛᱮ ᱛᱮ ᱟᱞᱮ ᱫᱚᱞᱮ ᱥᱚᱝᱜᱚᱛᱤ ᱫᱟᱲᱮ ᱠᱟᱣᱫᱟ᱾ ᱟᱨ ᱯᱨᱚᱵᱷᱩ, ᱟᱢ ᱞᱮ ᱥᱟᱨᱦᱟᱣᱮᱫ ᱢᱮ ᱠᱟᱱᱟ, ᱟᱞᱮ ᱡᱚᱛᱚ ᱠᱚ ᱟᱢ ᱫᱚ ᱟᱢ ᱥᱩᱨ ᱨᱮ ᱚᱱᱞᱟᱭᱤᱱ ᱦᱤᱡᱩᱜ ᱨᱮᱢ ᱵᱷᱚᱨ ᱟᱞᱮ ᱧᱩᱛᱩᱢ ᱛᱮ᱾ ᱟᱢ ᱞᱮ ᱥᱟᱨᱦᱟᱣᱮᱫ ᱢᱮ ᱠᱟᱱᱟ, ᱛᱮᱦᱮᱧ ᱟᱢ ᱫᱚ ᱥᱮᱨᱮᱧ ᱫᱩᱨᱟᱹᱝ ᱨᱮᱢ ᱟᱹᱭᱩᱨ ᱠᱟᱜ ᱞᱮᱭᱟ, ᱚᱱᱟ ᱧᱩᱛᱩᱢ ᱛᱮ ᱟᱢᱟᱜ ᱠᱟᱛᱷᱟ ᱠᱷᱚᱱᱮᱢ ᱟᱸᱡᱚᱢ ᱨᱮᱢ ᱜᱚᱲᱚ ᱟᱨᱮᱢ ᱵᱷᱚᱨ ᱠᱟᱣ ᱞᱮᱭᱟ ᱯᱨᱚᱵᱷᱩ᱾ ᱟᱢ ᱨᱮᱱ ᱜᱩᱛᱤᱢ ᱞᱟᱲᱪᱟᱲ ᱠᱮᱫᱮᱭᱟ, ᱟᱞᱮ ᱫᱚ ᱵᱤᱥᱣᱟᱹᱥ ᱵᱟᱵᱚᱫ ᱛᱮ ᱟᱹᱰᱤ ᱢᱚᱡᱽ ᱠᱟᱛᱷᱟ ᱞᱮ ᱪᱮᱫ ᱫᱟᱲᱮᱭᱟᱫᱟ, ᱚᱱᱟ ᱠᱚ ᱧᱩᱛᱩᱢ ᱛᱮ ᱟᱢ ᱞᱮ ᱥᱟᱨᱦᱟᱣᱮᱫ ᱢᱮ ᱠᱟᱱᱟ᱾ ᱟᱢ ᱞᱮ ᱥᱟᱨᱦᱟᱣᱮᱫ ᱢᱮ ᱠᱟᱱᱟ ᱯᱨᱚᱵᱷᱩ, ᱟᱢ ᱫᱚ ᱯᱮᱱᱮ ᱫᱤᱥᱚᱢ ᱞᱟᱹᱜᱤᱫ ᱟᱞᱮ ᱫᱚ ᱠᱚᱭ ᱡᱚᱝ ᱨᱮᱦᱚᱸᱢ ᱜᱚᱲᱚ ᱟᱨᱮᱢ ᱵᱷᱚᱨᱟᱜ ᱞᱮᱭᱟ᱾ ᱤᱥᱚᱨ ᱵᱟ, ᱟᱞᱮ ᱫᱚᱞᱮ ᱯᱟᱹᱛᱭᱟᱹᱜ ᱠᱟᱱᱟ, ᱟᱞᱮᱭᱟᱜ ᱯᱮᱱᱮ ᱫᱤᱥᱚᱢ ᱨᱮ ᱛᱤᱱᱟᱹᱜ ᱫᱚ ᱥᱟᱱᱛᱟᱞ ᱵᱚᱭᱦᱟ ᱢᱤᱥᱨᱟ ᱠᱚ ᱢᱮᱱᱟᱜ ᱠᱚᱣᱟ, ᱢᱟᱰᱮᱨ ᱠᱚ ᱢᱮᱱᱟᱜ ᱛᱟᱞᱮᱭᱟ, ᱟᱢ ᱫᱚ ᱡᱚᱛᱚᱢ ᱵᱷᱚᱨᱟᱜ ᱠᱟᱱᱟ, ᱚᱱᱟ ᱧᱩᱛᱩᱢ ᱛᱮ ᱟᱢ ᱞᱮ ᱥᱟᱨᱦᱟᱣᱮᱫ ᱢᱮ ᱠᱟᱱᱟ ᱵᱟᱵᱟ᱾ ᱟᱞᱮ ᱫᱚ ᱱᱮᱦᱚᱨ ᱠᱚᱭ ᱡᱚᱝ ᱨᱮᱦᱚᱸᱢ ᱟᱹᱭᱩᱨ ᱠᱮᱫ ᱞᱮᱭᱟ ᱵᱟᱵᱟ᱾ ᱱᱤᱛᱚᱜ ᱫᱚ ᱟᱞᱮ ᱱᱚᱣᱟ ᱛᱮᱦᱮᱧᱟᱜ ᱱᱚᱣᱟ ᱠᱚᱭ ᱡᱚᱝ ᱢᱤᱴᱤᱝ ᱟᱞᱮ ᱫᱚᱞᱮ ᱢᱩᱪᱟᱹᱫ ᱞᱟᱹᱜᱤᱫᱚᱜ ᱠᱟᱱᱟ᱾ ᱤᱧ ᱠᱚᱭᱮᱜ ᱠᱟᱱᱟ ᱵᱟᱵᱟ, ᱫᱮ ᱟᱞᱮ ᱥᱟᱶᱛᱮ ᱦᱩᱭᱩᱜ ᱢᱮ ᱯᱨᱚᱵᱷᱩ᱾ ᱟᱞᱮ ᱯᱮᱱᱮ ᱫᱤᱥᱚᱢ ᱨᱮᱱ ᱟᱢ ᱨᱮᱱ ᱦᱚᱲ ᱠᱚ ᱟᱢ ᱫᱚ ᱡᱟᱣᱜᱮ ᱟᱢᱟᱜ ᱦᱚᱨ ᱨᱮ ᱟᱹᱭᱩᱨ ᱟᱨ ᱥᱩᱛᱩᱜ ᱞᱮ ᱢᱮ ᱯᱨᱚᱵᱷᱩ᱾ ᱟᱞᱮ ᱵᱤᱥᱮᱥ ᱠᱟᱭᱛᱮ ᱤᱧ ᱱᱤᱛ ᱚᱠᱛᱚ ᱨᱤᱧ ᱠᱚᱭᱮᱜ ᱠᱟᱱᱟ ᱵᱟᱵᱟ, ᱟᱞᱮᱭᱟᱜ ᱫᱤᱥᱚᱢ ᱠᱚᱨᱮ, ᱯᱮᱱᱮ ᱫᱤᱥᱚᱢ ᱠᱚᱨᱮ ᱯᱨᱟᱠᱨᱤᱛᱤᱠ ᱟᱯᱫᱟᱣ ᱠᱚ ᱦᱮᱡ ᱟᱠᱟᱱᱟ ᱯᱨᱚᱵᱷᱩ᱾ ᱡᱮᱞᱮᱠᱟ ᱟᱞᱮᱭᱟᱜ ᱵᱷᱟᱨᱚᱛ ᱨᱮ ᱟᱹᱰᱤ ᱡᱟᱭᱜᱟ ᱨᱮ ᱫᱚ ᱯᱨᱚᱵᱷᱩ ᱵᱟᱹᱰ ᱫᱟᱜ ᱠᱚ ᱦᱮᱡ ᱟᱠᱟᱱᱟ᱾ ᱚᱱᱠᱟᱜᱮ ᱮᱴᱟᱜ ᱵᱟᱝᱞᱟᱫᱮᱥ, ᱱᱮᱯᱟᱞ ᱠᱚ ᱛᱤᱱᱟᱹᱜ ᱢᱩᱥᱠᱤᱞᱟᱜ ᱠᱚ ᱢᱮᱱᱟᱜ, ᱚᱱᱟ ᱠᱚ ᱠᱷᱚᱱ ᱯᱨᱚᱵᱷᱩ ᱟᱢ ᱫᱚ ᱦᱚᱲ ᱠᱚ ᱯᱨᱚᱵᱷᱩ ᱟᱢ ᱫᱚᱢ ᱚᱣᱟᱨ ᱠᱚᱣᱟ ᱯᱨᱚᱵᱷᱩ᱾ ᱮ ᱤᱥᱚᱨ ᱵᱟᱵᱟ, ᱛᱤᱱᱟᱹᱜ ᱫᱚ ᱵᱟᱹᱰ ᱫᱟᱜ ᱛᱮ ᱩᱱᱠᱩ ᱫᱚ ᱢᱩᱥᱠᱤᱞ ᱨᱮ ᱢᱮᱱᱟᱜ ᱠᱚ, ᱚᱱᱟ ᱠᱷᱚᱱ ᱟᱢ ᱫᱚᱢ ᱚᱣᱟᱨ ᱠᱚᱣᱟ ᱯᱨᱚᱵᱷᱩ ᱡᱤ᱾ ᱮ ᱤᱥᱚᱨ ᱵᱟᱵᱟ, ᱛᱤᱱᱟᱹᱜ ᱫᱚ ᱦᱚᱲ ᱠᱚᱣᱟᱜ ᱚᱲᱟᱜ ᱠᱚ ᱵᱟᱹᱲᱤᱡᱚᱜ ᱠᱟᱱ ᱛᱟᱠᱚ, ᱚᱱᱟ ᱠᱚ ᱯᱨᱚᱵᱷᱩ ᱟᱢ ᱫᱚᱢ ᱡᱩᱛ ᱞᱟᱹᱜᱤᱫ ᱟᱢ ᱫᱚᱢ ᱜᱚᱲᱚ ᱟᱨᱮᱢ ᱦᱚᱨ ᱠᱚᱣᱟ᱾ ᱚᱱᱠᱟᱜᱮ ᱯᱨᱚᱵᱷᱩ, ᱟᱞᱮ ᱫᱚᱞᱮ ᱠᱚᱭᱮᱜ ᱠᱟᱱᱟ ᱵᱟᱵᱟ, ᱫᱮ ᱟᱞᱮ ᱥᱟᱶᱛᱮ ᱛᱟᱦᱮᱱ ᱢᱮ᱾ ᱟᱨᱦᱚᱸ ᱫᱟᱨᱟᱠᱟᱱ ᱫᱤᱱ ᱨᱮ ᱱᱚᱣᱟ ᱚᱱᱞᱟᱭᱤᱱ ᱢᱤᱴᱤᱝ ᱨᱮ ᱟᱹᱣᱨᱤ ᱡᱚᱲᱟᱣ ᱦᱟᱹᱵᱤᱡ ᱟᱞᱮ ᱢᱤᱢᱤᱫ ᱠᱚ ᱨᱩᱠᱷᱤᱭᱟᱹ ᱞᱮᱢᱮ᱾ ᱥᱟᱱᱟᱢ ᱞᱮᱠᱟᱱ ᱢᱩᱥᱠᱤᱞᱟᱜ ᱠᱷᱚᱱ ᱟᱰ ᱟᱨ ᱵᱟᱧᱪᱟᱣ ᱠᱟᱭ ᱫᱚᱦᱚ ᱞᱮᱢᱮ ᱯᱨᱚᱵᱷᱩ ᱡᱤ᱾ ᱮ ᱤᱥᱚᱨ ᱵᱟᱵᱟ, ᱵᱤᱥᱮᱥ ᱠᱟᱭᱛᱮ ᱛᱮᱦᱮᱧ ᱛᱤᱱᱟᱹᱜ ᱠᱚ ᱪᱟᱞᱟᱣ ᱵᱟᱱᱟᱣ ᱠᱮᱫ ᱯᱨᱚᱵᱷᱩ ᱡᱤ, ᱟᱢ ᱫᱚ ᱡᱚᱛᱚ ᱩᱱᱠᱩᱢ ᱦᱚᱨ ᱠᱚᱣᱟ᱾ ᱟᱨ ᱛᱤᱱᱟᱹᱜ ᱫᱚ ᱞᱮ ᱥᱮᱞᱮᱫ ᱟᱠᱟᱱ ᱯᱨᱚᱵᱷᱩ, ᱡᱚᱛᱚ ᱜᱮᱢ ᱦᱚᱨ ᱞᱮᱭᱟ ᱯᱨᱚᱵᱷᱩ᱾ ᱢᱚᱡᱽ ᱦᱚᱲᱢᱚ ᱡᱤᱣᱤ ᱛᱮ ᱟᱢ ᱫᱚᱢ ᱨᱩᱠᱷᱤᱭᱟᱹ ᱫᱚᱦᱚ ᱞᱮᱭᱟ ᱯᱨᱚᱵᱷᱩ᱾ ᱮ ᱤᱥᱚᱨ ᱵᱟᱵᱟ, ᱟᱞᱮᱭᱟᱜ ᱜᱷᱟᱨᱚᱸᱡᱽ ᱠᱚᱢ ᱨᱩᱠᱷᱤᱭᱟᱹ ᱛᱟᱞᱮᱭᱟ, ᱟᱞᱮᱭᱟᱜ ᱢᱟᱸᱰᱮᱨ ᱠᱚᱢ ᱨᱩᱠᱷᱤᱭᱟᱹ ᱛᱟᱞᱮᱭᱟ, ᱟᱨ ᱚᱠᱟ ᱠᱟᱹᱢᱤᱢ ᱮᱢ ᱟᱠᱟᱫ ᱞᱮ, ᱚᱱᱟ ᱠᱟᱹᱢᱤ ᱠᱚ ᱢᱚᱡᱽ ᱛᱮ ᱟᱞᱮ ᱫᱚᱞᱮ ᱠᱟᱹᱢᱤ ᱫᱟᱲᱮᱭᱟᱜ ᱢᱟ ᱯᱨᱚᱵᱷᱩ᱾ ᱟᱢᱟᱜ ᱥᱮᱣᱟ ᱠᱟᱹᱢᱤ ᱠᱚᱨᱮ ᱟᱞᱮ ᱫᱚ ᱡᱟᱣᱜᱮ ᱞᱟᱹᱜᱤᱭᱟᱹ ᱯᱟᱲᱟᱣ ᱞᱮ ᱛᱟᱦᱮᱱ, ᱚᱱᱠᱟ ᱦᱩᱭ ᱦᱚᱪᱚᱭ ᱢᱮ᱾ ᱮ ᱤᱥᱚᱨ ᱵᱟᱵᱟ, ᱡᱮᱢᱚᱱ ᱵᱟᱵᱟ ᱫᱷᱚᱨᱚᱢ ᱡᱤᱭᱚᱱ ᱨᱮ ᱡᱟᱣᱜᱮ ᱟᱞᱮ ᱫᱚ ᱞᱚᱞᱚ ᱞᱮ ᱧᱟᱢᱚᱜᱚᱜ᱾ ᱮᱱᱛᱮ ᱵᱟᱵᱟ, ᱟᱢᱟᱜ ᱦᱤᱡᱩᱜ ᱫᱤᱱ ᱫᱚ ᱥᱩᱨ ᱜᱮᱭᱟ᱾ ᱟᱨ ᱱᱤᱭᱟᱹ ᱢᱩᱪᱟᱹᱫ ᱫᱤᱱ ᱨᱮ ᱵᱟᱵᱟ ᱵᱮᱫᱷᱚᱨᱚᱢ ᱠᱚ ᱰᱷᱮᱨᱚᱜ ᱠᱟᱱᱟ᱾ ᱟᱨ ᱛᱤᱨᱮ ᱵᱮᱫᱷᱚᱨᱚᱢ ᱠᱚ ᱰᱷᱮᱨᱚᱜ ᱠᱷᱟᱱ ᱟᱢ ᱯᱨᱚᱛᱤ ᱛᱮ ᱚᱠᱟᱴᱟᱜ ᱫᱩᱞᱟᱹᱲ, ᱟᱢ ᱞᱟᱹᱜᱤᱫ ᱚᱠᱟᱴᱟᱜ ᱫᱩᱞᱟᱹᱲ ᱛᱟᱦᱮᱱ, ᱚᱱᱟ ᱫᱚ ᱠᱚᱢᱚᱜ ᱠᱟᱱᱟ ᱯᱨᱚᱵᱷᱩ ᱢᱟᱱᱣᱟ ᱡᱤᱭᱚᱱ ᱨᱮ᱾ ᱮ ᱵᱟ, ᱚᱱᱠᱟ ᱟᱞᱚᱢ ᱦᱩᱭ ᱦᱚᱪᱚᱭᱟ᱾ ᱟᱞᱮᱭᱟᱜ ᱡᱤᱭᱚᱱ ᱨᱮᱫᱚ ᱡᱮᱢᱚᱱ ᱚᱱᱠᱟ ᱚᱱᱟ ᱨᱮᱭᱟᱲ ᱚᱠᱛᱮ ᱟᱞᱚ ᱦᱤᱡᱩᱜ, ᱵᱤᱪᱠᱚᱢ ᱫᱤᱱᱟᱹᱢ ᱦᱤᱞᱳᱜ ᱟᱞᱮ ᱫᱚ ᱫᱷᱚᱨᱚᱢ ᱡᱤᱭᱚᱱ ᱨᱮ ᱟᱞᱮ ᱫᱚ ᱞᱚᱞᱚᱜ ᱠᱟᱱ ᱞᱮ ᱛᱟᱦᱮᱱ᱾ ᱟᱢᱤᱧ ᱥᱟᱨᱦᱟᱣ ᱢᱮ ᱠᱟᱱᱟ ᱯᱨᱚᱵᱷᱩ, ᱟᱞᱮ ᱡᱚᱛᱚ ᱠᱚ ᱱᱤᱭᱟᱹ ᱚᱠᱛᱮ ᱨᱮᱢ ᱟᱹᱭᱩᱨ ᱥᱩᱛᱩᱜ ᱠᱟᱜ ᱞᱮᱭᱟ, ᱚᱱᱟ ᱠᱚ ᱧᱩᱛᱩᱢ ᱛᱮ ᱠᱚᱭᱮᱜ ᱠᱟᱱᱟ ᱵᱟᱵᱟ, ᱱᱚᱣᱟ ᱧᱤᱫᱟᱹ ᱨᱮ ᱟᱞᱮ ᱫᱚ ᱦᱟᱸᱜ ᱢᱤᱫ ᱜᱷᱟᱹᱲᱤᱡ ᱛᱟᱭᱚᱢ ᱟᱞᱮ ᱫᱚᱞᱮ ᱡᱤᱨᱟᱹᱜᱼᱟ ᱯᱨᱚᱵᱷᱩ, ᱟᱞᱮ ᱡᱚᱛᱚ ᱠᱚ ᱡᱚᱜᱟᱲ ᱡᱚᱛᱚᱱ ᱞᱮᱢ᱾ ᱜᱟᱯᱟ ᱱᱟᱣᱟ ᱫᱤᱱ ᱱᱟᱣᱟ ᱢᱟᱨᱥᱟᱞ ᱧᱮᱞ ᱛᱤᱭᱳᱜ ᱦᱚᱪᱚ ᱞᱮᱢ, ᱟᱨ ᱚᱱᱠᱟᱜᱮ ᱫᱟᱨᱟᱠᱟᱱ ᱫᱤᱱ ᱨᱮ ᱟᱹᱣᱨᱤ ᱧᱟᱯᱟᱢ ᱦᱟᱹᱵᱤᱡ ᱢᱤᱢᱤᱫ ᱠᱚ ᱟᱞᱮ ᱨᱩᱠᱷᱤᱭᱟᱹ ᱞᱮᱢ᱾ ᱡᱚᱛᱚ ᱟᱢᱟᱜ ᱛᱤ ᱨᱮᱜᱮ ᱡᱤᱢᱟᱹ ᱠᱮᱫᱟ, ᱟᱞᱮᱭᱟᱜ ᱠᱟᱹᱭ ᱜᱷᱟᱹᱴ ᱠᱚ ᱫᱟᱭᱟ ᱛᱮ ᱤᱠᱟᱹᱭ ᱛᱟᱞᱮ᱾ ᱦᱩᱰᱤᱧ ᱱᱮᱦᱚᱨ ᱠᱚᱭ ᱡᱚᱝ ᱫᱩᱨ ᱵᱟᱵᱟ, ᱡᱤᱥᱩ ᱢᱟᱹᱥᱤ ᱧᱩᱛᱩᱢ ᱛᱮᱞᱮ ᱠᱚᱭ ᱠᱮᱫᱟ, ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱨ ᱟᱛᱟᱝ ᱛᱟᱞᱮ ᱢᱮ ᱵᱟᱲᱮ᱾ ᱟᱢᱮᱱ᱾ ᱱᱤᱛ ᱫᱚ ᱦᱚᱨᱟᱜ ᱠᱟᱛᱷᱟ, ᱱᱤᱛ ᱫᱚ ᱯᱨᱚᱵᱷᱩ ᱡᱤᱥᱩ ᱢᱟᱥᱤᱭᱟᱜ ᱥᱟᱹᱦᱟᱹᱭ, ᱤᱥᱥᱚᱨ ᱵᱟᱵᱟᱣᱟᱜ ᱫᱩᱞᱟᱹᱲ ᱟᱨ ᱥᱚᱱᱚᱛ ᱡᱤᱣᱤ ᱨᱮᱭᱟᱜ ᱦᱮᱞ ᱢᱮᱞ ᱟᱵᱚ ᱥᱟᱱᱟᱢ ᱠᱚ ᱥᱟᱶᱛᱮ ᱛᱟᱦᱮᱸ ᱠᱟᱭ ᱛᱟᱦᱮᱸ᱾ ᱟᱢᱮᱱ᱾ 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 ᱟᱭᱢᱟ ᱥᱟᱨᱦᱟᱣ᱾ ᱛᱤᱦᱤᱧ ᱱᱚᱰᱮ ᱵᱚᱱ ᱡᱚᱲᱟᱣ ᱞᱮᱱᱟ, 48 ᱥᱚᱝᱠᱷᱟ ᱞᱮᱠᱟᱧ ᱧᱮᱞ ᱞᱮᱫᱟ᱾ ᱟᱯᱮ ᱥᱟᱱᱟᱢ ᱠᱚ ᱤᱧ ᱥᱮᱫ ᱠᱷᱚᱱ ᱡᱚᱛᱚ ᱦᱚᱲ ᱴᱷᱮᱱ ᱢᱟᱱᱚᱛ ᱡᱚᱦᱟᱨ ᱛᱟᱦᱮᱱ ᱠᱟᱱᱟ᱾